ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱠᱤᱱ ᱥᱠᱨᱤᱱ ᱨᱮ ᱡᱟᱦᱟᱸᱭ ᱜᱚᱢᱠᱮ ᱯᱮ ᱧᱮᱞᱮᱫ ᱠᱤᱱᱟ, ᱱᱩᱠᱤᱱ ᱫᱚ ᱱᱚᱝᱠᱟ ᱩᱯᱨᱩᱢ ᱛᱟᱹᱠᱤᱱ, ᱢᱟᱱᱚᱛᱟᱱ ᱢᱤᱛᱚᱱ ᱪᱚᱱᱫᱨᱚ ᱴᱩᱰᱩ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ᱾ ᱩᱱᱤ ᱯᱟᱥᱮ ᱨᱮ ᱢᱮᱱᱟᱭᱟ ᱢᱟᱱᱚᱛᱟᱱ ᱥᱚᱛᱨᱩᱜᱷᱚᱱ ᱢᱩᱨᱢᱩ ᱜᱚᱢᱠᱮ᱾ ᱜᱚᱢᱠᱮ, ᱟᱢ ᱦᱚᱸ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱥᱟᱹᱜᱩᱱ ᱫᱟᱨᱟᱢ, ᱡᱚᱦᱟᱨ ᱜᱮ᱾ ᱜᱚᱢᱠᱮ, ᱥᱳᱥᱟᱞ ᱢᱤᱰᱤᱭᱟ ᱨᱮ ᱱᱤᱛ ᱦᱟᱸᱜ ᱜᱩᱨᱞᱟᱹᱜ ᱠᱟᱱᱟ, ᱥᱮ ᱥᱮᱫᱟᱭ ᱠᱷᱚᱱ ᱜᱮ ᱱᱚᱣᱟ ᱨᱮᱱᱟᱜ ᱯᱨᱚᱴᱮᱥᱴ ᱫᱚ ᱪᱟᱹᱞᱩ ᱦᱤᱡᱩᱜ ᱠᱟᱱᱟ, ᱦᱟᱯᱲᱟᱢ ᱠᱚᱦᱚᱸ ᱠᱚ ᱯᱨᱚᱴᱮᱥᱴ ᱠᱟᱫᱟ, ᱟᱵᱚ ᱦᱚᱸᱵᱚᱱ ᱯᱨᱚᱴᱮᱥᱴ ᱠᱟᱫᱟ᱾ ᱟᱨ ᱱᱤᱛ ᱫᱚ ᱥᱳᱥᱟᱞ ᱢᱤᱰᱤᱭᱟ ᱨᱮ ᱟᱹᱰᱤ ᱡᱳᱨ ᱜᱩᱨᱞᱟᱹᱣ ᱠᱟᱱᱟ, ᱟᱹᱰᱤ ᱡᱳᱨ ᱵᱷᱟᱭᱨᱟᱞ ᱠᱟᱱᱟ᱾ ᱥᱟᱢᱱᱮ ᱨᱮ ᱞᱟᱹᱴᱩ ᱞᱟᱹᱴᱩ ᱯᱟᱛᱟ ᱯᱚᱨᱚᱵᱽ ᱯᱩᱱᱟᱹᱭ ᱠᱚᱦᱚᱸ ᱢᱮᱱᱟᱜ ᱛᱟᱵᱚᱱᱟ᱾ ᱦᱟᱺᱰᱤ ᱯᱟᱹᱣᱨᱟᱹ ᱤᱫᱤ ᱠᱟᱛᱮ ᱡᱟᱦᱟᱸ ᱠᱟᱛᱷᱟ ᱱᱤᱛ ᱦᱟᱸᱜ ᱨᱟᱯᱟᱪᱟᱜ ᱪᱟᱹᱞᱩᱜ ᱠᱟᱱᱟ, ᱵᱩᱜᱤ ᱵᱟᱹᱲᱤᱡ ᱥᱟᱱᱟᱢ ᱨᱚᱠᱚᱢᱟᱜ ᱠᱟᱛᱷᱟ ᱠᱚ ᱠᱚ ᱨᱚᱲᱮᱫᱼᱟ᱾ ᱦᱟᱺᱰᱤ ᱯᱟᱹᱣᱨᱟᱹ ᱱᱤᱭᱮᱛᱮ ᱛᱤᱦᱤᱧ ᱫᱚᱵᱚᱱ ᱜᱟᱯᱟᱞᱢᱟᱨᱟᱣᱟ᱾ ᱥᱚᱛᱨᱩᱜᱷᱚᱱ ᱜᱚᱢᱠᱮ, ᱦᱟᱺᱰᱤ ᱯᱟᱹᱣᱨᱟᱹ ᱤᱫᱤ ᱠᱟᱛᱮ ᱠᱟᱹᱴᱤᱡ ᱞᱟᱹᱭ ᱛᱟᱵᱚᱱ ᱢᱮ, ᱱᱚᱣᱟ ᱨᱮᱱᱟᱜ ᱵᱩᱜᱤ ᱵᱟᱹᱲᱤᱡ ᱠᱷᱟᱴᱚ ᱢᱟᱪᱷᱟᱛᱮ ᱠᱟᱹᱴᱤᱡ ᱞᱟᱹᱭ ᱞᱮᱛᱟᱵᱚᱱ ᱢᱮ᱾ ᱡᱚᱦᱟᱨ ᱜᱮ᱾ ᱛᱤᱦᱤᱧ ᱟᱵᱚ ᱵᱤᱵᱷᱤᱱᱱᱚ ᱨᱚᱠᱚᱢ ᱥᱳᱥᱟᱞ ᱢᱤᱰᱤᱭᱟ ᱨᱮᱵᱚᱱ ᱧᱮᱞ ᱮᱫᱟ ᱡᱮ, ᱢᱟᱱᱮ, ᱢᱳᱵᱟᱭᱤᱞ ᱡᱷᱤᱡ ᱞᱮᱠᱷᱟᱱ ᱜᱮ ᱧᱮᱞᱚᱜ ᱠᱟᱱᱟ ᱡᱮ ᱦᱟᱴ ᱯᱟᱛᱟ ᱴᱟᱺᱰᱤ ᱨᱮ ᱡᱟᱦᱟᱸ ᱟᱵᱚᱣᱟᱜ ᱦᱟᱺᱰᱤ ᱯᱟᱹᱣᱨᱟᱹ ᱨᱮᱱᱟᱜ ᱡᱟᱦᱟᱸ ᱡᱟᱹᱥᱛᱤ, ᱚᱱᱟ ᱟᱵᱚᱨᱮᱱ ᱡᱩᱵᱚ ᱥᱚᱢᱟᱡᱽ ᱥᱮ ᱟᱵᱚᱨᱮᱱ ᱤᱭᱚᱝᱥᱴᱟᱨ ᱠᱚ ᱱᱚᱣᱟ ᱨᱮ ᱠᱤᱱᱛᱩ, ᱱᱚᱣᱟ ᱡᱟᱦᱟᱸ ᱛᱤᱱᱟᱹᱜ ᱯᱷᱮᱥᱵᱩᱠ ᱨᱮ ᱧᱮᱞᱚᱜ ᱠᱟᱱᱟ, ᱱᱚᱣᱟ ᱠᱤᱱᱛᱩ ᱩᱱᱠᱩ ᱟᱹᱰᱤ ᱟᱸᱴ ᱠᱚ ᱵᱤᱨᱩᱫᱷ ᱮᱫᱟ᱾ ᱢᱟᱱᱮ, ᱱᱚᱣᱟ ᱦᱚᱸ ᱫᱚᱨᱠᱟᱨ ᱢᱮᱱᱟᱜᱼᱟ᱾ ᱵᱚᱨᱛᱚᱢᱟᱱ ᱡᱩᱜᱽ ᱨᱮ ᱡᱩᱫᱤ ᱟᱵᱚ ᱱᱚᱣᱟ ᱦᱟᱴ ᱯᱟᱛᱟ ᱴᱟᱺᱰᱤ ᱨᱮ ᱥᱮ ᱡᱟᱦᱟᱱᱟᱜ ᱜᱮ ᱚᱱᱠᱟᱱᱟᱜ ᱵᱚᱞ ᱠᱷᱮᱞ ᱚᱱᱩᱥᱴᱷᱟᱱ ᱠᱚᱨᱮ ᱟᱵᱚᱣᱟᱜ ᱡᱩᱫᱤ ᱡᱟᱦᱟᱸ ᱟᱵᱚ ᱵᱚᱱ ᱠᱚᱨᱟᱣᱮᱫᱼᱟ, ᱡᱟᱦᱟᱸ ᱩᱫᱽᱫᱮᱥᱥᱚ ᱠᱟᱛᱮ ᱟᱵᱚ ᱠᱳᱱᱳ ᱯᱟᱛᱟ ᱵᱚᱱ ᱠᱚᱨᱟᱣᱮᱫᱟ ᱥᱮ ᱯᱷᱩᱴᱵᱚᱞ ᱮᱱᱮᱡ ᱵᱚᱱ ᱠᱚᱨᱟᱣᱮᱫᱟ, ᱚᱱᱟ ᱫᱚ ᱢᱟᱱᱮ ᱮᱠᱴᱩ ᱫᱟᱯᱟᱞ ᱞᱮᱠᱟ ᱫᱟᱯᱟᱞᱚᱜ ᱠᱟᱱᱟ, ᱠᱤᱱᱛᱩ ᱚᱱᱟ ᱠᱷᱚᱱ ᱵᱟᱹᱲᱛᱤ ᱟᱵᱚᱣᱟᱜ ᱦᱟᱺᱰᱤ ᱯᱟᱹᱣᱨᱟᱹ ᱡᱟᱹᱥᱛᱤᱜ ᱠᱟᱱᱟ᱾ ᱱᱚᱣᱟ ᱱᱤᱛᱚᱜ ᱵᱚᱨᱛᱚᱢᱟᱱ ᱨᱮ ᱟᱵᱚᱨᱮᱱ ᱡᱟᱦᱟᱸᱭ ᱠᱚ ᱚᱱᱟ ᱠᱚ ᱮᱨᱮᱧᱡᱽᱢᱮᱱᱴ ᱮᱫᱟ, ᱯᱟᱛᱟ ᱠᱚ ᱥᱮ ᱵᱚᱞ ᱠᱷᱮᱞᱳᱰ ᱠᱚ, ᱱᱚᱣᱟ ᱠᱚ ᱩᱱᱠᱩ ᱜᱮ ᱠᱤᱱᱛᱩ ᱱᱚᱣᱟ ᱫᱚᱠᱚ ᱟᱯᱱᱟᱨ ᱡᱚᱝᱚᱜ ᱠᱟᱱᱟ ᱞᱮᱠᱟᱧ ᱵᱩᱡᱽ ᱮᱫᱟ᱾ ᱵᱮᱥᱤᱨ ᱵᱷᱟᱜᱽ ᱪᱮᱫ ᱞᱮᱠᱟ ᱦᱩᱭᱩᱜ ᱠᱟᱱᱟ, ᱯᱷᱩᱴᱵᱚᱞ ᱠᱚᱨᱮ ᱫᱚ ᱧᱮᱞ ᱦᱩᱭ ᱠᱟᱱᱟ, ᱚᱸᱰᱮ ᱧᱮᱞᱚᱜ ᱠᱟᱱᱟ ᱡᱮ ᱦᱟᱺᱰᱤ ᱯᱟᱹᱣᱨᱟᱹ ᱵᱮᱥᱤ ᱚᱸᱰᱮ ᱵᱮᱵᱚᱦᱟᱨ ᱞᱮᱠᱷᱟᱱ ᱚᱸᱰᱮ ᱩᱱᱠᱩᱣᱟᱜ ᱟᱨᱱᱤᱝ ᱦᱤᱡᱩᱜ ᱠᱟᱱ ᱛᱟᱠᱚᱣᱟ, ᱯᱷᱩᱴᱵᱚᱞ ᱨᱮ ᱡᱟᱦᱟᱸ ᱯᱨᱟᱭᱤᱡᱽ ᱠᱚ ᱚᱰᱟᱣᱮᱜᱼᱟ, ᱚᱱᱟ ᱠᱚ ᱩᱱᱠᱩ ᱠᱤᱱᱛᱩ ᱚᱱᱟ ᱠᱚ ᱮᱢ ᱫᱟᱲᱮᱭᱟᱠᱚ ᱠᱟᱱᱟ ᱵᱮᱥᱤ ᱵᱮᱥᱤ ᱴᱟᱠᱟ᱾ ᱱᱚᱝᱠᱟᱱᱟᱜ ᱢᱤᱫᱴᱮᱱ ᱩᱱᱠᱩ ᱠᱚᱴᱷᱮᱱ ᱜᱟᱞᱢᱟᱨᱟᱣ ᱠᱟᱛᱮ ᱵᱩᱡᱽ ᱟᱠᱟᱱᱟ᱾ ᱟᱫᱚ ᱤᱧ ᱫᱩᱧ ᱢᱮᱱᱫᱟ, ᱟᱵᱚ ᱡᱩᱫᱤ ᱚᱱᱛᱮ ᱥᱮᱫ ᱵᱚᱱ ᱪᱟᱞᱟᱜᱼᱟ, ᱢᱚᱱᱮ ᱠᱚᱨ ᱟᱵᱚ ᱡᱟᱦᱟᱸ ᱠᱟᱹᱢᱤ ᱞᱟᱹᱜᱤᱫ ᱥᱟᱥᱛᱷᱚᱭ ᱥᱚᱢᱯᱚᱫ ᱯᱷᱩᱴᱵᱚᱞ ᱢᱟᱱᱮ, ᱟᱨ ᱚᱸᱰᱮ ᱡᱩᱫᱤ ᱱᱚᱝᱠᱟᱱᱟᱜ ᱵᱮᱵᱟᱹᱲᱤᱡ ᱠᱟᱹᱢᱤ ᱪᱟᱞᱟᱜᱼᱟ, ᱟᱵᱚᱨᱮᱱ ᱤᱭᱚᱝᱥᱴᱟᱨ ᱜᱮ ᱵᱮᱥᱤ ᱯᱷᱩᱴᱵᱚᱞ ᱠᱚ ᱮᱱᱮᱡ ᱠᱟᱱᱟ, ᱱᱩᱠᱩ ᱡᱩᱫᱤ ᱱᱚᱣᱟ ᱡᱟᱭᱜᱟ ᱨᱮᱠᱚ ᱟᱨᱚ ᱠᱚ, ᱢᱟᱱᱮ ᱠᱚ ᱤᱛᱩᱜᱼᱟ, ᱱᱩᱠᱩ ᱰᱟᱹᱝᱨᱤ ᱞᱮᱠᱟ ᱟᱵᱚ ᱵᱚᱱ ᱢᱮᱱᱟ, ᱛᱟᱦᱞᱮ ᱩᱱᱠᱩᱣᱟᱜ ᱪᱮᱫ ᱵᱷᱚᱵᱤᱥᱥᱚᱛ ᱦᱩᱭᱩᱜᱼᱟ? ᱱᱚᱰᱮ ᱟᱫᱷᱟ ᱫᱤᱱ ᱨᱮ ᱚᱱᱟ ᱵᱷᱚᱵᱤᱥᱥᱚᱛ ᱪᱟᱵᱟᱜ ᱠᱟᱱᱟ᱾ ᱟᱫᱚ ᱱᱚᱜᱼᱚ ᱱᱚᱝᱠᱟ ᱠᱟᱛᱮ ᱧᱮᱞᱚᱜ ᱠᱟᱱᱟ, ᱤᱧ ᱫᱚᱧ ᱧᱮᱞ ᱮᱫᱟ, ᱟᱵᱚ ᱠᱤᱱᱛᱩ ᱠᱤᱪᱷᱩ ᱫᱤᱱ ᱢᱚᱴᱟᱢᱩᱴᱤ ᱡᱩᱫᱤ ᱵᱚᱱ ᱧᱮᱞᱟ, 15-16 ᱵᱚᱪᱷᱚᱨ ᱡᱟᱦᱟᱸ ᱚᱱᱩᱥᱴᱷᱟᱱ ᱜᱮᱠᱚ ᱠᱚᱨᱟᱣᱮᱫ ᱛᱟᱦᱮᱱᱟ, ᱞᱟᱛᱟᱨ ᱨᱮ ᱚᱞ ᱛᱟᱦᱮᱱ ᱠᱟᱱ ᱛᱟᱦᱮᱱᱟ ᱡᱮ ᱟᱠᱷᱲᱟ ᱫᱚ ᱦᱟᱺᱰᱤ ᱯᱟᱹᱣᱨᱟᱹ ᱧᱩ ᱠᱟᱛᱮ ᱫᱚ ᱵᱚᱞᱚ ᱵᱟᱝ ᱜᱟᱱᱚᱜᱼᱟ, ᱥᱮ ᱪᱚᱨᱚᱠ ᱛᱟᱲᱟᱢ ᱵᱟᱝ ᱜᱟᱱᱚᱜᱼᱟ, ᱱᱚᱝᱠᱟᱱᱟᱜ ᱟᱢᱫᱟ ᱠᱤᱪᱷᱩ ᱱᱚᱝᱠᱟᱱ ᱫᱤᱥ ᱦᱩᱫᱤᱥ ᱠᱟᱛᱷᱟ ᱠᱚ ᱚᱞᱮᱫ ᱛᱟᱦᱮᱱᱟ᱾ ᱠᱤᱱᱛᱩ ᱱᱚᱜᱼᱚ ᱱᱚᱣᱟ ᱱᱤᱛᱚᱜ ᱵᱚᱨᱛᱚᱢᱟᱱ ᱨᱮ ᱚᱠᱟᱴᱟᱜ ᱢᱟᱱᱮ ᱥᱚᱝᱜᱚᱴᱷᱚᱱ ᱜᱮ ᱡᱟᱦᱟᱸ ᱠᱚᱠᱚ ᱠᱚᱨᱟᱣᱮᱫ, ᱯᱟᱛᱟ ᱠᱚ ᱠᱚᱨᱟᱣᱮᱫ, ᱪᱷᱟᱛᱟ ᱠᱚ ᱠᱚᱨᱟᱣᱮᱫ, ᱠᱤᱱᱛᱩ ᱚᱞ ᱨᱮᱱᱟᱜ ᱥᱟᱦᱚᱥ ᱵᱟᱝ ᱦᱩᱭᱩᱜ ᱠᱟᱱ ᱛᱟᱠᱚᱣᱟ᱾ ᱱᱚᱣᱟ ᱚᱠᱟ ᱴᱷᱮᱡ ᱡᱮ ᱟᱵᱚᱣᱟᱜ ᱠᱚᱢᱛᱤ, ᱥᱟᱹᱨᱤ ᱠᱟᱛᱷᱟ ᱨᱚᱲᱛᱮ ᱟᱵᱚᱣᱟᱜ ᱚᱠᱟ ᱴᱷᱮᱡ ᱡᱮ ᱠᱚᱢᱡᱳᱨᱤ ᱦᱩᱭᱩᱜ ᱠᱟᱱᱟ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱠᱟᱨᱚᱱ ᱢᱟᱱᱮ ᱤᱧ ᱫᱩᱧ ᱢᱮᱱᱫᱟ, ᱱᱤᱛᱚᱜ ᱤᱭᱚᱝᱥᱴᱟᱨ ᱵᱮᱥᱤᱨ ᱵᱷᱟᱜᱽ ᱟᱵᱚ ᱦᱟᱺᱰᱤ ᱯᱟᱹᱣᱨᱟᱹ ᱨᱮᱠᱚ ᱡᱚᱯᱲᱟᱣ ᱟᱠᱟᱱᱟ, ᱥᱮ ᱟᱵᱚ ᱡᱟᱦᱟᱸᱭ ᱠᱚᱵᱚᱱ ᱨᱚᱲᱮᱫ ᱱᱚᱣᱟ ᱠᱚ ᱵᱤᱨᱩᱫᱽ ᱨᱮ, ᱡᱮ ᱟᱵᱚ ᱱᱚᱣᱟ ᱠᱚ ᱵᱟᱝ ᱜᱟᱱᱚᱜᱼᱟ ᱦᱟᱴ ᱯᱟᱛᱟ ᱴᱟᱺᱰᱤ ᱨᱮ, ᱡᱮ ᱱᱚᱝᱠᱟᱱ, ᱟᱵᱚ ᱱᱚᱝᱠᱟᱱ ᱨᱚᱲ ᱦᱚᱲ ᱠᱚᱵᱚᱱ ᱠᱚᱢᱚᱜ ᱠᱟᱱᱟ᱾ ᱛᱟᱦᱞᱮ ᱱᱚᱜᱼᱚ ᱱᱚᱣᱟ ᱯᱚᱨᱤᱥᱛᱷᱤᱛᱤ ᱨᱮ ᱟᱵᱚ ᱢᱤᱫᱴᱮᱱ ᱥᱚᱪᱮᱛᱚᱱᱟᱢᱩᱞᱚᱠ ᱡᱩᱫᱤ ᱟᱵᱚ ᱱᱚᱣᱟ ᱪᱮᱛᱟᱱ ᱨᱮ ᱵᱟᱵᱚᱱ ᱜᱟᱞᱢᱟᱨᱟᱣᱟ ᱥᱮ ᱱᱚᱣᱟ ᱪᱮᱛᱟᱱ ᱨᱮ ᱵᱤᱪᱟᱹᱨ ᱵᱟᱵᱚᱱ ᱵᱤᱪᱟᱹᱨᱟ, ᱛᱟᱦᱞᱮ ᱠᱷᱟᱱ ᱵᱷᱚᱵᱤᱥᱥᱚᱛ ᱨᱮ ᱟᱵᱚᱨᱮᱱ ᱡᱟᱦᱟᱸ ᱛᱤᱱᱟᱹᱜ ᱟᱨᱚ ᱠᱚ ᱦᱤᱡᱩᱜ ᱠᱟᱱᱟ ᱱᱚᱛᱩᱱ ᱡᱮᱱᱟᱨᱮᱥᱚᱱ, ᱩᱱᱠᱩ ᱟᱨᱚ ᱠᱤᱱᱛᱩ ᱚᱱᱟ ᱡᱟᱭᱜᱟ ᱨᱮ ᱮᱢᱚᱱ ᱵᱷᱟᱵ ᱛᱮᱠᱚ ᱢᱟᱱᱮ ᱠᱚ ᱞᱟᱹᱫᱷᱤᱭᱟᱹᱜᱼᱟ ᱚᱱᱟ ᱦᱟᱺᱰᱤ ᱯᱟᱹᱣᱨᱟᱹ ᱡᱟᱭᱜᱟ ᱨᱮ᱾ ᱠᱟᱨᱚᱱ ᱵᱚᱨᱛᱚᱢᱟᱱ ᱟᱵᱚ ᱥᱤᱠᱠᱷᱟ ᱥᱚᱪᱮᱛᱚᱱ ᱡᱩᱫᱤ ᱵᱚᱱ ᱧᱮᱞᱟ, ᱟᱵᱚ ᱵᱤᱵᱷᱤᱱᱱᱚ ᱨᱚᱠᱚᱢ ᱟᱵᱚᱣᱟᱜ ᱯᱚᱨᱤᱠᱠᱷᱟ ᱠᱚᱨᱮ ᱟᱵᱚ ᱡᱟᱦᱟᱸ ᱛᱤᱱᱟᱹᱜ, ᱡᱩᱫᱤᱧ ᱢᱮᱱᱟ ᱥᱟᱱᱛᱟᱲᱤ, ᱤᱧ ᱥᱟᱱᱛᱟᱲᱤ ᱵᱮᱯᱟᱨ ᱛᱮ ᱠᱤᱪᱷᱩᱧ ᱠᱷᱟᱴᱟᱣ ᱠᱟᱛᱮ ᱤᱧ ᱞᱟᱹᱭ ᱮᱫᱟ, ᱥᱟᱱᱛᱟᱲᱤ ᱢᱤᱰᱤᱭᱟᱢ ᱨᱮᱱᱟᱜ ᱡᱟᱦᱟᱸ ᱛᱤᱱᱟᱹᱜ ᱴᱮᱴ ᱠᱚᱨᱮ ᱩᱰᱩᱠᱚᱜ ᱠᱟᱱᱟ, ᱟᱵᱚᱨᱮᱱ ᱜᱤᱫᱽᱨᱟᱹ ᱠᱚ ᱵᱟᱠᱚ ᱯᱟᱥ ᱫᱟᱲᱮᱭᱟᱜ ᱠᱟᱱᱟ᱾ ᱪᱮᱫᱟᱜ ᱵᱟᱠᱚ ᱯᱟᱥ ᱫᱟᱲᱮᱭᱟᱜ ᱠᱟᱱᱟ? ᱚᱱᱠᱟᱱ ᱚᱱᱠᱟᱱ ᱡᱟᱦᱟᱸ ᱠᱚᱨᱮ ᱥᱮᱱ ᱠᱟᱱᱟᱞᱮ ᱡᱮ ᱱᱚᱝᱠᱟ ᱪᱮᱫᱟᱜ ᱵᱟᱠᱚ ᱯᱟᱥ ᱫᱟᱲᱮᱭᱟᱜ ᱠᱟᱱᱟ? ᱟᱫᱚ ᱱᱚᱝᱠᱟ ᱠᱟᱛᱮ ᱢᱤᱫᱴᱮᱱ ᱧᱟᱢ ᱠᱟᱱᱟ ᱡᱮ ᱟᱯᱮ ᱨᱮᱱ ᱜᱤᱫᱽᱨᱟᱹ ᱠᱚ ᱚᱱᱟ ᱴᱮᱴ ᱨᱮ ᱪᱮᱫ ᱯᱨᱚᱥᱱᱚ ᱠᱚ ᱦᱤᱡᱩᱜ ᱠᱟᱱᱟ, ᱚᱱᱟ ᱪᱮᱛᱟᱱ ᱩᱱᱠᱩᱣᱟᱜ ᱜᱟᱹᱦᱤᱨ ᱫᱚᱠᱷᱚᱛᱟ ᱵᱟᱹᱱᱩᱜᱼᱟ᱾ ᱚᱱᱟ ᱦᱚᱛᱮ ᱛᱮᱜᱮ ᱠᱤᱱᱛᱩ ᱱᱚᱜᱼᱚ ᱱᱚᱣᱟ ᱚᱵᱚᱥᱛᱷᱟ ᱨᱮ ᱦᱩᱭᱩᱜ ᱠᱟᱱᱟ᱾ ᱟᱨ ᱚᱱᱟ ᱨᱮᱱᱟᱜ ᱢᱟᱱᱮ ᱪᱤᱱᱛᱟᱹ ᱵᱷᱟᱵᱽᱱᱟ ᱦᱚᱸ ᱟᱹᱰᱤ ᱠᱚᱢ᱾ ᱟᱫᱚ ᱟᱵᱚᱣᱟᱜ ᱡᱮ ᱱᱚᱜᱼᱚ ᱱᱚᱣᱟ ᱢᱤᱫᱴᱮᱱ ᱚᱨᱥᱚᱝ ᱵᱚᱞᱚ ᱟᱠᱟᱱᱟ, ᱱᱚᱣᱟ ᱢᱤᱫᱴᱮᱱ ᱟᱵᱚᱣᱟᱜ ᱠᱮᱱᱥᱟᱨ ᱞᱮᱠᱟ᱾ ᱤᱧ ᱫᱩᱧ ᱢᱮᱱᱫᱟ, ᱥᱮᱫᱟᱭ ᱟᱵᱚᱣᱟᱜ ᱯᱟᱹᱣᱨᱟᱹ ᱠᱚ ᱦᱟᱺᱰᱤ ᱠᱚ ᱛᱟᱦᱮᱸ ᱠᱟᱱᱟ, ᱠᱤᱱᱛᱩ ᱱᱚᱝᱠᱟ ᱫᱚ ᱯᱟᱛᱟ ᱪᱷᱟᱛᱟ ᱴᱟᱺᱰᱤ ᱨᱮᱫᱚ ᱱᱚᱝᱠᱟ ᱫᱚ ᱢᱟᱱᱮ ᱚᱯᱚᱵᱮᱵᱚᱦᱟᱨ ᱞᱮᱠᱟ ᱫᱚ ᱵᱟᱝ ᱛᱟᱦᱮᱸ ᱠᱟᱱᱟ᱾ ᱱᱤᱛᱚᱜ ᱵᱚᱨᱛᱚᱢᱟᱱ ᱨᱮ ᱡᱟᱦᱟᱸ ᱡᱟᱹᱥᱛᱤ ᱧᱮᱞᱚᱜ ᱠᱟᱱᱟ, ᱤᱧ ᱫᱩᱧ ᱢᱮᱱᱫᱟ ᱟᱵᱚ ᱫᱚ ᱱᱚᱣᱟ ᱱᱚᱝᱠᱟ ᱧᱮᱞᱚᱜ ᱠᱟᱱᱟ, ᱟᱵᱚ ᱫᱚ ᱫᱤᱠᱩ ᱦᱚᱯᱚᱱ ᱡᱩᱫᱤ ᱵᱚᱱ ᱧᱮᱞ ᱠᱚᱣᱟ, ᱛᱩᱞᱩᱡ ᱛᱚ ᱠᱤᱪᱷᱩ ᱞᱟᱜᱟᱜᱼᱟ᱾ ᱛᱤᱱᱟᱹᱜ ᱡᱮ ᱟᱵᱚᱣᱟᱜ ᱱᱚᱣᱟ ᱫᱩᱨᱜᱟᱹ ᱯᱮᱱᱰᱮᱞ ᱠᱚ ᱱᱚᱣᱟ ᱦᱩᱭᱩᱜ ᱠᱟᱱᱟ, ᱫᱩᱨᱜᱟᱹ ᱯᱮᱱᱰᱮᱞ ᱫᱷᱟᱨᱮ ᱫᱷᱟᱨᱮ ᱛᱮ ᱛᱤᱱᱟᱹᱜ ᱜᱟᱱ ᱫᱚᱠᱟᱱ ᱛᱟᱦᱮᱱ ᱠᱟᱱᱟ, ᱦᱟᱺᱰᱤ ᱯᱟᱹᱣᱨᱟᱹ ᱫᱚᱠᱟᱱ᱾ ᱱᱚᱣᱟ ᱟᱵᱚ ᱩᱠᱩᱨ ᱵᱚᱱ ᱯᱨᱚᱥᱱᱚᱭᱮᱫᱟ? ᱤᱧ ᱫᱩᱧ ᱢᱮᱱᱫᱟ ᱥᱚᱨᱠᱟᱨᱤ ᱞᱟᱭᱥᱮᱱᱥ ᱠᱚ ᱮᱢᱟ ᱠᱚ ᱠᱟᱱᱟ, ᱵᱤᱵᱷᱤᱱᱱᱚ ᱡᱟᱭᱜᱟ ᱨᱮ ᱵᱟᱝ ᱵᱚᱱᱫᱚ ᱫᱟᱲᱮᱭᱟᱜᱼᱟ᱾ ᱤᱧ ᱫᱩᱧ ᱢᱮᱱᱫᱟ ᱟᱛᱳ ᱚᱲᱟᱜ ᱨᱮ ᱡᱟᱦᱟᱸ ᱟᱵᱚ ᱵᱚᱱ ᱢᱚᱱᱮ ᱠᱚᱨ ᱵᱟᱦᱟ ᱥᱚᱦᱨᱟᱭ ᱨᱮ ᱟᱵᱚ ᱢᱟᱱᱮ ᱪᱚᱰᱚᱨ ᱥᱟᱨᱮᱡ ᱡᱟᱦᱟᱸ ᱠᱤᱪᱷᱩ ᱠᱚ ᱡᱚᱢ ᱮᱫᱟ ᱥᱮ ᱧᱩᱭ ᱫᱟᱠᱚ ᱥᱮ ᱨᱟᱹᱥᱠᱟᱹᱭ ᱫᱟᱠᱚ, ᱚᱱᱛᱮ ᱫᱚ ᱤᱧ ᱫᱚ ᱵᱟᱹᱧ ᱪᱟᱞᱟᱜ ᱠᱟᱱᱟ ᱵᱤᱛᱚᱨ ᱥᱚᱨᱠᱚ ᱥᱮᱫ᱾ ᱤᱧ ᱫᱩᱧ ᱢᱮᱱᱫᱟ ᱦᱟᱴ ᱯᱟᱛᱟ ᱴᱟᱺᱰᱤ ᱨᱮᱫᱚ ᱚᱸᱰᱮ ᱫᱚ ᱟᱵᱚᱣᱟᱜ ᱪᱮᱫ ᱠᱟᱹᱢᱤ ᱟᱹᱜᱩᱭᱮᱫᱟ? ᱯᱷᱩᱴᱵᱚᱞ ᱴᱟᱺᱰᱤ ᱨᱮ ᱪᱮᱫ ᱠᱟᱹᱢᱤ ᱟᱹᱜᱩᱭᱮᱫᱟ? ᱤᱧ ᱫᱚ ᱱᱚᱣᱟ ᱱᱚᱛᱮ ᱜᱮ ᱵᱮᱥᱤᱧ ᱯᱷᱳᱠᱟᱥ ᱮᱫᱟ᱾ ᱟᱵᱚ ᱱᱚᱜᱼᱚ ᱱᱚᱣᱟ ᱠᱤᱱᱛᱩ ᱫᱚᱨᱠᱟᱨ ᱢᱮᱱᱟᱜᱼᱟ, ᱵᱟᱝᱵᱚᱱ ᱵᱤᱪᱟᱹᱨ ᱞᱮᱠᱷᱟᱱ ᱛᱤᱥ ᱦᱚᱸ ᱟᱵᱚᱣᱟᱜ ᱡᱟᱦᱟᱸ ᱛᱤᱱᱟᱹᱜ ᱟᱢ ᱯᱟᱴᱟᱵᱤᱸᱫᱟᱹᱢ ᱢᱮᱱ ᱟᱨ ᱪᱟᱠᱚᱞᱛᱟᱹᱲᱤᱢ ᱢᱮᱱ, ᱟᱨ ᱢᱚᱱᱮ ᱠᱚᱨ ᱟᱵᱚᱣᱟᱜ ᱱᱚᱣᱟ ᱤᱭᱟᱹ, ᱢᱟᱱᱮ ᱡᱟᱦᱟᱸ ᱛᱤᱱᱟᱹᱜ ᱱᱤᱛᱚᱜ ᱫᱟᱸᱥᱟᱭ ᱯᱚᱨᱚᱵᱽ ᱵᱤᱵᱷᱤᱱᱱᱚ ᱡᱟᱭᱜᱟ ᱨᱮ ᱦᱩᱭᱩᱜᱼᱟ, ᱢᱟᱱᱮ ᱯᱨᱚᱛᱛᱮᱠᱴᱤ ᱡᱟᱭᱜᱟ ᱟᱵᱚ ᱧᱮᱞᱟ, ᱟᱞᱮ ᱱᱚᱰᱮ ᱥᱩᱨ ᱥᱩᱯᱩᱨ ᱡᱩᱫᱤ ᱵᱚᱱ ᱧᱮᱞᱟ, ᱱᱚᱣᱟ ᱡᱷᱟᱹᱴᱤᱯᱟᱹᱲᱤ, ᱱᱚᱰᱮ ᱢᱤᱫᱴᱮᱱ ᱥᱟᱥᱛᱷᱚ ᱢᱮᱞᱟ ᱠᱚ ᱩᱫᱽᱵᱳᱫᱷᱚᱱ ᱞᱮᱫᱟ᱾ ᱠᱤᱱᱛᱩ ᱚᱱᱟ ᱢᱮᱞᱟ ᱟᱵᱚ ᱥᱟᱱᱛᱟᱲ ᱢᱟᱵᱚᱱ ᱦᱟᱭᱡᱮᱠ ᱠᱟᱜ ᱜᱮ, ᱥᱟᱶ ᱥᱟᱶᱛᱮ ᱚᱱᱟ ᱥᱟᱶ ᱥᱟᱶᱛᱮ ᱦᱟᱺᱰᱤ ᱯᱟᱹᱣᱨᱟᱹ ᱛᱮ ᱦᱟᱭᱡᱮᱠ ᱠᱟᱱᱟ᱾ ᱟᱢ ᱡᱟᱦᱟᱸ ᱛᱤᱱᱟᱹᱜ ᱦᱚᱲ ᱵᱟᱠᱚ ᱛᱟᱦᱮᱱᱟ, ᱩᱱᱟᱹᱜ ᱜᱟᱱ ᱦᱟᱺᱰᱤ ᱯᱟᱹᱣᱨᱟᱹ ᱠᱚ ᱫᱚᱠᱟᱱ ᱮᱫᱟ᱾ ᱠᱤᱪᱷᱩ ᱫᱤᱱ ᱢᱟᱲᱟᱝ ᱧᱮᱞ ᱦᱩᱭ ᱞᱮᱱᱟ, ᱚᱸᱰᱮᱱ ᱠᱚ ᱢᱟᱱᱮ ᱦᱮᱱᱰᱵᱤᱞ ᱟᱠᱟᱨ ᱛᱮᱠᱚ ᱯᱨᱚᱪᱟᱨ ᱞᱮᱫᱟ, ᱠᱤᱱᱛᱩ ᱮᱢᱚᱱ ᱵᱷᱟᱵᱛᱮ ᱩᱱᱠᱩ ᱠᱚ ᱢᱟᱱᱮ ᱚᱸᱰᱮ ᱠᱚ ᱦᱮᱱᱚᱥᱛᱟᱭᱮᱱᱟ, ᱢᱟᱱᱮ ᱡᱟᱦᱟᱸᱭ ᱠᱚ ᱨᱚᱲ ᱮᱫᱟ ᱩᱱᱠᱩ ᱠᱚ ᱠᱚᱢᱚᱜ ᱠᱟᱱᱟ, ᱛᱚ ᱟᱢ ᱨᱚᱲ ᱠᱟᱛᱮᱢ ᱪᱤᱠᱟᱹᱭᱟ? ᱛᱟᱦᱞᱮ ᱱᱚᱜᱼᱚ ᱱᱚᱝᱠᱟᱱ ᱯᱚᱨᱤᱥᱛᱷᱤᱛᱤ ᱨᱮ ᱟᱵᱚ ᱵᱚᱱ ᱥᱮᱴᱮᱨ ᱟᱠᱟᱱᱟ᱾ ᱢᱟᱱᱮ ᱱᱚᱰᱮ ᱠᱷᱚᱱ ᱪᱤᱠᱟᱹ ᱠᱟᱛᱮ ᱵᱚᱱ ᱫᱩᱜᱩᱜᱼᱟ, ᱱᱚᱣᱟ ᱠᱤᱱᱛᱩ ᱟᱵᱚ ᱫᱤᱥᱚᱢ ᱦᱚᱲ ᱴᱷᱮᱱ ᱜᱮ ᱢᱟᱱᱮ ᱱᱚᱣᱟ ᱠᱟᱛᱷᱟ ᱫᱚ ᱯᱟᱥᱱᱟᱣ ᱦᱩᱭᱩᱜ ᱠᱟᱱᱟ ᱥᱮ ᱠᱩᱠᱞᱤ ᱫᱚᱦᱚ ᱦᱩᱭᱩᱜ ᱠᱟᱱᱟ, ᱪᱤᱠᱟᱹ ᱠᱟᱛᱮ ᱟᱵᱚ ᱱᱚᱰᱮ ᱠᱷᱚᱱ ᱵᱚᱱ ᱩᱰᱩᱠᱚᱜᱼᱟ᱾ ᱤᱧ ᱫᱩᱧ ᱢᱮᱱᱫᱟ, ᱚᱱᱮᱠ ᱨᱚᱠᱚᱢ ᱰᱤᱵᱮᱴ ᱟᱵᱚ ᱵᱚᱱ ᱧᱮᱞᱮᱫ ᱜᱮᱭᱟ, ᱠᱤᱪᱷᱩ ᱥᱟᱶᱛᱟ ᱮᱵᱷᱮᱱ ᱨᱮᱱᱟᱜ ᱤᱭᱩᱴᱤᱭᱩᱵ ᱨᱮ ᱟᱵᱚ ᱠᱤᱪᱷᱩ ᱠᱚ ᱜᱟᱞᱢᱟᱨᱟᱣ ᱟᱠᱟᱫᱟ ᱡᱮ ᱚᱱᱟ ᱡᱷᱟᱨ ᱫᱟᱜ ᱛᱟᱯᱟᱝ ᱫᱟᱜ, ᱱᱚᱣᱟ ᱢᱤᱫᱴᱮᱱ ᱵᱤᱥᱞᱮᱥᱚᱱ, ᱚᱱᱛᱮ ᱦᱚᱸ ᱵᱟᱹᱧ ᱪᱟᱞᱟᱜ ᱠᱟᱱᱟ᱾ ᱤᱧ ᱫᱩᱧ ᱢᱮᱱᱫᱟ, ᱢᱟᱱᱮ ᱚᱱᱟ ᱚᱱᱛᱮ ᱟᱵᱚᱣᱟᱜ ᱡᱟᱦᱟᱸ ᱟᱭᱰᱮᱱᱴᱤᱴᱤ ᱥᱮᱫ ᱫᱚ ᱤᱧ ᱫᱚ ᱵᱟᱹᱧ ᱪᱟᱞᱟᱜ ᱠᱟᱱᱟ᱾ ᱟᱵᱚ ᱵᱚᱨᱛᱚᱢᱟᱱ ᱟᱭᱰᱮᱱᱴᱤᱴᱤ ᱡᱤᱱᱤᱥ ᱟᱢ ᱯᱟᱛᱟ ᱪᱷᱟᱛᱟ ᱴᱟᱺᱰᱤ ᱨᱮ ᱟᱢᱟᱜ ᱮᱛᱚ ᱵᱷᱟᱵᱛᱮ ᱢᱟᱱᱮ ᱫᱩᱜᱩᱱ ᱵᱷᱟᱵᱛᱮ ᱢᱟᱱᱮ ᱢᱤᱫᱴᱮᱱ ᱚᱯᱚᱵᱮᱵᱚᱦᱟᱨ ᱦᱩᱭᱩᱜ ᱠᱟᱱᱟ, ᱱᱚᱛᱮ ᱫᱚ ᱵᱟᱢ ᱧᱮᱞ ᱮᱫᱟ᱾ ᱡᱮᱢᱚᱱ ᱤᱧ ᱦᱚᱧ ᱧᱮᱞ ᱟᱠᱟᱫᱟ, ᱟᱵᱚᱣᱟᱜ ᱯᱟᱛᱟ ᱴᱟᱺᱰᱤ ᱨᱮ ᱡᱩᱫᱤ ᱵᱚᱱ ᱧᱮᱞ ᱠᱚ ᱠᱷᱟᱡ, ᱮᱢᱚᱱ ᱢᱟᱱᱮ ᱦᱟᱸᱰᱮ ᱱᱟᱰᱮ ᱜᱩᱲᱫᱟᱹᱝ ᱠᱟᱛᱮ ᱠᱚ ᱛᱟᱦᱮᱱᱟ᱾ ᱱᱚᱣᱟ ᱵᱚᱨᱛᱚᱢᱟᱱ ᱢᱟᱱᱮ ᱱᱚᱣᱟ ᱡᱩᱜᱽ ᱨᱮᱫᱚ ᱚᱱᱛᱚᱛᱚ ᱱᱚᱜᱼᱚ ᱱᱚᱝᱠᱟᱱ ᱢᱮᱞᱟ ᱢᱤᱫᱴᱮᱱ ᱧᱮᱞ ᱢᱟᱱᱮ ᱠᱮᱢᱚᱱ ᱠᱮᱢᱚᱱ ᱢᱤᱫᱴᱮᱱ ᱢᱟᱱᱮ ᱱᱤᱡᱮ ᱜᱮ ᱠᱚᱢᱡᱳᱨᱤ ᱵᱩᱡᱩᱜᱼᱟ ᱡᱮ ᱪᱮᱫ ᱚᱵᱚᱥᱛᱷᱟ ᱨᱮ ᱱᱤᱛ ᱦᱚᱸ ᱢᱮᱱᱟᱜ ᱟᱠᱟᱫ ᱵᱚᱱᱟ᱾ ᱛᱟᱦᱞᱮ ᱟᱵᱚ ᱛᱮᱦᱮᱧ ᱥᱟᱵ ᱠᱟᱜ ᱢᱮ, ᱦᱚᱞᱟ ᱢᱟᱦᱫᱮᱨ ᱟᱵᱚ ᱵᱚᱱ ᱧᱮᱞ ᱠᱮᱫᱟ ᱵᱟᱝᱞᱟ ᱵᱷᱟᱥᱟ ᱠᱞᱟᱥᱤᱠᱟᱞ ᱢᱚᱨᱡᱟᱫᱟ ᱨᱮ ᱧᱟᱢ ᱠᱮᱫᱟ᱾ ᱛᱟᱦᱞᱮ ᱟᱵᱚ ᱱᱤᱛᱚᱜ ᱚᱱᱟ ᱵᱚᱱ ᱠᱷᱚᱭ ᱞᱟᱹᱜᱤᱫᱚᱜ ᱠᱟᱱᱟ ᱡᱮ ᱟᱵᱚ ᱦᱚᱸ ᱥᱟᱱᱛᱟᱲᱤ ᱵᱷᱟᱥᱟ ᱠᱞᱟᱥᱤᱠᱟᱞ ᱢᱚᱨᱡᱟᱫᱟ ᱨᱮ ᱧᱟᱢ ᱢᱟ᱾ ᱛᱟᱦᱞᱮ ᱱᱚᱜᱼᱚ ᱱᱚᱝᱠᱟᱱ ᱡᱟᱭᱜᱟ ᱱᱤᱛᱚᱜ ᱢᱟᱱᱮ ᱥᱚᱢᱚᱭ ᱨᱮ ᱠᱤᱱᱛᱩ ᱡᱟᱦᱟᱸ ᱚᱱᱟ ᱪᱚᱨᱪᱟ ᱫᱚᱨᱠᱟᱨ ᱠᱟᱱᱟ, ᱟᱵᱚ ᱥᱟᱱᱛᱟᱲᱤ ᱵᱷᱟᱥᱟ ᱪᱤᱠᱟᱹ ᱠᱟᱛᱮ ᱠᱞᱟᱥᱤᱠ ᱮᱠᱟᱞ, ᱮᱠᱟᱞ, ᱮᱠᱟᱞ ᱜᱮ ᱜᱚᱝᱠᱮ, ᱦᱟᱺᱰᱤ ᱯᱟᱹᱣᱨᱟᱹ ᱨᱮᱱᱟᱜ ᱡᱟᱦᱟᱸ ᱛᱤᱱᱟᱹᱜ ᱟᱵᱚ ᱠᱞᱟᱥᱤᱠ ᱵᱷᱟᱥᱟ ᱢᱚᱨᱡᱟᱫᱟ ᱪᱤᱠᱟᱹ ᱛᱮᱵᱚᱱ ᱧᱟᱢᱟ, ᱚᱱᱟ ᱡᱟᱭᱜᱟ ᱨᱮ ᱛᱮᱦᱮᱧ ᱦᱟᱺᱰᱤ ᱯᱟᱹᱣᱨᱟᱹ ᱨᱮᱱᱟᱜ ᱰᱤᱵᱮᱴ ᱨᱮᱵᱚᱱ ᱥᱮᱴᱮᱨ ᱟᱠᱟᱱᱟ᱾ ᱱᱚᱣᱟ ᱢᱤᱫᱴᱮᱱ ᱟᱹᱰᱤ ᱢᱟᱨᱟᱝ ᱟᱵᱚᱣᱟᱜ ᱵᱤᱪᱟᱹᱨ ᱫᱚᱨᱠᱟᱨ ᱢᱮᱱᱟᱜᱼᱟ, ᱤᱧ ᱫᱩᱧ ᱢᱚᱱᱮᱭᱮᱫᱟ᱾ ᱟᱹᱰᱤ ᱫᱩᱠ ᱨᱮᱱᱟᱜ ᱠᱟᱛᱷᱟ ᱡᱮ ᱱᱤᱛ ᱟᱵᱚ ᱡᱟᱦᱟᱸ ᱠᱟᱛᱷᱟᱢ ᱞᱟᱹᱭ ᱠᱮᱜᱼᱟ ᱡᱮ ᱩᱛᱱᱟᱹᱣ ᱥᱮᱫ ᱵᱟᱝ ᱥᱮᱱ ᱠᱟᱛᱮ ᱦᱟᱺᱰᱤ ᱯᱟᱹᱣᱨᱟᱹ ᱱᱤᱭᱮᱛᱮ ᱟᱵᱚ ᱱᱚᱣᱟ ᱜᱟᱯᱟᱞᱢᱟᱨᱟᱣ ᱞᱟᱜᱟᱣ ᱵᱚᱱᱟ, ᱟᱹᱰᱤ ᱫᱩᱠ ᱨᱮᱱᱟᱜ ᱠᱟᱛᱷᱟ ᱦᱚᱸ ᱠᱟᱱᱟ᱾ ᱦᱟᱺᱰᱤ ᱯᱟᱹᱣᱨᱟᱹ ᱨᱮᱱᱟᱜ ᱡᱟᱦᱟᱸ ᱛᱤᱱᱟᱹᱜ ᱵᱷᱟᱹᱞᱤ ᱫᱤᱠ ᱱᱚᱣᱟ ᱨᱮ ᱟᱢᱟᱜ ᱠᱟᱛᱷᱟ ᱨᱮ ᱡᱟᱦᱟᱸ ᱛᱤᱱᱟᱹᱜ ᱵᱟᱝ ᱥᱟᱵ ᱨᱟᱠᱟᱵ ᱞᱮᱱᱟ, ᱚᱱᱟ ᱠᱷᱚᱱᱟᱜ ᱡᱟᱹᱥᱛᱤ ᱵᱟᱹᱲᱤᱡ ᱫᱤᱠ ᱜᱮ, ᱟᱨ ᱥᱟᱹᱨᱤ ᱜᱮ ᱵᱟᱝ ᱵᱟᱹᱲᱤᱡ ᱫᱤᱠ ᱜᱮ ᱧᱮᱞᱚᱜ ᱠᱟᱱᱟ᱾ ᱟᱨ ᱥᱩᱨ ᱨᱮ ᱯᱟᱴᱟᱵᱤᱸᱫᱟᱹ ᱠᱟᱛᱷᱟ ᱨᱮᱱᱟᱜ ᱠᱟᱛᱷᱟ ᱦᱚᱸ ᱟᱢᱮᱢ ᱥᱟᱵ ᱨᱟᱠᱟᱵ ᱠᱮᱫᱟ ᱥᱮ ᱥᱤᱞᱫᱟᱹ ᱯᱟᱛᱟ᱾ ᱢᱤᱛᱚᱱ ᱪᱚᱱᱫᱨᱚ ᱴᱩᱰᱩ ᱜᱚᱢᱠᱮ, ᱞᱟᱹᱭ ᱛᱟᱵᱚᱱ ᱢᱮ, ᱮᱦᱚᱵ ᱟᱵᱚᱱ ᱚᱠᱟ ᱞᱮᱠᱟᱛᱮ? ᱱᱚᱣᱟ ᱫᱚ ᱵᱚᱱᱫᱚ ᱞᱟᱹᱠᱛᱤ ᱠᱟᱱᱟ ᱥᱮ ᱵᱟᱝ ᱠᱟᱱᱟ, ᱱᱚᱜᱼᱚ ᱱᱚᱝᱠᱟ ᱟᱹᱛᱷᱟᱹᱲᱤᱭᱟᱹ ᱡᱟᱦᱟᱸ ᱵᱚᱱ ᱵᱮᱣᱦᱟᱨᱮᱫ ᱫᱚ? ᱟᱹᱛᱷᱟᱹᱲᱤᱭᱟᱹ᱾ ᱮᱴᱟᱜ ᱮᱴᱟᱜ ᱡᱟᱹᱛᱤ ᱜᱳᱥᱴᱤ ᱨᱮᱱ ᱦᱚᱲ ᱦᱚᱸᱠᱚ ᱧᱩᱭᱟ, ᱡᱚᱢᱟᱠᱚ᱾ ᱯᱟᱧᱡᱟᱵᱤ ᱡᱟᱦᱟᱸ ᱛᱤᱱᱟᱹᱜ ᱠᱚ ᱧᱩᱭᱟ, ᱚᱱᱟ ᱫᱚ ᱯᱟᱞᱮᱱ ᱵᱤᱥᱥᱚ ᱨᱮᱱ ᱚᱠᱟᱴᱟᱜ ᱚᱠᱚᱭ ᱡᱟᱹᱛᱤ ᱦᱚᱸ ᱚᱱᱠᱟ ᱫᱚ ᱵᱟᱝ ᱠᱚ ᱧᱩᱭᱟ᱾ ᱢᱮᱱᱠᱷᱟᱱ ᱧᱮᱞ ᱟᱠᱟᱱᱟ, ᱩᱛᱱᱟᱹᱣ ᱛᱮᱦᱚᱸ ᱯᱟᱧᱡᱟᱵᱤ ᱜᱚᱴᱟ ᱵᱤᱥᱥᱚ ᱨᱮ ᱩᱱᱠᱩ ᱠᱚ ᱡᱷᱟᱱᱰᱟ ᱠᱚ ᱵᱤᱫ ᱟᱠᱟᱫᱟ᱾ ᱟᱫᱚ ᱱᱚᱣᱟ ᱚᱠᱟ ᱞᱮᱠᱟ ᱠᱟᱛᱮ ᱟᱵᱚ ᱵᱚᱱ ᱠᱚᱱᱴᱨᱳᱞ ᱫᱟᱲᱮᱭᱟᱜᱼᱟ, ᱪᱮᱫ ᱫᱤᱥ ᱦᱩᱫᱤᱥ ᱟᱢᱟᱜ? ᱟᱪᱪᱷᱟ, ᱥᱟᱱᱟᱢ ᱧᱮᱧᱮᱞᱤᱭᱟᱹ ᱠᱚ ᱡᱚᱦᱟᱨ᱾ ᱱᱚᱣᱟ ᱢᱤᱫᱴᱟᱝ ᱮᱢᱚᱱ ᱢᱤᱫᱴᱟᱝ ᱟᱡᱟᱨ, ᱛᱤᱦᱤᱧ ᱢᱤᱫ ᱫᱤᱱ ᱨᱮᱱᱟᱜ ᱵᱮᱯᱟᱨ ᱫᱚ ᱵᱟᱝ ᱠᱟᱱᱟ ᱱᱚᱣᱟ ᱫᱚ᱾ ᱱᱚᱣᱟ ᱟᱡᱟᱨ ᱫᱚ ᱢᱟᱱᱮ ᱫᱤᱨᱜᱷᱚ ᱫᱤᱱ ᱨᱮᱱᱟᱜ ᱟᱡᱟᱨ, ᱡᱟᱦᱟᱸ ᱥᱚᱛᱨᱩᱜᱷᱚᱱ ᱵᱟᱹᱵᱩᱭ ᱢᱮᱱᱮᱫ ᱠᱮᱱᱥᱟᱨ ᱞᱮᱠᱟ᱾ ᱛᱚ ᱱᱚᱣᱟ ᱨᱮᱱᱟᱜ ᱚᱱᱠᱟᱱ ᱠᱮᱱᱥᱟᱨ ᱡᱩᱫᱤ ᱨᱳᱜᱽ ᱦᱩᱭᱩᱜ ᱛᱟᱢᱟ, ᱛᱟᱦᱞᱮ ᱢᱤᱫ ᱫᱤᱱ ᱥᱟᱨᱟᱣ ᱨᱮᱱᱟᱜ ᱵᱮᱯᱟᱨ ᱫᱚ ᱵᱟᱝ ᱠᱟᱱᱟ᱾ ᱟᱢ ᱡᱩᱫᱤ ᱦᱟᱸᱜ ᱱᱤᱛᱚᱜ ᱜᱮ ᱡᱩᱫᱤᱢ ᱢᱮᱱᱟ ᱦᱚᱞᱚᱝ ᱞᱮᱠᱟᱧ ᱚᱴᱟᱝ ᱜᱚᱫ ᱠᱟᱜᱼᱟ, ᱚᱱᱠᱟ ᱵᱮᱯᱟᱨ ᱫᱚ ᱵᱟᱝ ᱠᱟᱱᱟ᱾ ᱢᱤᱫᱴᱟᱝ ᱯᱚᱫᱽᱫᱷᱚᱛᱤᱜᱚᱛᱚ ᱵᱟ ᱥᱤᱥᱴᱮᱢᱮᱨ ᱢᱚᱫᱽᱫᱷᱮ ᱟᱹᱜᱩ ᱠᱚ ᱦᱩᱭᱩᱜᱼᱟ ᱱᱚᱣᱟ᱾ ᱦᱮᱸ, ᱛᱚᱵᱮ ᱱᱚᱣᱟ ᱫᱚ ᱴᱷᱤᱠ ᱠᱟᱛᱷᱟ, ᱱᱮᱛᱟᱨ ᱡᱟᱦᱟᱸ ᱵᱚᱱ ᱧᱮᱞ ᱮᱫᱟ, ᱚᱱᱮᱠ ᱦᱚᱲ ᱠᱚ ᱛᱩᱞᱚᱱᱟ ᱞᱟᱹᱜᱤᱫᱚᱜᱼᱟ, ᱫᱤᱠᱩᱣᱟᱜ ᱛᱚ ᱞᱟᱭᱥᱮᱱᱥ ᱦᱮᱱᱟᱜᱼᱟ, ᱞᱟᱭᱥᱮᱱᱥ ᱫᱤᱠᱩ ᱟᱨᱟᱜ ᱵᱳᱛᱚᱞ᱾ ᱤᱧ ᱱᱤᱭᱟᱹ ᱴᱩᱠᱩᱧ ᱧᱮᱞ ᱟᱠᱟᱫᱟ, ᱟᱵᱚᱨᱮᱱ ᱵᱟᱹᱵᱩ ᱛᱟᱠᱚ ᱵᱟ ᱢᱟᱹᱭ ᱛᱟᱠᱚ ᱡᱟᱦᱟᱸ ᱦᱟᱺᱰᱤ ᱯᱟᱹᱣᱨᱟᱹ ᱠᱚ ᱧᱩᱭᱮᱫᱟ, ᱡᱮᱵᱷᱟᱵᱮ ᱯᱟᱛᱟ ᱠᱚᱨᱮ, ᱴᱟᱺᱰᱤ ᱠᱚᱨᱮ ᱧᱩ ᱠᱟᱛᱮ ᱞᱤᱢᱤᱴᱮᱥᱚᱱ ᱵᱟᱝ ᱛᱟᱦᱮᱱ ᱠᱟᱱ ᱛᱟᱠᱚᱣᱟ, ᱢᱟᱱᱮ ᱜᱤᱛᱤᱡ ᱵᱟᱲᱟᱭ ᱠᱟᱱᱟ ᱠᱚ, ᱚᱨ ᱵᱟᱲᱟᱭ ᱠᱟᱱᱟ, ᱦᱚᱸᱜᱼᱚ ᱱᱟ ᱫᱚ ᱢᱤᱫᱴᱟᱝ ᱢᱚᱱᱮ ᱦᱚᱭ ᱟᱵᱚᱣᱟᱜ ᱥᱟᱶᱛᱟ ᱯᱚᱠᱠᱷᱮ ᱫᱚ ᱵᱟᱹᱲᱤᱡ ᱜᱮᱭᱟ, ᱦᱚᱸᱜᱼᱚ ᱱᱟ᱾ ᱠᱤᱱᱛᱩ ᱫᱤᱠᱩ ᱦᱚᱸ ᱵᱟᱠᱚ ᱢᱚᱴ ᱫᱟ, ᱚᱱᱠᱟ ᱵᱮᱯᱟᱨ ᱫᱚ ᱵᱟᱝ ᱠᱟᱱᱟ᱾ ᱚᱱᱮᱠ ᱦᱚᱲ ᱠᱚ ᱯᱨᱚᱥᱱᱚᱭᱮᱫᱟ ᱡᱮ ᱚᱲᱟᱜ ᱠᱷᱚᱱ ᱫᱚ ᱪᱮᱫᱟᱜ ᱵᱟᱝ ᱥᱩᱨᱩᱜᱼᱟ? ᱱᱚᱣᱟ ᱥᱤᱥᱴᱮᱢ ᱨᱮ ᱢᱤᱫᱴᱟᱝ ᱟᱹᱜᱩ ᱠᱚᱨᱛᱮ ᱜᱮᱞᱮ ᱠᱳᱱᱳ ᱱᱟ ᱠᱳᱱᱳ ᱡᱟᱭᱜᱟ ᱠᱷᱚᱱ ᱥᱩᱨᱩ ᱦᱩᱭᱩᱜ ᱛᱟᱢᱟ, ᱮᱦᱚᱵ ᱦᱩᱭᱩᱜ ᱛᱟᱢᱟ᱾ ᱤᱧ ᱛᱮᱦᱮᱧ ᱡᱩᱫᱤ ᱯᱟᱴᱟᱵᱤᱸᱫᱟᱹ ᱠᱷᱚᱱ ᱤᱧ ᱥᱩᱨᱩᱭᱟ, ᱟᱹᱛᱩ ᱨᱮᱱᱟᱜ ᱦᱚᱸ ᱦᱤᱡᱩᱜᱼᱟ, ᱱᱚᱣᱟ ᱦᱚᱸ ᱢᱤᱫᱴᱟᱝ ᱠᱟᱱᱟ᱾ ᱛᱚ ᱱᱚᱣᱟ ᱫᱚ ᱢᱤᱫ ᱫᱤᱱ ᱨᱮ ᱫᱚ ᱵᱟᱝ ᱨᱟᱠᱟᱵᱼᱟ, ᱟᱥᱛᱮ ᱟᱥᱛᱮ ᱱᱚᱣᱟ ᱫᱚ ᱠᱚᱨᱟᱣ ᱦᱩᱭᱩᱜ ᱛᱟᱵᱚᱱᱟ, ᱱᱚᱣᱟ ᱫᱚ ᱵᱷᱟᱵᱽᱱᱟ ᱦᱩᱭᱩᱜ ᱛᱟᱵᱚᱱᱟ᱾ ᱛᱚᱵᱮ ᱯᱨᱚᱛᱷᱚᱢ ᱯᱩᱭᱞᱟᱹ ᱡᱟᱦᱟᱸ ᱠᱟᱱᱟ, ᱱᱚᱣᱟ ᱠᱚᱫᱚ ᱡᱚᱛᱚ ᱜᱮ ᱠᱳᱨᱤᱞᱮᱴᱮᱰ᱾ ᱢᱤᱫᱴᱟᱝ ᱦᱩᱭᱩᱜ ᱠᱟᱱᱟ ᱟᱹᱛᱩ ᱚᱲᱟᱜ ᱨᱮ ᱡᱮᱢᱚᱱ ᱥᱚᱪᱮᱛᱚᱱᱚᱛᱟ ᱫᱚᱨᱠᱟᱨ, ᱱᱚᱣᱟ ᱵᱩᱡᱽ ᱦᱩᱭᱩᱜ ᱛᱟᱢᱟ ᱡᱮ ᱵᱟᱝ, ᱱᱚᱣᱟ ᱧᱩ ᱞᱮᱠᱷᱟᱡ ᱞᱤᱢᱤᱴᱮᱥᱚᱱᱮᱨ ᱵᱟᱭᱨᱮᱧ ᱪᱟᱞᱟᱣ ᱞᱮᱱᱠᱷᱟᱡ ᱤᱧ ᱡᱮᱢᱚᱱᱤᱧ ᱱᱟᱥᱟᱣ ᱦᱤᱡᱩᱜ ᱠᱟᱱᱟ, ᱚᱱᱠᱟᱜᱮ ᱥᱟᱶᱛᱟ ᱦᱚᱸᱧ ᱱᱟᱥᱟᱣ ᱮᱫᱟ᱾ ᱚᱱᱟ ᱵᱟᱨᱭᱟ ᱡᱟᱭᱜᱟ ᱜᱮ ᱟᱢᱟᱝ ᱫᱚ ᱮᱯᱷᱮᱠᱴ ᱮᱫ ᱛᱟᱢᱟ᱾ ᱛᱟᱦᱚᱞᱮ ᱟᱢ ᱢᱤᱫ ᱫᱤᱠ ᱛᱷᱮᱠᱮ ᱥᱚᱪᱮᱛᱚᱱ ᱦᱩᱭᱩᱜ ᱛᱟᱢᱟ, ᱥᱚᱪᱮᱛᱚᱱ ᱠᱚᱨᱛᱮ ᱜᱮᱞᱮ ᱪᱮᱫ ᱚᱞᱚᱜ ᱯᱟᱲᱦᱟᱜ ᱮᱠᱴᱩ ᱥᱮᱬᱟ ᱦᱩᱭᱩᱜ ᱛᱟᱢᱟ᱾ ᱛᱟᱨ ᱢᱟᱱᱮ ᱮᱭ ᱱᱚᱭ ᱡᱮ ᱚᱞᱚᱜ ᱯᱟᱲᱦᱟᱜ ᱦᱚᱲ ᱵᱟᱠᱚ ᱧᱩᱭᱮᱫᱟ, ᱱᱚᱣᱟ ᱫᱚ ᱮᱨᱚᱠᱚᱢ ᱵᱮᱯᱟᱨ ᱫᱚ, ᱡᱟᱦᱟᱸ ᱛᱤᱱᱟᱹᱜ ᱟᱨᱟᱜ ᱯᱟᱹᱣᱨᱟᱹ ᱟᱵᱚ ᱢᱟᱱᱮ ᱟᱹᱫᱤᱵᱟᱹᱥᱤ ᱢᱚᱫᱽᱫᱷᱮ ᱦᱮᱱᱟᱜᱼᱟ, ᱟᱨᱟᱜ ᱯᱟᱹᱣᱨᱟᱹ ᱵᱮᱥᱤ ᱵᱚᱱ ᱧᱩᱭᱮᱫᱟ ᱚᱠᱚᱭ? ᱤᱧ ᱞᱮᱠᱟᱱ, ᱟᱢ ᱞᱮᱠᱟᱱ ᱡᱟᱦᱟᱸᱭ ᱥᱤᱠᱠᱷᱤᱛᱚ ᱦᱚᱲ, ᱡᱟᱦᱟᱸᱭᱟᱜ ᱴᱟᱠᱟ ᱯᱚᱭᱥᱟ ᱢᱮᱱᱟᱜᱼᱟ᱾ ᱠᱤᱱᱛᱩ ᱥᱟᱫᱷᱟᱨᱚᱱ ᱦᱚᱲ ᱫᱚ ᱠᱤᱱᱛᱩ ᱡᱟᱦᱟᱸᱭ ᱟᱹᱠᱷᱨᱤᱧ ᱮᱫᱟᱭ ᱦᱟᱺᱰᱤ ᱵᱟ ᱯᱟᱹᱣᱨᱟᱹ, ᱩᱱᱤ ᱫᱚ ᱠᱤᱱᱛᱩ ᱚᱱᱟ ᱫᱟᱢᱤ ᱢᱚᱫ ᱵᱟ ᱯᱟᱹᱣᱨᱟᱹ ᱫᱚ ᱵᱟᱹᱭ ᱫᱚ ᱵᱟᱭ ᱠᱟᱱᱟ, ᱠᱤᱱᱛᱩ ᱮᱛᱚ ᱮᱵᱮᱞᱮᱵᱮᱞ ᱠᱟᱱᱟ᱾ ᱵᱮᱥᱤ ᱮᱵᱮᱞᱮᱵᱮᱞ ᱞᱮᱠᱷᱟᱡ ᱫᱚ ᱪᱮᱫ ᱦᱩᱭᱩᱜᱼᱟ? ᱥᱟᱱᱟᱢ ᱦᱚᱲ ᱡᱟᱦᱟᱸᱭ ᱢᱟᱱ ᱛᱟᱦᱟᱸᱭ ᱚᱱᱟ ᱫᱚ ᱧᱩ ᱨᱮᱱᱟᱜ ᱥᱩᱡᱳᱜᱽ ᱮ ᱧᱟᱢ ᱮᱫᱟ᱾ ᱛᱟᱦᱞᱮ ᱱᱚᱜᱼᱚᱭ ᱡᱮ ᱢᱤᱫᱴᱟᱝ ᱞᱤᱢᱤᱴᱮᱥᱚᱱ ᱛᱟᱦᱮᱸ ᱫᱚᱨᱠᱟᱨ, ᱫᱤᱠᱩ ᱥᱟᱛᱮ ᱡᱩᱫᱤᱧ ᱛᱩᱞᱚᱱᱟᱭᱟ, ᱫᱤᱠᱩᱣᱟᱜ ᱦᱚᱸ ᱠᱤᱱᱛᱩ ᱞᱟᱭᱥᱮᱱᱥ ᱦᱮᱱᱟᱜᱼᱟ, ᱚᱱᱟ ᱫᱚ ᱢᱤᱫᱴᱟᱝ ᱨᱟᱥᱴᱨᱤᱭᱚ ᱠᱟᱴᱷᱟᱢᱳᱨ ᱢᱚᱫᱽᱫᱷᱮ ᱦᱮᱱᱟᱜᱼᱟ, ᱪᱮᱫᱟᱜ ᱞᱟᱭᱥᱮᱱᱥ ᱦᱮᱱᱟᱜᱼᱟ, ᱪᱮᱫᱟᱜ ᱠᱚ ᱮᱢ ᱠᱟᱫᱟ, ᱚᱱᱟ ᱫᱚ ᱢᱤᱫᱴᱟᱝ ᱟᱞᱟᱫᱟ ᱵᱤᱥᱚᱭ ᱦᱮᱱᱟᱜᱼᱟ, ᱚᱱᱟ ᱫᱚ ᱟᱞᱳᱪᱚᱱᱟ ᱚᱱᱟ ᱫᱚ ᱚᱱᱱᱚ ᱥᱚᱢᱚᱭ ᱦᱩᱭ ᱫᱟᱲᱮᱭᱟᱜᱼᱟ᱾ ᱠᱤᱱᱛᱩ ᱱᱚᱣᱟ ᱨᱟᱥᱴᱨᱤᱭᱚ ᱠᱟᱴᱷᱟᱢᱳᱨ ᱢᱚᱫᱽᱫᱷᱮ ᱛᱟᱦᱮᱸ ᱠᱚᱨᱛᱮ ᱜᱮᱞᱮ ᱟᱢᱟᱝ ᱫᱚ ᱡᱚᱛᱚ ᱠᱤᱪᱷᱩ ᱜᱮ ᱞᱤᱢᱤᱴᱮᱥᱚᱱ ᱛᱟᱦᱮᱸ ᱞᱟᱹᱠᱛᱤᱭᱟ᱾ ᱞᱤᱢᱤᱴ ᱮᱢ ᱛᱟᱵ ᱞᱮᱠᱷᱟᱡ ᱜᱮ ᱠᱤᱱᱛᱩ ᱟᱢᱟᱝ ᱥᱟᱶᱛᱟ ᱦᱚᱸ ᱵᱟᱹᱲᱤᱡᱚᱜ ᱛᱟᱢᱟ, ᱟᱢᱟᱝ ᱥᱚᱢᱟᱡᱽ ᱦᱚᱸ ᱵᱟᱹᱲᱤᱡᱚᱜ ᱛᱟᱢᱟ, ᱟᱢᱟᱝ ᱱᱤᱡᱮᱨᱟᱜ ᱦᱚᱸ ᱠᱷᱚᱛᱤᱜ ᱛᱟᱢᱟ᱾ ᱛᱟᱦᱞᱮ ᱦᱚᱸᱜᱼᱚᱱᱟ ᱡᱟᱭᱜᱟ ᱨᱮ ᱥᱟᱵ ᱦᱩᱭᱩᱜ ᱛᱟᱵᱚᱱᱟ᱾ ᱛᱟᱦᱞᱮ ᱱᱤᱡᱮᱨ ᱡᱩᱫᱤ ᱵᱟᱹᱧ ᱠᱷᱚᱛᱤᱧ ᱪᱟᱹᱭᱟ, ᱚᱱᱮᱠ ᱦᱮᱱᱟᱜ ᱠᱚᱣᱟ ᱟᱛᱳ ᱚᱲᱟᱜ ᱨᱮ, ᱴᱚᱞᱟ ᱨᱮ, ᱵᱮᱥᱤᱨ ᱵᱷᱟᱜᱽ ᱜᱮ ᱤᱭᱟᱝ ᱡᱟᱦᱟᱸ ᱡᱮᱱᱟᱨᱮᱥᱚᱱ, ᱱᱩᱠᱩ ᱫᱚᱠᱚ ᱮᱵᱮᱞᱮᱵᱮᱞ ᱡᱚᱛᱚ ᱧᱟᱢᱮᱫ ᱛᱮᱜᱮ ᱠᱤᱱᱛᱩ ᱠᱚ ᱧᱩᱭᱮᱫᱟ ᱵᱮᱥᱤ᱾ ᱥᱚᱵ ᱥᱚᱢᱚᱭ ᱢᱟᱱᱮ ᱦᱟᱴ ᱴᱟᱺᱰᱤ ᱨᱮ, ᱯᱟᱛᱟ ᱴᱟᱺᱰᱤ ᱨᱮ ᱪᱮᱫᱟᱜ ᱵᱚᱱ ᱢᱮᱱᱫᱟ? ᱠᱟᱨᱚᱱ ᱦᱟᱴ ᱴᱟᱺᱰᱤ ᱯᱟᱛᱟ ᱴᱟᱺᱰᱤ ᱨᱮᱫᱚ ᱟᱹᱠᱷᱨᱤᱧ ᱮᱫᱟ ᱠᱚ᱾ ᱤᱧ ᱱᱚᱣᱟ ᱛᱮᱦᱮᱧ ᱜᱟᱯᱟᱨ ᱢᱚᱫᱽᱫᱷᱮ ᱡᱟᱧ ᱟᱸᱡᱚᱢ ᱟᱠᱟᱫᱟ, ᱡᱟᱦᱟᱸ ᱟᱵᱚᱣᱟᱜ ᱯᱟᱴᱟᱵᱤᱸᱫᱟᱹ ᱯᱟᱛᱟ, ᱚᱱᱟ ᱫᱚ ᱢᱤᱫ ᱥᱨᱮᱱᱤ ᱦᱚᱲ ᱫᱚᱠᱚ ᱚᱪᱚᱜ ᱟᱠᱟᱱᱟ᱾ ᱢᱤᱫᱴᱟᱝ ᱥᱚᱢᱚᱭ ᱱᱚᱣᱟ ᱯᱟᱴᱟᱵᱤᱸᱫᱟᱹ ᱡᱚᱠᱷᱚᱱ ᱥᱩᱨᱩ ᱟᱠᱟᱱᱟ, ᱛᱚᱠᱷᱚᱱ ᱠᱤᱱᱛᱩ ᱱᱚᱣᱟ ᱠᱟᱛᱷᱟ ᱠᱚ ᱞᱟᱹᱭᱮᱫ ᱛᱟᱦᱮᱸᱱ ᱡᱮ ᱱᱚᱣᱟ ᱦᱟᱴ ᱯᱟᱴᱟᱵᱤᱸᱫᱟᱹ ᱯᱟᱛᱟ ᱨᱮ ᱦᱟᱺᱰᱤ ᱯᱟᱹᱣᱨᱟᱹ ᱧᱩ ᱠᱟᱛᱮ ᱵᱚᱞᱚᱱ ᱫᱚ ᱵᱟᱝ ᱢᱟᱱᱟ ᱜᱮᱭᱟ᱾ ᱚᱱᱟ ᱠᱟᱛᱷᱟ ᱫᱚᱠᱚ ᱢᱮᱱ ᱫᱟᱲᱮᱭᱟᱜ ᱠᱟᱱ ᱛᱟᱦᱮᱸ ᱢᱤᱫᱴᱟᱝ ᱥᱚᱢᱚᱭ᱾ ᱠᱤᱱᱛᱩ ᱱᱚᱣᱟ ᱯᱟᱛᱟ ᱜᱮ ᱱᱤᱛᱚᱜ ᱫᱚ ᱦᱟᱭᱡᱟᱠ ᱟᱠᱟᱱᱟ᱾ ᱠᱤᱪᱷᱩ ᱯᱚᱞᱤᱴᱤᱠᱮᱞ ᱦᱚᱲ, ᱚᱱᱠᱟ ᱦᱚᱸ ᱠᱟᱛᱷᱟ ᱟᱸᱡᱚᱢᱚᱜ ᱠᱟᱱᱟ, ᱯᱚᱞᱤᱴᱤᱠᱮᱞ ᱦᱚᱲ ᱱᱚᱣᱟ ᱠᱚ ᱱᱤᱭᱚᱱᱛᱨᱚᱱ ᱮᱫᱟ᱾ ᱟᱨ ᱱᱤᱭᱚᱱᱛᱨᱚᱱ ᱠᱟᱛᱮ ᱡᱟᱦᱟᱸᱭ ᱠᱚ ᱜᱟᱹᱰᱤ ᱠᱚ ᱤᱫᱤᱭᱮᱫᱟ, ᱚᱸᱰᱮ ᱦᱟᱡᱟᱨ ᱨᱚᱠᱚᱢ ᱦᱚᱲ ᱠᱚ ᱴᱟᱠᱟ ᱦᱚᱸᱠᱚ ᱟᱹᱫᱟᱹᱭᱮᱫᱟ᱾ ᱱᱚᱣᱟ ᱫᱚ ᱢᱤᱫᱴᱟᱝ, ᱚᱱᱮ ᱥᱚᱛᱨᱩᱜᱷᱚᱱ ᱵᱟᱹᱵᱩ ᱵᱟᱭ ᱢᱮᱱ ᱠᱮᱫᱟ, ᱢᱤᱫᱴᱟᱝ ᱤᱱᱠᱟᱢ ᱦᱤᱥᱟᱹᱵ ᱛᱮᱠᱚ ᱧᱮᱞ ᱮᱫᱟ᱾ ᱛᱟᱦᱞᱮ ᱤᱱᱠᱟᱢ ᱡᱩᱫᱤ ᱤᱧ ᱞᱟᱜ ᱟᱹᱧ, ᱛᱟᱦᱞᱮ ᱤᱧ ᱥᱟᱶᱛᱟ ᱪᱮᱠᱟᱜ ᱠᱟᱱ ᱛᱤᱧᱟᱹ, ᱨᱟᱹᱯᱩᱫᱚᱜ ᱠᱟᱱ ᱛᱤᱧᱟᱹ ᱥᱮ ᱟᱲᱮᱨᱚᱜ ᱠᱟᱱ ᱛᱤᱧᱟᱹ, ᱚᱱᱟ ᱧᱮᱞ ᱨᱮᱱᱟᱜ ᱫᱚ ᱤᱧᱟᱹᱜ ᱫᱚᱨᱠᱟᱨ ᱵᱟᱹᱱᱩᱜᱼᱟ᱾ ᱛᱟᱦᱞᱮ ᱤᱧᱟᱹᱜ ᱢᱤᱫᱴᱟᱝ ᱜᱮ ᱠᱟᱛᱷᱟ, ᱡᱮ ᱤᱧᱟᱹᱜ ᱯᱟᱴᱟ ᱴᱟᱺᱰᱤ ᱨᱮ ᱪᱮᱫᱟᱜ ᱵᱟᱝ, ᱦᱚᱴᱟᱛ ᱫᱚ ᱛᱤᱦᱤᱧ ᱫᱚ ᱵᱟᱝ ᱦᱩᱭᱩᱜᱼᱟ᱾ ᱛᱤᱦᱤᱧ ᱡᱩᱫᱤ ᱤᱧ ᱢᱤᱫᱴᱮᱱ ᱜᱷᱳᱥᱚᱱᱟᱭᱟ, ᱦᱚᱭᱛᱳ 20 ᱡᱚᱱᱮᱨ ᱢᱚᱫᱽᱫᱷᱮ 10 ᱡᱚᱱ ᱠᱚ ᱟᱹᱜᱩᱭᱟ, ᱠᱤᱱᱛᱩ 10 ᱡᱚᱱ ᱫᱚᱠᱚ ᱪᱤᱱᱛᱟᱹᱭᱟ ᱵᱤᱥᱚᱭ ᱛᱮ᱾ ᱛᱟᱦᱞᱮ ᱚᱱᱟ ᱢᱤᱫᱴᱟᱝ ᱥᱟᱢᱟᱡᱤᱠ ᱫᱤᱠ ᱠᱷᱚᱱ ᱢᱤᱫᱴᱟᱝ ᱮᱣᱟᱨᱱᱮᱥ ᱡᱮᱢᱚᱱ ᱞᱟᱹᱠᱛᱤᱭᱟᱱᱟ, ᱛᱮᱢᱱᱤ ᱟᱵᱚ ᱞᱮᱠᱟᱱ ᱥᱚᱪᱮᱛᱚᱱ ᱡᱟᱦᱟᱸᱭ ᱦᱚᱲ, ᱟᱵᱚ ᱜᱮᱵᱚᱱ ᱧᱩᱭᱮᱫᱟ, ᱟᱵᱚ ᱜᱮᱵᱚᱱ ᱢᱮᱱᱫᱟ, ᱱᱩᱠᱩ ᱞᱟᱦᱟᱛᱮ ᱵᱟᱹᱜᱤ ᱦᱩᱭᱩᱜ ᱛᱟᱵᱚᱱᱟ᱾ ᱟᱨ ᱟᱵᱚ ᱱᱚᱣᱟ ᱜᱷᱳᱥᱚᱱᱟ ᱦᱩᱭᱩᱜ ᱛᱟᱵᱚᱱᱟ, ᱥᱩᱫᱷᱩ ᱥᱳᱥᱟᱞ ᱢᱤᱰᱤᱭᱟ ᱨᱮᱫᱚ ᱵᱟᱝ, ᱵᱟᱥᱛᱚᱵ ᱨᱮᱦᱚᱸ ᱢᱮᱱ ᱦᱩᱭᱩᱜ ᱛᱟᱵᱚᱱᱟ, ᱱᱚᱣᱟ ᱫᱚ ᱮᱠᱴᱩᱠᱩ ᱟᱵᱚ ᱫᱚ ᱠᱚᱢᱟᱣ ᱦᱩᱭᱩᱜ ᱛᱟᱵᱚᱱᱟ᱾ ᱯᱨᱚᱛᱷᱚᱢ ᱫᱚ ᱠᱚᱢᱟᱣ ᱨᱮᱱᱟᱜ ᱠᱟᱛᱷᱟ ᱢᱮᱱ ᱦᱩᱭᱩᱜᱼᱟ, ᱛᱟᱨᱯᱚᱨ ᱟᱥᱛᱮ ᱟᱥᱛᱮ ᱱᱚᱣᱟ ᱫᱚ ᱢᱩᱪᱟᱹᱫ ᱦᱩᱭᱩᱜᱼᱟ᱾ ᱱᱤᱛ ᱜᱮ ᱡᱩᱫᱤᱧ ᱢᱮᱱᱟ, "ᱵᱟᱝ, ᱱᱚᱣᱟ ᱫᱚ ᱮᱠᱫᱚᱢ ᱵᱟᱢ ᱧᱟᱢᱟ, ᱚᱢᱩᱠᱮᱢ ᱧᱟᱢᱟ", ᱩᱱᱤ ᱦᱮᱡ ᱠᱟᱛᱮ ᱜᱟᱯᱟ ᱫᱤᱱ ᱤᱧ ᱜᱮ ᱢᱤᱛᱟᱹᱧᱟ, "ᱦᱟᱯᱮ, ᱚᱠᱟ ᱞᱮᱠᱟᱢ ᱦᱮᱨᱮᱞ ᱟᱠᱟᱱᱟ, ᱤᱧ ᱫᱟᱞ ᱛᱩᱫ ᱢᱮᱭᱟ ᱞᱟᱦᱟ᱾" ᱱᱚᱣᱟ ᱫᱚ ᱢᱤᱫᱴᱟᱝ ᱥᱤᱥᱴᱮᱢ᱾ ᱚᱱᱟ ᱵᱟᱨᱭᱟ ᱡᱤᱱᱤᱥ ᱜᱮ ᱱᱤᱛᱚᱜ ᱤᱧᱟᱹᱜ ᱡᱟ ᱢᱚᱱᱮ ᱦᱩᱭ ᱠᱟᱱᱟ, ᱠᱚᱨᱟᱣ ᱫᱚᱨᱠᱟᱨ ᱠᱟᱱᱟ᱾ ᱮᱠᱟᱞ, ᱜᱚᱝᱠᱮ, ᱧᱮᱞᱚᱜ ᱠᱟᱱᱟ ᱡᱮ ᱡᱟᱦᱟᱸᱭ ᱦᱟᱺᱰᱤ ᱯᱟᱹᱣᱨᱟᱹ ᱠᱚ ᱧᱩᱭᱟ, ᱱᱩᱠᱩ ᱧᱮᱞ ᱦᱩᱭ ᱠᱟᱱᱟ ᱡᱮ ᱦᱟᱺᱰᱤ ᱯᱟᱹᱣᱨᱟᱹ ᱧᱩ ᱠᱟᱛᱮ, ᱵᱤᱥᱮᱥ ᱠᱚᱨᱮ ᱯᱟᱹᱣᱨᱟᱹ ᱧᱩ ᱠᱟᱛᱮ, ᱦᱟᱺᱰᱤ ᱧᱩ ᱠᱟᱛᱮ ᱫᱚ ᱛᱤᱱᱟᱹᱜ ᱜᱟᱱ ᱠᱚ ᱵᱩᱞᱩᱜᱼᱟ, ᱵᱟᱝ ᱠᱚ ᱵᱩᱞᱩᱜᱼᱟ, ᱵᱩᱞᱩᱜ ᱜᱮᱭᱟ ᱠᱚ, ᱚᱱᱟ ᱨᱮᱫᱚ ᱰᱟᱣᱩᱴ ᱫᱚ ᱵᱟᱹᱱᱩᱜᱼᱟ᱾ ᱢᱮᱱᱠᱷᱟᱱ ᱱᱤᱛ ᱫᱚ ᱯᱟᱹᱣᱨᱟᱹ ᱨᱮᱱᱟᱜ ᱢᱮᱰᱤᱥᱤᱱ ᱪᱚᱞ ᱟᱠᱟᱱᱟ, ᱤᱱᱟᱹ ᱦᱚᱛᱮᱡ ᱛᱮ ᱯᱟᱹᱣᱨᱟᱹ ᱱᱤᱭᱮ ᱛᱮᱜᱮ ᱵᱮᱥᱤ ᱥᱚᱜ ᱥᱮᱴᱮᱡᱚᱜ ᱦᱩᱭᱩᱜ ᱠᱟᱱᱟ᱾ ᱟᱵᱚ ᱥᱟᱱᱛᱟᱲ ᱠᱟᱛᱷᱟ ᱛᱮ ᱢᱮᱱ ᱞᱮᱠᱷᱟᱱ ᱫᱚ ᱵᱷᱟᱜᱽᱣᱟ ᱵᱩᱲᱤᱡᱚᱜ ᱠᱟᱱ ᱛᱟᱭᱟ, ᱯᱮᱱᱴ ᱠᱚ ᱵᱩᱲᱤᱡᱚᱜ ᱠᱟᱱ ᱛᱟᱭᱟ᱾ ᱚᱛᱷᱚᱪᱚ ᱩᱱᱤ ᱢᱚᱪᱟ ᱨᱮᱫᱚ ᱰᱟᱭᱞᱚᱜ ᱮ ᱢᱮᱱᱮᱜᱼᱟ ᱡᱮ ᱤᱧ ᱦᱟᱺᱰᱤ ᱯᱟᱹᱣᱨᱟᱹᱧ ᱧᱩ ᱫᱟᱲᱮᱭᱟᱜᱼᱟ, ᱢᱮᱱᱠᱷᱟᱱ ᱢᱟᱛᱟᱞ ᱫᱚ ᱵᱟᱝ ᱠᱟᱹᱱᱟᱹᱧ᱾ ᱢᱟᱛᱟᱞ ᱟᱞᱚᱯᱮ ᱢᱚᱱᱮᱧᱟ, ᱤᱧ ᱠᱤ ᱢᱟᱛᱟᱞᱮᱢ ᱢᱚᱱᱮᱧ ᱠᱟᱱᱟ? ᱢᱟᱱᱮ ᱤᱧ ᱧᱩᱭ ᱨᱮᱦᱚᱸᱧ ᱞᱤᱢᱤᱴ ᱨᱤᱧ ᱧᱩᱭᱟ, ᱱᱚᱣᱟ ᱠᱟᱛᱷᱟ ᱟᱡ ᱮ ᱞᱟᱹᱭ ᱦᱚᱪᱚᱭᱮᱫᱟ᱾ ᱚᱱᱟ ᱡᱟᱦᱟᱸ ᱞᱤᱢᱤᱴ ᱨᱮᱱᱟᱜ ᱠᱟᱛᱷᱟᱢ ᱞᱟᱹᱭ ᱦᱚᱪᱚᱭᱮᱫᱟ, ᱱᱚᱣᱟ ᱚᱠᱟ ᱞᱮᱠᱟ ᱠᱟᱛᱮ ᱵᱚᱱ ᱱᱤᱨᱫᱷᱟᱨᱚᱱ? ᱱᱚᱣᱟ ᱫᱚ ᱢᱤᱫᱴᱟᱝ ᱟᱵᱚ ᱫᱚ ᱮᱠᱡᱟᱢᱯᱮᱞ, ᱟᱵᱚ ᱛᱚ ᱮᱠᱡᱟᱢᱯᱮᱞ, ᱡᱟᱦᱟᱸᱭ ᱦᱚᱲᱮ ᱢᱮᱱᱫᱟᱭ ᱤᱧ ᱫᱚ ᱞᱤᱢᱤᱴᱮᱨ ᱢᱚᱫᱽᱫᱷᱮ ᱜᱮ ᱤᱧ ᱫᱚᱧ ᱧᱩᱭᱮᱫᱟ, ᱟᱢ ᱫᱚ ᱞᱤᱢᱤᱴᱮᱨ ᱢᱚᱫᱽᱫᱷᱮᱢ ᱧᱩᱭᱮᱫᱟ, ᱢᱟᱱᱮ ᱟᱢ ᱫᱚ ᱯᱨᱚᱠᱟᱥ ᱮᱢ ᱧᱩᱭᱮᱫᱟ᱾ ᱢᱤᱫᱴᱟᱝ ᱥᱚᱢᱚᱭ ᱦᱩᱭ ᱠᱟᱱᱟ ᱡᱷᱟᱲᱠᱷᱚᱸᱰ ᱨᱮ ᱯᱩᱨᱟᱹ ᱯᱟᱹᱣᱨᱟᱹ ᱦᱟᱺᱰᱤ ᱟᱹᱠᱷᱨᱤᱧ ᱜᱮ ᱵᱟᱢ ᱧᱟᱢᱟ, ᱪᱩᱴᱤ ᱟᱹᱠᱷᱨᱤᱧ ᱵᱟᱢ ᱧᱟᱢᱟ, ᱦᱚᱸᱜᱼᱚ ᱱᱚᱝᱠᱟ ᱢᱤᱫᱴᱟᱝ ᱤᱭᱟᱹ ᱞᱮᱫᱟ ᱠᱚ᱾ ᱛᱟᱦᱞᱮ ᱚᱸᱰᱮ ᱡᱩᱫᱤ ᱠᱚ ᱠᱚᱨᱟᱣ ᱫᱟᱲᱮᱭᱟᱜᱼᱟ, ᱵᱟᱱᱟᱨ ᱜᱮ ᱫᱚᱨᱠᱟᱨᱟ, ᱢᱤᱫ ᱫᱤᱠ ᱛᱷᱮᱠᱮ ᱥᱚᱪᱮᱛᱚᱱ ᱦᱚᱸ ᱫᱚᱨᱠᱟᱨᱟ ᱟᱨ ᱢᱤᱫ ᱥᱮᱫ ᱠᱷᱚᱱ ᱟᱭᱤᱱ ᱦᱚᱸ ᱫᱚᱨᱠᱟᱨᱟ ᱠᱤᱪᱷᱩ᱾ ᱛᱚ ᱟᱭᱤᱱ ᱢᱟ ᱢᱮᱱᱟᱜ ᱜᱮ, ᱟᱫᱚ ᱚᱱᱟ ᱟᱭᱤᱱ ᱨᱮᱱᱟᱜ ᱤᱢᱯᱞᱤᱢᱮᱱᱴ ᱵᱟᱹᱱᱩᱜᱼᱟ, ᱡᱟᱨ ᱡᱚᱱᱱᱮ᱾ ᱟᱨ ᱡᱟᱦᱟᱸᱭ ᱦᱚᱲᱮ ᱢᱮᱱᱫᱟ, ᱩᱱᱤ ᱫᱚ ᱥᱚᱪᱮᱛᱚᱱ ᱦᱚᱲᱮ ᱢᱮᱱᱫᱟ, ᱤᱧ ᱫᱚ ᱦᱟᱺᱰᱤ ᱯᱟᱹᱣᱨᱟᱹᱧ ᱧᱩᱭᱮᱫᱟ, ᱠᱤᱱᱛᱩ ᱞᱤᱢᱤᱴᱮᱨ ᱢᱚᱫᱽᱫᱷᱮ, ᱠᱤᱱᱛᱩ ᱟᱢ ᱫᱚ 10 ᱡᱚᱱᱮ ᱦᱚᱲᱮ ᱧᱮᱞᱮᱫ ᱢᱮᱭᱟ, ᱟᱢ ᱫᱚ ᱢᱤᱫ ᱦᱚᱲ ᱮᱠᱡᱟᱢᱯᱮᱞ, ᱟᱢ ᱫᱚ ᱥᱤᱠᱠᱷᱤᱛᱚ ᱠᱟᱱᱟᱢ, ᱢᱟᱱᱮ ᱢᱤᱫᱴᱟᱝ ᱥᱚᱢᱟᱡᱽ ᱨᱮᱱ ᱥᱤᱠᱠᱷᱤᱛᱚ ᱠᱟᱱᱟᱢ, ᱢᱟᱥᱴᱟᱨ ᱠᱟᱱᱟᱢ, ᱰᱟᱠᱛᱟᱨ ᱠᱟᱱᱟᱢ, ᱟᱢ ᱡᱩᱫᱤᱢ ᱧᱩᱭᱟ, ᱩᱱᱤ ᱫᱚ ᱠᱤᱱᱛᱩ 10 ᱡᱚᱱ ᱦᱚᱲᱮ ᱟᱢᱮ ᱠᱚᱭᱚᱜ ᱮ ᱢᱮᱭᱟᱭ᱾ ᱟᱢ ᱦᱚᱭᱛᱳ ᱢᱚᱱᱮᱭᱮᱫᱟ ᱤᱧ ᱫᱚ ᱵᱟᱠᱚ ᱧᱮᱞᱤᱧ ᱠᱟᱱᱟ, ᱟᱫᱚ ᱟᱢᱮᱢ ᱡᱟᱭᱜᱟ ᱠᱷᱚᱱ ᱫᱚᱢ ᱢᱮᱱᱫᱟ ᱤᱧ ᱫᱚ ᱞᱤᱢᱤᱴ ᱨᱤᱧ ᱧᱩᱭᱮᱫᱟ, ᱟᱨ ᱩᱱᱤ ᱫᱚ ᱢᱮᱛᱟᱭ ᱠᱟᱱᱟᱢ ᱤᱧ ᱞᱮᱠᱟ ᱟᱢ ᱫᱚ ᱞᱤᱢᱤᱴ ᱨᱮ ᱧᱩᱭ ᱢᱮ, ᱚᱱᱟ ᱫᱚ ᱵᱟᱝ ᱦᱩᱭᱩᱜᱼᱟ᱾ ᱚᱱᱟ ᱫᱚ ᱥᱚᱢᱵᱷᱚᱵ ᱵᱟᱝ ᱠᱟᱱᱟ᱾ ᱟᱢ ᱠᱷᱚᱡ ᱜᱮ ᱥᱩᱨᱩ ᱦᱩᱭᱩᱜ ᱛᱟᱢᱟ ᱮᱠᱡᱟᱢᱯᱮᱞ, ᱡᱮ ᱵᱟᱝ, ᱱᱚᱣᱟ ᱫᱚ ᱛᱮᱦᱮᱧ ᱠᱷᱚᱡ ᱫᱚ ᱤᱧ ᱦᱚᱧ ᱵᱟᱹᱜᱤ ᱠᱮᱫᱟ, ᱛᱟᱦᱚᱞᱮ ᱱᱚᱣᱟ ᱫᱚ ᱥᱚᱢᱵᱷᱚᱵ᱾ ᱟᱨ ᱟᱢ ᱡᱩᱫᱤ ᱧᱩᱭᱟᱢ ᱟᱨ ᱦᱚᱲᱮᱢ ᱢᱮᱛᱟ ᱠᱚᱣᱟ ᱤᱧ ᱫᱚᱧ ᱧᱩᱭᱫᱟ, ᱮᱠᱴᱩ ᱠᱚᱢᱤᱧ ᱧᱩᱭᱫᱟ, ᱟᱢ ᱫᱚ ᱮᱠᱴᱩ ᱠᱚᱢ ᱧᱩᱭ ᱢᱮ, ᱚᱱᱟ ᱫᱚ ᱵᱟᱝ ᱦᱩᱭᱩᱜᱼᱟ᱾ ᱚᱱᱟ ᱞᱤᱢᱤᱴ ᱫᱚ ᱵᱟᱠᱚ ᱵᱩᱡᱽ ᱫᱟᱲᱮᱭᱟᱜᱼᱟ᱾ ᱟᱢᱟᱝ IQ, ᱩᱱᱤᱭᱟᱜ IQ ᱫᱚ ᱵᱟᱝ ᱥᱚᱢᱟᱱᱟ᱾ ᱟᱢ ᱡᱟᱦᱟᱸ ᱪᱤᱱᱛᱟᱹ ᱠᱟᱛᱮᱢ ᱠᱚᱨᱟᱣ ᱫᱟ, ᱟᱢᱟᱝ ᱡᱟ ᱵᱟᱨᱰᱮᱱ ᱦᱮᱱᱟᱜᱼᱟ, ᱥᱟᱝᱥᱟᱨᱤᱠ ᱵᱮᱯᱟᱨ ᱦᱮᱱᱟᱜᱼᱟ, ᱫᱤᱠᱩ ᱫᱚ ᱞᱤᱢᱤᱴ ᱠᱚ, ᱩᱱᱠᱩ ᱫᱚ ᱧᱮᱞ ᱢᱮ, ᱚᱱᱟ ᱱᱤᱛ ᱜᱮ ᱧᱩᱭᱫᱟ, ᱢᱤᱫ ᱯᱮᱠ ᱥᱮ ᱵᱟᱨ ᱯᱮᱠ ᱠᱚ ᱢᱮᱛᱟᱜᱼᱟ, ᱛᱟᱨᱯᱚᱨᱮ ᱟᱵᱟᱨ ᱩᱱᱤ ᱜᱮ ᱦᱚᱲ ᱜᱮ ᱠᱟᱹᱢᱤᱭᱮᱫᱟᱭ, ᱚᱱᱟ ᱚᱨᱡᱚᱱ ᱞᱟᱹᱜᱤᱫ ᱪᱟᱞᱟᱜ ᱠᱟᱱᱟᱭ, ᱠᱤᱱᱛᱩ ᱟᱢ ᱫᱚ ᱧᱩᱭᱫᱟᱢ, ᱧᱩ ᱚᱱᱛᱮ ᱨᱮᱜᱮᱢ ᱜᱤᱛᱤᱡ ᱠᱚᱜ ᱠᱟᱱᱟ ᱥᱮᱛᱟᱜ ᱫᱷᱟᱹᱨᱤᱡ᱾ ᱛᱟᱦᱞᱮ ᱵᱟᱨᱭᱟ ᱰᱤᱯᱷᱟᱨᱮᱱᱥ ᱦᱮᱱᱟᱜᱼᱟ᱾ ᱛᱟᱦᱞᱮ ᱟᱢ ᱡᱟᱦᱟᱸ ᱦᱚᱲ ᱠᱟᱱᱟᱢ, ᱟᱢ ᱡᱟᱦᱟᱸᱢ ᱢᱮᱱᱫᱟ ᱞᱤᱢᱤᱴ ᱨᱮ, ᱚᱱᱟ ᱞᱤᱢᱤᱴ ᱫᱚ ᱠᱤᱱᱛᱩ ᱥᱟᱫᱷᱟᱨᱚᱱ ᱦᱚᱲ ᱫᱚ ᱵᱟᱠᱚ ᱵᱩᱡᱽ ᱫᱟᱲᱮᱭᱟᱜ ᱠᱟᱱᱟ, ᱚᱱᱟ ᱞᱤᱢᱤᱴ ᱠᱚ ᱠᱨᱚᱥ ᱮᱫᱟ, ᱚᱱᱟ ᱜᱮ ᱦᱩᱭᱩᱜ ᱠᱟᱱᱟ ᱵᱤᱯᱚᱫᱽᱡᱚᱱᱚᱠ᱾ ᱥᱚᱛᱨᱩᱜᱷᱚᱱ ᱜᱚᱢᱠᱮ, ᱧᱮᱞᱚᱜ ᱠᱟᱱᱟ ᱱᱤᱛ ᱥᱟᱢᱱᱮ ᱨᱮ ᱯᱟᱴᱟᱵᱤᱸᱫᱷᱟᱹ ᱯᱟᱛᱟ ᱢᱮᱱᱟᱜᱼᱟ, ᱥᱤᱞᱫᱟᱹ ᱯᱟᱛᱟ ᱢᱮᱱᱟᱜᱼᱟ, ᱚᱸᱰᱮ ᱰᱤᱵᱮᱴ ᱦᱩᱭᱩᱜ ᱠᱟᱱᱟ, ᱱᱚᱝᱠᱟ ᱦᱚᱸᱠᱚ ᱚᱞ ᱵᱤᱞᱮᱜᱼᱟ ᱠᱚ ᱡᱮ ᱥᱤᱞᱫᱟᱹ ᱯᱟᱛᱟ ᱨᱮᱫᱚ ᱵᱟᱵᱚᱱ ᱵᱚᱱᱫᱚᱭᱟ, ᱱᱚᱣᱟ ᱫᱚ ᱵᱟᱠᱚ ᱚᱞ ᱮᱫᱟ᱾ ᱢᱮᱱ ᱫᱟᱠᱚ ᱡᱟᱦᱟᱸᱭ ᱠᱚᱠᱚ ᱞᱟᱹᱭ ᱦᱚᱪᱚᱭᱮᱫᱟ ᱡᱮ ᱥᱤᱞᱫᱟᱹ ᱯᱟᱛᱟ ᱨᱮ ᱵᱚᱱᱫᱚ ᱞᱮᱠᱷᱟᱱ ᱵᱷᱟᱹᱞᱤᱜᱼᱟ, ᱩᱱᱠᱩ ᱠᱚ ᱟᱨᱚ ᱠᱚ ᱠᱟᱣᱩᱱᱴᱟᱨ ᱦᱚᱪᱚᱜ ᱠᱟᱱᱟ ᱡᱮ ᱟᱢᱟᱜ ᱟᱹᱛᱩ ᱞᱟᱦᱟᱛᱮ ᱧᱮᱞ ᱛᱟᱢ, ᱟᱢᱟᱜ ᱚᱲᱟᱜ ᱧᱮᱞ ᱛᱟᱢ, ᱞᱟᱦᱟᱛᱮ ᱟᱹᱛᱩ ᱨᱮ ᱯᱨᱚᱪᱟᱨ ᱞᱮᱢ᱾ ᱟᱫᱚ ᱛᱤᱱᱟᱹᱜ ᱜᱟᱱ ᱱᱚᱣᱟ, ᱚᱱᱟ ᱛᱚᱨᱠᱚ ᱠᱚ ᱛᱤᱱᱟᱹᱜ ᱜᱟᱱ ᱡᱚᱛᱷᱟᱛ ᱠᱟᱱᱟ ᱡᱮ ᱟᱹᱛᱩ ᱚᱲᱟᱜ ᱨᱮ ᱞᱟᱦᱟ ᱛᱮᱵᱚᱱ ᱵᱚᱱᱫᱚᱭᱟ, ᱢᱟᱱᱮ ᱥᱤᱞᱫᱟᱹ ᱯᱟᱛᱟ ᱨᱮᱫᱚ ᱪᱷᱟᱹᱲ? ᱚᱠᱟ ᱞᱮᱠᱟᱢ ᱧᱮᱞᱮᱜᱼᱟ ᱱᱚᱣᱟ? ᱱᱚᱜᱼᱚᱭ ᱥᱳᱥᱟᱞ ᱢᱤᱰᱤᱭᱟ ᱨᱮ ᱧᱮᱞᱚᱜ ᱠᱟᱱᱟ, ᱱᱚᱣᱟ ᱫᱚ ᱵᱚᱱ ᱧᱮᱞᱮᱫ ᱜᱮᱭᱟ᱾ ᱟᱨ ᱥᱳᱥᱟᱞ ᱢᱤᱰᱤᱭᱟ ᱨᱮ ᱡᱟᱦᱟᱸ ᱜᱮ ᱟᱲᱟᱜᱚᱜᱼᱟ, ᱚᱱᱟᱨᱮ ᱰᱤᱵᱮᱴ ᱫᱚ ᱛᱟᱦᱮᱱ ᱜᱮᱭᱟ᱾ ᱟᱨ ᱰᱤᱵᱮᱴ ᱦᱚᱸ ᱫᱚᱨᱠᱟᱨ ᱢᱮᱱᱟᱜᱼᱟ᱾ ᱰᱤᱵᱮᱴ ᱦᱩᱭ ᱞᱮᱱᱠᱷᱟᱱ ᱜᱮ ᱱᱚᱣᱟ ᱨᱮᱱᱟᱜ ᱢᱤᱫᱴᱮᱱ ᱢᱟᱱᱮ ᱨᱟᱥᱛᱟ ᱟᱵᱚᱣᱟᱜ ᱢᱟᱱᱮ ᱦᱚᱨ ᱫᱚ ᱩᱰᱩᱠ ᱜᱮᱭᱟ, ᱫᱤᱥᱟᱹᱭ ᱮᱢ ᱜᱮᱭᱟ᱾ ᱤᱧ ᱫᱩᱧ ᱢᱮᱱᱫᱟ ᱱᱚᱣᱟ ᱨᱮ ᱦᱚᱭᱛᱳ ᱟᱵᱚ ᱥᱚᱢᱚᱭ ᱠᱚᱢ ᱵᱚᱱ ᱮᱢᱟᱜ ᱠᱟᱱᱟ᱾ ᱱᱚᱣᱟ ᱪᱮᱛᱟᱱ ᱟᱵᱚ ᱚᱱᱱᱟᱱᱱᱚ ᱡᱮᱢᱚᱱ ᱟᱵᱚ ᱚᱱᱠᱟᱱ ᱥᱚᱪᱮᱛᱚᱱ ᱢᱩᱞᱚᱠ ᱟᱵᱚ ᱵᱚᱱ ᱠᱟᱹᱢᱤᱭᱮᱫᱟ, ᱡᱟᱦᱟᱱ ᱪᱮᱫ ᱟᱵᱚ ᱥᱮᱪᱮᱫ ᱤᱧ ᱢᱮᱱ ᱥᱮ ᱯᱷᱮᱠ ᱮᱥᱴᱤ ᱤᱧ ᱢᱮᱱ, ᱱᱚᱣᱟ ᱦᱚᱸ ᱡᱩᱫᱤ ᱱᱚᱝᱠᱟ ᱵᱷᱟᱵᱛᱮ ᱢᱤᱫᱴᱮᱱ ᱢᱩᱫᱽᱫᱟ ᱞᱮᱠᱟ ᱵᱚᱱ ᱨᱟᱠᱟᱵ ᱫᱟᱲᱮᱭᱟᱜᱼᱟ ᱥᱚᱢᱟᱡᱽ ᱨᱮ, ᱛᱚᱵᱮ ᱠᱷᱟᱱ ᱜᱮ ᱤᱧ ᱫᱩᱧ ᱢᱮᱱᱫᱟ ᱠᱟᱹᱢᱤ ᱨᱮ ᱟᱡᱷᱟᱴᱟ, ᱠᱤᱱᱛᱩ ᱱᱚᱣᱟ ᱨᱮᱱᱟᱜ ᱯᱚᱨᱤᱱᱟᱢ ᱠᱤᱱᱛᱩ ᱮᱠᱵᱟᱨᱮ ᱟᱵᱚ ᱠᱤᱱᱛᱩ ᱵᱚᱱ ᱧᱟᱢ ᱫᱟᱲᱮᱭᱟᱜᱼᱟ, ᱱᱚᱣᱟ ᱪᱮᱛᱟᱱ ᱨᱮ ᱡᱩᱫᱤ ᱢᱩᱫᱽᱫᱟ ᱵᱚᱱ ᱠᱚᱨᱟᱣ ᱫᱟᱲᱮᱭᱟᱜᱼᱟ᱾ ᱟᱵᱚ ᱛᱮᱦᱮᱧ ᱱᱚᱣᱟ ᱥᱳᱥᱟᱞ ᱢᱤᱰᱤᱭᱟ ᱨᱟᱠᱟᱵ ᱠᱟᱱᱟ, ᱥᱳᱥᱟᱞ ᱢᱤᱰᱤᱭᱟ ᱨᱮ ᱨᱟᱠᱟᱵ ᱟᱠᱟᱱᱟ, ᱱᱚᱜᱼᱚ ᱱᱚᱣᱟ ᱠᱚ ᱡᱟᱦᱟᱸ ᱛᱤᱱᱟᱹᱜ ᱰᱤᱵᱮᱴ ᱨᱟᱠᱟᱵ ᱟᱠᱟᱱᱟ, ᱤᱧ ᱫᱩᱧ ᱢᱮᱱᱫᱟ ᱱᱚᱣᱟ ᱰᱤᱵᱮᱴ ᱫᱚᱨᱠᱟᱨ ᱢᱮᱱᱟᱜᱼᱟ᱾ ᱵᱷᱟᱹᱞᱤ ᱦᱳᱠ ᱵᱟᱹᱲᱤᱡ ᱦᱳᱠ, ᱤᱧ ᱫᱩᱧ ᱢᱮᱱᱟ ᱱᱚᱣᱟ ᱫᱤᱥᱚᱢ ᱦᱚᱲ ᱠᱚ ᱵᱤᱪᱟᱹᱨᱟ᱾ ᱤᱧ ᱜᱮ ᱡᱮᱧ ᱢᱮᱱ ᱠᱮᱫᱟ ᱮᱠᱵᱟᱨᱮ ᱱᱟᱯᱟᱭ, ᱤᱧᱟᱹᱜ ᱡᱩᱠᱛᱤ ᱜᱮ ᱡᱚᱛᱚ ᱦᱚᱲ ᱠᱚ ᱦᱟᱛᱟᱣᱟ, ᱚᱱᱠᱟᱱ ᱠᱟᱛᱷᱟ ᱫᱚ ᱵᱟᱝ ᱠᱟᱱᱟ᱾ ᱟᱨᱚ ᱡᱟᱦᱟᱸᱭ ᱱᱚᱣᱟ ᱵᱤᱨᱩᱫᱽ ᱨᱮ ᱢᱮᱱ ᱮᱫᱟᱭ, ᱩᱱᱤ ᱦᱚᱸᱭ ᱢᱮᱱ ᱦᱚᱪᱚᱣᱟ, ᱨᱚᱲ ᱨᱮᱱᱟᱜ ᱥᱟᱫᱷᱤᱱᱚᱛᱟ ᱡᱚᱛᱚ ᱜᱮ ᱢᱮᱱᱟᱜᱼᱟ᱾ ᱠᱤᱱᱛᱩ ᱫᱤᱥᱚᱢ ᱦᱚᱲ ᱱᱚᱣᱟ ᱠᱚ ᱵᱤᱪᱟᱹᱨᱟ, ᱡᱮ ᱦᱤᱞᱳᱜ ᱱᱚᱣᱟ ᱫᱤᱥᱚᱢ ᱦᱚᱲ ᱠᱚ ᱵᱤᱪᱟᱹᱨᱟ ᱡᱮ ᱟᱵᱚᱣᱟᱜ ᱯᱟᱛᱟ ᱴᱟᱺᱰᱤ ᱨᱮ ᱦᱟᱺᱰᱤ ᱯᱟᱹᱣᱨᱟᱹ ᱟᱹᱠᱷᱨᱤᱧ ᱨᱮᱱᱟᱜ ᱫᱚᱨᱠᱟᱨ ᱦᱮᱱᱟᱜᱼᱟ ᱥᱮ ᱵᱟᱝ, ᱟᱛᱳ ᱚᱲᱟᱜ ᱨᱮ ᱟᱵᱚᱣᱟᱜ ᱪᱚᱰᱚᱨ ᱥᱩᱢᱩᱝ ᱥᱮ ᱚᱱᱟ ᱠᱷᱚᱱ ᱡᱟᱹᱥᱛᱤ ᱫᱚᱨᱠᱟᱨ ᱢᱮᱱᱟᱜᱼᱟ ᱥᱮ ᱵᱟᱝ, ᱱᱚᱜᱼᱚ ᱱᱚᱣᱟ ᱠᱤᱱᱛᱩ ᱤᱧ ᱫᱩᱧ ᱢᱮᱱᱫᱟ ᱟᱵᱚ ᱫᱤᱥᱚᱢ ᱦᱚᱲ ᱪᱮᱛᱟᱱ ᱟᱲᱟᱜ ᱦᱚᱸ ᱫᱚᱨᱠᱟᱨ ᱢᱮᱱᱟᱜᱼᱟ᱾ ᱠᱟᱨᱚᱱ ᱱᱤᱝᱠᱟᱱ ᱵᱮᱠᱛᱤᱜᱚᱛᱚ ᱦᱚᱲ ᱫᱚ ᱮᱠᱟᱭ ᱛᱮ ᱡᱚᱛᱚ ᱠᱤᱪᱷᱩ ᱫᱚ ᱟᱢ ᱮᱠᱵᱟᱨᱮ ᱥᱚᱢᱚᱥᱥᱟ ᱵᱟᱢ ᱥᱚᱢᱟᱫᱷᱟᱱ ᱫᱟᱲᱮᱭᱟᱜᱼᱟ, ᱠᱤᱱᱛᱩ ᱥᱚᱢᱚᱥᱥᱟ ᱨᱮᱱᱟᱜ ᱢᱟᱱᱮ ᱚᱱᱟ ᱩᱛᱛᱚᱨ ᱡᱟᱦᱟᱸ ᱟᱵᱚᱣᱟᱜ ᱡᱟᱦᱟᱸ ᱢᱤᱫᱴᱮᱱ ᱠᱷᱚᱡᱽ ᱠᱟᱱᱟ, ᱟᱵᱚ ᱪᱮᱫ ᱞᱮᱠᱟᱱ ᱥᱚᱢᱟᱡᱽ ᱵᱚᱱ ᱫᱚᱨᱠᱟᱨ ᱠᱟᱱᱟ, ᱱᱚᱜᱼᱚ ᱱᱚᱣᱟ ᱠᱤᱱᱛᱩ ᱢᱟᱱᱮ ᱠᱤᱪᱷᱩ ᱫᱚ ᱦᱚᱭᱛᱳ ᱥᱟᱡᱮᱥᱚᱱ ᱮᱢ ᱜᱟᱱᱚᱜᱼᱟ᱾ ᱱᱚᱝᱠᱟ ᱜᱮ ᱡᱩᱫᱤ ᱟᱵᱚᱨᱮᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱥᱚᱢᱟᱡᱽ ᱨᱮᱱ ᱚᱱᱠᱟ ᱵᱩᱫᱽᱫᱷᱤᱡᱤᱵᱤ ᱦᱮᱱᱟᱜ ᱟᱠᱟᱫ ᱠᱚᱣᱟ, ᱥᱚᱢᱟᱡᱽ ᱱᱤᱭᱮ ᱠᱚ ᱪᱤᱱᱛᱟᱹ ᱵᱷᱟᱵᱽᱱᱟᱭᱮᱫᱟ ᱥᱮᱛᱟᱜ ᱟᱹᱭᱩᱵ, ᱱᱚᱜᱼᱚ ᱱᱚᱝᱠᱟᱱ ᱠᱚᱴᱷᱮᱱ ᱦᱚᱸ ᱟᱵᱮᱫᱚᱱ, ᱡᱟᱦᱟᱸᱭ ᱠᱚ ᱟᱵᱚ ᱦᱟᱺᱰᱤ ᱯᱟᱹᱣᱨᱟᱹ ᱨᱮᱠᱚ ᱵᱤᱵᱷᱤᱱᱱᱚ ᱨᱚᱠᱚᱢ ᱛᱮᱠᱚ ᱵᱷᱟᱴᱠᱟᱜ ᱠᱟᱱᱟ, ᱱᱩᱠᱩ ᱪᱤᱠᱟ ᱠᱟᱛᱮ ᱟᱵᱚ ᱱᱚᱜᱼᱚᱭ ᱡᱮ ᱟᱵᱚᱣᱟᱜ ᱵᱤᱵᱷᱤᱱᱱᱚ ᱨᱚᱠᱚᱢ ᱦᱚᱲ ᱵᱚᱱ ᱢᱮᱱᱮᱫ ᱜᱮᱭᱟ, ᱟᱵᱚ ᱫᱚ ᱦᱟᱺᱰᱤ ᱫᱚ ᱨᱟᱱ ᱥᱩᱢᱩᱝ ᱥᱮ ᱨᱟᱱ ᱫᱟᱜ ᱞᱮᱠᱟ ᱟᱨ ᱱᱚᱝᱠᱟᱱᱟᱜ ᱠᱟᱹᱢᱤ ᱨᱮᱵᱚᱱ ᱵᱮᱵᱚᱦᱟᱨ ᱢᱟ᱾ ᱛᱚ ᱤᱧ ᱫᱩᱧ ᱢᱮᱱᱫᱟ ᱚᱱᱠᱟ ᱜᱮ ᱥᱟᱱᱟᱢ ᱦᱚᱲ ᱪᱤᱠᱟ ᱠᱟᱛᱮ ᱵᱚᱱ ᱵᱩᱡᱷᱟᱹᱣ ᱫᱟᱲᱮᱭᱟᱠᱚᱣᱟ ᱥᱮ ᱱᱚᱣᱟ ᱡᱟᱭᱜᱟ ᱨᱮᱵᱚᱱ ᱟᱹᱜᱩ ᱫᱟᱲᱮᱭᱟᱠᱚᱣᱟ, ᱱᱚᱣᱟ ᱠᱤᱱᱛᱩ ᱥᱟᱱᱟᱢ ᱦᱚᱲ ᱢᱤᱫ ᱠᱟᱛᱮ ᱡᱩᱫᱤ ᱵᱚᱱ ᱨᱚᱲᱟ, ᱤᱧ ᱫᱩᱧ ᱢᱮᱱᱫᱟ ᱟᱡ ᱟᱡ ᱛᱮᱜᱮ ᱚᱱᱮᱠᱴᱟ ᱥᱩᱫᱷᱨᱟᱹᱜᱼᱟ᱾ ᱱᱚᱜᱼᱚᱭ ᱡᱮ ᱰᱤᱵᱮᱴ ᱟᱵᱚᱣᱟᱜ ᱥᱮᱴᱮᱨ ᱟᱠᱟᱱᱟ, ᱤᱧ ᱫᱩᱧ ᱢᱮᱱᱫᱟ ᱱᱚᱣᱟ ᱰᱤᱵᱮᱴ ᱨᱮᱱᱟᱜ ᱢᱤᱫ ᱫᱤᱱ ᱚᱱᱛᱚ ᱢᱮᱱᱟᱜᱼᱟ, ᱢᱟᱱᱮ ᱱᱚᱣᱟ ᱥᱮᱥ ᱛᱚ ᱢᱮᱱᱟᱜᱼᱟ᱾ ᱦᱚᱭᱛᱳ ᱡᱚᱠᱷᱚᱱ ᱜᱮ ᱟᱵᱚᱣᱟᱜ ᱱᱚᱣᱟ ᱨᱮᱱᱟᱜ ᱢᱟᱱᱮ ᱰᱤᱵᱮᱴ ᱠᱚᱢᱚᱜᱼᱟ, ᱧᱮᱞᱟᱵᱚᱱ ᱟᱵᱚᱣᱟᱜ ᱥᱚᱢᱟᱡᱽ ᱨᱮ ᱯᱟᱛᱟ ᱪᱷᱟᱛᱟ ᱴᱟᱺᱰᱤ ᱨᱮ ᱚᱱᱮᱠ ᱜᱟᱱ ᱦᱚᱭᱛᱳ ᱱᱚᱣᱟ ᱟᱵᱚᱣᱟᱜ ᱠᱚᱢ ᱟᱠᱟᱱᱟ, ᱡᱟᱦᱟᱸ ᱟᱵᱚ ᱡᱟᱹᱥᱛᱤ ᱵᱚᱱ ᱧᱮᱞᱮᱫ ᱠᱟᱱᱟ ᱵᱤᱵᱷᱤᱱᱱᱚ ᱠᱚᱲᱟ ᱜᱤᱫᱽᱨᱟᱹ ᱠᱚ ᱦᱟᱺᱰᱤ ᱯᱟᱹᱣᱨᱟᱹ ᱨᱮᱠᱚ ᱜᱟᱫᱞᱮ ᱠᱟᱱᱟ, ᱚᱸᱰᱮ ᱠᱷᱚᱱ ᱠᱤᱱᱛᱩ ᱠᱚ ᱪᱷᱩᱰᱟᱹᱨ ᱫᱟᱲᱮᱭᱟᱜᱼᱟ᱾ ᱮᱠᱟᱞ, ᱮᱠᱟᱞ, ᱤᱧᱟᱹᱜ ᱟᱭ ᱩᱢᱟᱹᱱ᱾ ᱮᱠᱟᱞ, ᱮᱠᱟᱞ, ᱜᱚᱢᱠᱮ᱾ ᱦᱮᱸ᱾ ᱦᱮᱸ᱾ ᱟᱵᱚᱣᱟᱜ ᱡᱟᱦᱟᱸ, ᱟᱢ ᱡᱟᱦᱟᱸ ᱯᱨᱚᱥᱱᱚ ᱠᱮᱫᱟᱢ, ᱚᱱᱟ ᱨᱮᱱᱟᱜ ᱯᱨᱚᱥᱱᱚ ᱨᱮᱱᱟᱜ ᱩᱛᱛᱚᱨ ᱤᱧᱟᱹᱜ ᱢᱚᱱᱮ ᱦᱩᱭᱩᱜ ᱠᱟᱱᱟ ᱡᱮ ᱯᱟᱛᱟ ᱪᱷᱟᱛᱟ ᱨᱮ ᱡᱟᱦᱟᱸ ᱵᱚᱱ ᱦᱟᱺᱰᱤ ᱵᱚᱱ ᱟᱹᱠᱷᱨᱤᱧ ᱮᱫᱟ, ᱟᱨ ᱟᱛᱳ ᱨᱮ ᱦᱟᱺᱰᱤ ᱟᱹᱠᱷᱨᱤᱧ, ᱱᱚᱜᱼᱚᱭ ᱛᱚ ᱰᱤᱯᱷᱟᱨᱮᱱᱥ ᱫᱚ ᱡᱤᱱᱤᱥ ᱛᱮᱫ ᱫᱚ᱾ ᱮᱠᱟᱞ, ᱮᱠᱟᱞ, ᱯᱟᱹᱣᱨᱟᱹ ᱠᱚᱵᱚᱱ ᱟᱹᱠᱷᱨᱤᱧ ᱮᱫᱟ ᱟᱛᱳ ᱨᱮ, ᱟᱛᱳ ᱚᱲᱟᱜ ᱨᱮ᱾ ᱡᱟᱦᱟᱸ ᱦᱟᱺᱰᱤ ᱵᱚᱱ ᱟᱹᱠᱷᱨᱤᱧ ᱮᱫᱟ, ᱦᱮᱸ, ᱱᱚᱰᱮ ᱦᱚᱲ ᱠᱚ ᱦᱤᱡᱩᱜ ᱠᱟᱱ ᱛᱟᱢᱟ, ᱥᱴᱮᱴᱤᱥᱴᱤᱠ ᱡᱩᱫᱤᱢ ᱧᱮᱞᱟ, ᱱᱚᱰᱮ ᱠᱚ ᱦᱤᱡᱩᱜ ᱠᱟᱱ ᱛᱟᱢᱟ 10,000 ᱦᱚᱲ᱾ ᱢᱤᱫᱴᱟᱝ ᱡᱟᱭᱜᱟ ᱨᱮ 20 ᱡᱚᱱ ᱟᱹᱠᱷᱨᱤᱧ ᱫᱟᱠᱚ, 10,000 ᱦᱚᱲ ᱠᱚ ᱮᱵᱮᱞ ᱮᱫᱟ᱾ ᱤᱧ ᱠᱤᱱᱛᱩ 10,000 ᱦᱚᱲ ᱫᱚ ᱵᱩᱴ ᱵᱟᱠᱚ ᱧᱩᱭᱮᱫᱟ, ᱠᱤᱱᱛᱩ ᱦᱚᱲ ᱫᱚ ᱱᱚᱰᱮ ᱠᱚ ᱦᱤᱡᱩᱜ ᱠᱟᱱᱟ, ᱧᱮᱞ ᱫᱟᱠᱚ᱾ ᱟᱨ ᱢᱤᱫᱴᱟᱝ ᱟᱛᱳ ᱨᱮ ᱠᱚ ᱟᱹᱠᱷᱨᱤᱧ ᱮᱫᱟ, ᱦᱚᱭᱛᱚ ᱢᱤᱫᱴᱟᱝ ᱚᱲᱟᱜ ᱠᱤ ᱵᱟᱨᱭᱟ ᱚᱲᱟᱜ ᱨᱮᱠᱚ ᱠᱟᱹᱢᱤᱭᱮᱫᱟ, ᱛᱟ ᱵᱟᱱᱟᱨ ᱢᱚᱫᱽᱫᱷᱮ ᱮᱠᱴᱩ ᱰᱤᱯᱷᱟᱨᱮᱱᱥ ᱦᱮᱱᱟᱜᱼᱟ᱾ ᱮᱠᱷᱚᱱ ᱟᱢ ᱡᱩᱫᱤᱢ ᱢᱮᱱᱟ ᱡᱮ ᱟᱛᱳ ᱨᱮᱱᱟᱜ ᱫᱚ ᱵᱟᱝ ᱯᱨᱚᱛᱤᱵᱟᱫ, ᱵᱟᱝ, ᱟᱛᱳ ᱨᱮᱱᱟᱜ ᱦᱚᱸᱵᱚᱱ ᱯᱨᱚᱛᱤᱵᱟᱫ ᱫᱟ, ᱡᱤᱱᱤᱥ ᱛᱮᱫ ᱫᱚ ᱯᱨᱚᱛᱤᱵᱟᱫ ᱫᱟᱵᱚᱱ, ᱠᱤᱱᱛᱩ ᱡᱟᱦᱟᱸ ᱴᱷᱮᱱ ᱢᱟᱥ ᱵᱮᱥᱤ, ᱦᱚᱲ ᱡᱟᱦᱟᱸ ᱴᱷᱮᱱ ᱵᱮᱥᱤ ᱠᱚ ᱦᱤᱡᱩᱜ ᱠᱟᱱᱟ, ᱚᱱᱟ ᱡᱟᱭᱜᱟ ᱠᱷᱚᱱ ᱜᱮᱵᱚᱱ ᱥᱩᱨᱩ ᱞᱮᱜᱮ ᱥᱮ᱾ ᱟᱛᱳ ᱨᱮᱱᱟᱜ ᱫᱚ ᱱᱤᱥᱪᱚᱭ ᱵᱚᱱ ᱢᱮᱱᱟ, ᱪᱮᱫᱟᱜ ᱵᱟᱵᱚᱱ ᱢᱮᱱᱟ? ᱚᱱᱟ ᱨᱮᱱᱟᱜ ᱵᱮᱯᱟᱨ ᱫᱚ ᱵᱟᱝ ᱠᱟᱱᱟ᱾ ᱚᱸᱰᱮ ᱦᱚᱸ ᱢᱮᱱ ᱫᱚᱨᱠᱟᱨ ᱠᱟᱱᱟ, ᱟᱛᱳ ᱨᱮᱱᱟᱜ ᱦᱚᱸ ᱢᱮᱱ ᱫᱚᱨᱠᱟᱨ᱾ ᱱᱚᱣᱟ ᱫᱚ ᱠᱤᱱᱛᱩ ᱠᱳᱱᱳ ᱠᱞᱟᱥᱤᱯᱷᱤᱠᱮᱥᱚᱱ ᱨᱮᱱᱟᱜ ᱫᱚᱨᱠᱟᱨ ᱫᱚ ᱵᱟᱹᱱᱩᱜᱼᱟ᱾ ᱠᱤᱱᱛᱩ ᱚᱸᱰᱮ ᱡᱮᱦᱮᱛᱩ ᱢᱤᱫ ᱫᱷᱟᱣ ᱨᱮ ᱦᱟᱡᱟᱨ ᱦᱟᱡᱟᱨ ᱦᱚᱲᱮᱢ ᱧᱟᱢ ᱠᱚᱣᱟ, ᱚᱱᱟ ᱥᱟᱸᱫᱮᱥ ᱫᱚ ᱵᱮᱥᱤ ᱦᱚᱲ ᱴᱷᱮᱱ ᱯᱳᱸᱣᱪᱷᱟᱜ ᱛᱟᱢᱟ᱾ ᱢᱤᱫᱴᱟᱝ ᱟᱛᱳ ᱨᱮ ᱢᱤᱫᱴᱟᱝ ᱢᱟᱹᱡᱷᱤ ᱢᱮᱱ ᱠᱮᱫᱟ, ᱱᱚᱣᱟ ᱦᱟᱺᱰᱤ ᱫᱚ ᱚᱱᱠᱟ ᱠᱟᱛᱮ ᱫᱚ ᱵᱟᱵᱚᱱ ᱢᱟᱹᱨᱟ᱾ ᱡᱟᱦᱟᱸ ᱠᱟᱛᱷᱟ ᱟᱡ ᱢᱮᱱᱫᱟᱭ, ᱢᱤᱫᱴᱟᱝ ᱡᱟᱦᱟᱸᱭ ᱥᱚᱧᱪᱟᱞᱚᱱᱟᱭ ᱫᱟᱠᱚ ᱚᱱᱟ ᱯᱟᱴᱟᱵᱤᱸᱫᱟᱹ, ᱚᱸᱰᱮ ᱫᱚ ᱞᱚᱠᱷᱚ ᱞᱚᱠᱷᱚ ᱦᱚᱲ ᱠᱚ ᱡᱟᱣᱨᱟᱜ ᱠᱟᱱᱟ, ᱚᱱᱟ ᱨᱮᱱᱟᱜ ᱥᱚᱧᱪᱟᱞᱚᱱ ᱫᱚ, ᱚᱱᱟ ᱨᱮᱱᱟᱜ ᱵᱮᱯᱛᱤ ᱫᱚ ᱚᱱᱮᱠ ᱵᱮᱥᱤ᱾ ᱚᱱᱟ ᱦᱚᱛᱮᱡ ᱛᱮ ᱯᱟᱴᱟᱵᱤᱸᱫᱟᱹ ᱯᱟᱛᱟ ᱠᱷᱚᱡ ᱜᱮ ᱮᱛᱚᱦᱚᱵᱚᱜᱼᱟ, ᱱᱚᱣᱟ ᱜᱮ ᱤᱧᱟᱹᱝ ᱤᱭᱟᱹ ᱨᱮ, ᱚᱣᱟᱞ ᱨᱤᱧ ᱮᱢ ᱞᱮᱫᱟ᱾ ᱱᱚᱣᱟ ᱜᱮ ᱤᱧᱟᱹᱝ ᱢᱚᱱᱮ ᱦᱩᱭᱩᱜ ᱠᱟᱱᱟ, ᱚᱱᱟ ᱜᱮ ᱡᱟᱥᱴᱤᱯᱷᱤᱠᱮᱥᱚᱱ ᱟᱨᱠᱤ᱾ ᱮᱠᱟᱞ, ᱟᱢᱟᱜ ᱫᱨᱤᱥᱴᱤᱠᱳᱱ ᱛᱮ ᱚᱱᱟ ᱟᱹᱰᱤ ᱢᱚᱡᱽ ᱢᱤᱫᱴᱮᱱ ᱥᱟᱸᱫᱮᱥ ᱠᱟᱱᱟ᱾ ᱟᱪᱪᱷᱟ ᱜᱚᱢᱠᱮ, ᱢᱤᱛᱷᱩᱱ ᱪᱚᱱᱫᱨᱚ ᱴᱩᱰᱩ ᱜᱚᱢᱠᱮ, ᱟᱢ ᱞᱟᱹᱭ ᱛᱟᱵᱚᱱ ᱢᱮ, ᱡᱩᱫᱤ ᱥᱟᱵ ᱠᱟᱜ ᱢᱮ ᱦᱟᱺᱰᱤ ᱯᱟᱹᱣᱨᱟᱹ ᱵᱚᱱᱫᱚᱭᱮᱱᱟ, ᱵᱚᱱᱫᱚ ᱠᱮᱫᱟ ᱵᱚᱱ, ᱵᱟᱵᱚᱱ ᱧᱩᱭᱮᱫᱟ, ᱛᱟᱦᱞᱮ ᱪᱮᱫ ᱵᱟᱹᱲᱤᱡ ᱦᱩᱭᱩᱜ ᱛᱟᱵᱚᱱᱟ? ᱦᱟᱺᱰᱤ ᱯᱟᱹᱣᱨᱟᱹ ᱧᱩ ᱵᱚᱱ ᱵᱟᱹᱜᱤ ᱞᱮᱠᱷᱟᱡ ᱠᱷᱚᱛᱤ ᱫᱚ ᱵᱟᱹᱱᱩᱜᱼᱟ, ᱵᱷᱟᱹᱞᱤ ᱜᱮᱛᱚ ᱦᱩᱭᱩᱜᱼᱟ᱾ ᱪᱮᱫ ᱠᱷᱚᱛᱤᱜᱼᱟ? ᱦᱟᱺᱰᱤ ᱯᱟᱹᱣᱨᱟᱹ ᱧᱩ ᱞᱮᱠᱷᱟᱡ ᱠᱤ ᱜᱩᱱ ᱦᱮᱱᱟᱜᱼᱟ ᱥᱮ ᱪᱮᱫ? ᱚᱱᱟ ᱨᱮᱱᱟᱜ ᱵᱤᱥᱮᱥ ᱜᱩᱱ ᱦᱮᱱᱟᱜᱼᱟ ᱢᱮᱱᱛᱮ ᱤᱧ ᱛᱚ ᱵᱟᱹᱧ ᱵᱟᱲᱟᱭᱟ᱾ ᱵᱤᱥᱮᱥ ᱜᱩᱱ ᱦᱮᱱᱟᱜᱼᱟ ᱢᱮᱱ ᱠᱳᱱᱳ ᱥᱟᱭᱮᱱᱴᱤᱯᱷᱤᱠ ᱠᱳᱱᱳ ᱜᱩᱱ ᱦᱮᱱᱟᱜᱼᱟ ᱢᱮᱱᱛᱮ ᱤᱧᱟᱹᱝ ᱫᱚ ᱫᱷᱟᱨᱚᱱᱟ ᱮᱠᱷᱚᱱᱳ ᱵᱟᱹᱱᱩᱜᱼᱟ᱾ ᱵᱟᱠᱷᱟᱡ ᱫᱚ ᱰᱟᱠᱛᱟᱨ ᱛᱚᱠᱚ ᱢᱮᱱ ᱠᱮᱭᱟ, ᱡᱚᱠᱷᱚᱱ ᱜᱮ ᱰᱟᱠᱛᱟᱨ ᱴᱷᱮᱱ ᱢᱮᱱᱟ ᱠᱚ, "এই দাঁড়াও, তুমি এক প্যাক খেয়ে এসো, তোমার এই জ্বর হয়েছে, এই এক প্যাক খেয়ে নেবে", ᱛᱟᱦᱞᱮ ᱛᱚ ᱚᱱᱟ ᱠᱚ ᱰᱟᱭᱜᱚᱱᱳᱥᱤᱥ ᱠᱮᱭᱟ ᱟᱨᱠᱤ᱾ ᱛᱚ ᱚᱱᱟ ᱛᱚ ᱵᱟᱠᱚ ᱠᱚᱨᱟᱣ ᱮᱫᱟ᱾ ᱛᱟᱨ ᱢᱟᱱᱮ ᱰᱟᱠᱛᱟᱨ ᱠᱚ ᱢᱮᱱ ᱮᱫᱟ ᱵᱟ ᱥᱟᱭᱮᱱᱥ ᱮ ᱢᱮᱱ ᱮᱫᱟ, ᱟᱢ ᱫᱚ ᱱᱚᱣᱟ ᱫᱚ ᱟᱞᱚᱢ ᱧᱩᱭᱟ᱾ ᱛᱚᱵᱩ ᱦᱚᱲ ᱵᱟᱠᱚ ᱵᱟᱹᱜᱤ ᱫᱟᱲᱮᱭᱟᱜ ᱛᱮ ᱵᱤᱲᱤ ᱥᱤᱜᱟᱨᱮᱴ ᱞᱮᱠᱟ ᱵᱚᱞᱪᱷᱮ, "খাবি তো একটু খাস, বেশি খাবি না।" ᱱᱚᱜᱼᱚᱭ ᱡᱮ ᱢᱤᱫᱴᱟᱝ ᱤᱭᱟᱹ, ᱰᱟᱠᱛᱟᱨ ᱫᱚ ᱠᱤ ᱢᱮᱛᱟᱢᱟᱭ ᱡᱮ ᱯᱩᱨᱟᱹᱯᱩᱨᱤ ᱟᱢ ᱫᱚ, ᱛᱟᱦᱞᱮ ᱱᱩᱭ ᱫᱚ ᱯᱟᱜᱚᱞ ᱞᱮᱠᱟ, ᱠᱤᱪᱷᱩ ᱱᱮᱥᱟ ᱦᱚᱲ ᱫᱚ ᱡᱮᱢᱚᱱ ᱵᱟᱠᱚ ᱱᱮᱥᱟᱣ ᱠᱟᱱᱟ, ᱩᱱᱠᱩ ᱫᱚ ᱵᱟᱝᱠᱚ ᱧᱟᱢ ᱞᱮᱠᱷᱟᱱ ᱪᱤᱠᱟ ᱩᱠᱩᱴ ᱯᱟᱠᱩᱴ ᱠᱚ ᱵᱩᱡᱟ, ᱢᱮᱱᱫᱟᱭ ᱚᱱᱟ ᱫᱚ ᱟᱥᱛᱮ ᱟᱥᱛᱮ ᱟᱢ ᱫᱚᱢ ᱤᱭᱟᱹ ᱫᱟᱲᱮᱭᱟᱜᱼᱟ ᱟᱨᱠᱤ, ᱵᱟᱹᱜᱤ ᱫᱟᱲᱮᱭᱟᱜᱼᱟ᱾ ᱯᱩᱨᱟᱹᱴᱟ ᱫᱚ ᱢᱤᱫ ᱫᱷᱟᱨᱮ ᱵᱟᱹᱜᱤ ᱞᱮᱱᱠᱷᱟᱱ ᱫᱚ ᱟᱢ ᱫᱚ ᱪᱤᱠᱟ ᱪᱚᱢ ᱵᱩᱡᱟ᱾ ᱚᱸᱰᱮ ᱠᱷᱚᱱ ᱦᱟᱺᱰᱤ ᱯᱟᱹᱣᱨᱟᱹ ᱵᱟᱹᱜᱤ ᱛᱮ ᱡᱮᱢᱚᱱ ᱥᱤᱜᱟᱨᱮᱴ ᱠᱚ ᱮᱠᱟᱞ, ᱢᱟᱱᱮ ᱱᱚᱣᱟ ᱨᱮᱱᱟᱜ ᱢᱮᱱᱮᱫ ᱫᱚ ᱱᱤᱭᱟᱹ ᱜᱮ ᱛᱤᱸᱜᱩᱭᱮᱱᱟ ᱡᱮ ᱦᱟᱺᱰᱤ ᱯᱟᱹᱣᱨᱟᱹ ᱵᱚᱱ ᱧᱩ ᱞᱮᱠᱷᱟᱱ, ᱥᱚᱛᱨᱩᱜᱷᱚᱱ ᱜᱚᱢᱠᱮᱭ ᱞᱟᱹᱭ ᱠᱮᱫ ᱜᱮᱭᱟ ᱡᱮ ᱛᱤᱱᱟᱹᱜ ᱜᱟᱱ ᱠᱷᱚᱛᱤ ᱦᱩᱭᱩᱜ ᱠᱟᱱᱟ᱾ ᱤᱱᱟᱹ ᱦᱚᱛᱮᱡ ᱛᱤᱧ ᱞᱟᱹᱭ ᱠᱮᱜᱼᱟ, ᱤᱱᱟᱹ ᱦᱚᱛᱮᱡ ᱛᱮ ᱠᱩᱠᱞᱤᱧ ᱫᱚᱦᱚ ᱠᱮᱜᱼᱟ᱾ ᱡᱮ ᱡᱩᱫᱤ ᱟᱵᱚ ᱵᱟᱵᱚᱱ ᱧᱩᱭᱟ, ᱛᱟᱦᱚᱞᱮ ᱪᱮᱫ ᱠᱷᱚᱛᱤ ᱦᱩᱭᱩᱜ ᱛᱟᱵᱚᱱᱟ? ᱧᱩ ᱞᱮᱠᱷᱟᱱ ᱢᱟ ᱟᱭᱢᱟ ᱦᱚᱲ ᱜᱮᱵᱚᱱ ᱵᱟᱲᱟᱭᱟ, ᱥᱟᱱᱟᱢ ᱦᱚᱲ ᱵᱚᱱ ᱵᱟᱲᱟᱭᱟ, ᱡᱟᱦᱟᱸᱭ ᱧᱩᱭᱮᱫᱟ ᱩᱱᱤ ᱦᱚᱸᱭ ᱵᱟᱲᱟᱭᱟ ᱡᱮ ᱟᱵᱚᱣᱟᱜ ᱠᱷᱚᱛᱤ ᱦᱩᱭᱩᱜ ᱠᱟᱱᱟ, ᱦᱚᱲᱢᱚ ᱨᱮᱱᱟᱜ ᱠᱷᱚᱛᱤ ᱦᱩᱭᱩᱜ ᱠᱟᱱᱟ, ᱥᱟᱶᱛᱟ ᱥᱚᱢᱟᱡᱽ ᱨᱮᱱᱟᱜ ᱠᱷᱚᱛᱤ ᱦᱩᱭᱩᱜ ᱠᱟᱱᱟ, ᱥᱚᱝᱥᱟᱨ ᱨᱮᱱᱟᱜ ᱠᱷᱚᱛᱤ ᱦᱩᱭᱩᱜ ᱠᱟᱱᱟ, ᱥᱟᱱᱟᱢ ᱨᱚᱠᱚᱢ ᱠᱷᱚᱛᱤ ᱦᱩᱭᱩᱜ ᱠᱟᱱᱟ᱾ ᱢᱮᱱᱠᱷᱟᱱ ᱮᱨᱯᱚᱨᱮ ᱠᱩᱠᱞᱤ ᱫᱚ ᱮᱴᱟᱜ ᱨᱚᱠᱚᱢᱚᱜᱼᱟ, ᱡᱟᱦᱟᱸ ᱫᱚ ᱟᱵᱚ ᱵᱟᱵᱚᱱ ᱧᱩ ᱞᱮᱠᱷᱟᱱ ᱪᱮᱫ ᱠᱷᱚᱛᱤ ᱦᱩᱭᱩᱜᱼᱟ, ᱱᱤᱭᱟᱹ ᱦᱚᱛᱮᱡ ᱛᱮ ᱱᱤᱭᱟᱹ ᱠᱩᱠᱞᱤ ᱫᱚ ᱫᱚᱦᱚ ᱦᱩᱭᱱᱟ᱾ ᱜᱚᱝᱠᱮ, ᱱᱚᱣᱟ ᱠᱚ ᱥᱚᱛᱨᱩᱜᱷᱚᱱ ᱜᱚᱝᱠᱮ, ᱱᱚᱜᱼᱚᱭ ᱡᱮ ᱟᱵᱚ ᱴᱮᱠᱟᱣ ᱫᱟᱨᱟᱢ ᱨᱮᱱᱟᱜ ᱟᱵᱚ ᱵᱚᱱ ᱱᱚᱜᱼᱚᱭ ᱵᱚᱱ ᱨᱤᱠᱟᱹᱭᱮᱫᱟ, ᱟᱹᱰᱤ ᱟᱭᱢᱟ ᱦᱚᱲ ᱠᱚ ᱨᱤᱠᱟᱹᱭᱮᱫᱟ, ᱟᱨ ᱥᱮᱫᱟᱭ ᱠᱷᱚᱱ ᱠᱚ ᱨᱤᱠᱟᱹ ᱟᱹᱜᱩ ᱟᱠᱟᱫᱟ᱾ ᱟᱪᱪᱷᱟ, ᱱᱤᱭᱟᱹ ᱠᱤ ᱟᱵᱚ ᱚᱱᱠᱟ ᱥᱮᱢᱤᱱᱟᱨ ᱠᱚ ᱥᱮ ᱟᱨᱦᱚᱸ ᱪᱮᱫ ᱠᱚ ᱞᱮᱠᱟ ᱛᱮᱵᱚᱱ ᱩᱭᱦᱟᱹᱨ ᱵᱷᱟᱵᱽᱱᱟ ᱞᱮᱠᱷᱟᱱ ᱱᱚᱣᱟ ᱠᱚᱵᱚᱱ ᱠᱚᱢ ᱫᱟᱲᱮᱭᱟᱜᱼᱟ, ᱵᱟᱹᱭ ᱵᱟᱹᱭᱛᱮ ᱵᱚᱱᱫᱚ ᱢᱟ ᱞᱟᱹᱠᱛᱤ ᱠᱟᱱ ᱜᱮ, ᱠᱚᱢ ᱫᱟᱲᱮᱭᱟᱜᱼᱟ ᱵᱚᱱ? ᱟᱢᱟᱜ ᱪᱮᱫ ᱢᱚᱱᱮ ᱦᱩᱭᱩᱜ ᱠᱟᱱᱟ? ᱤᱧᱟᱹᱜ ᱢᱚᱱᱮ ᱫᱚᱭ ᱢᱮᱱᱫᱟ ᱡᱮ ᱟᱵᱚ ᱥᱟᱱᱟᱢ ᱦᱚᱲ ᱜᱮᱵᱚᱱ ᱪᱟᱹᱭ ᱠᱟᱱᱟ ᱥᱚᱢᱟᱡᱽ ᱱᱟᱯᱟᱭᱚᱜ ᱢᱟ, ᱢᱤᱫᱴᱮᱱ ᱱᱮᱥᱟ ᱢᱩᱠᱛᱚ ᱥᱚᱢᱟᱡᱽ ᱵᱮᱱᱟᱜ ᱢᱟ᱾ ᱤᱧ ᱫᱚ ᱱᱚᱝᱠᱟ ᱫᱚ ᱵᱟᱹᱧ ᱢᱮᱱ ᱮᱫᱟ ᱡᱮ ᱟᱵᱚ ᱪᱚᱰᱚᱨ ᱵᱟᱫ ᱠᱟᱛᱮ ᱡᱟᱦᱟᱸ ᱟᱵᱚᱣᱟᱜ ᱡᱟᱦᱟᱸ ᱜᱟᱞᱢᱟᱨᱟᱣ, ᱱᱚᱣᱟ ᱠᱟᱛᱷᱟᱧ ᱞᱟᱹᱭ ᱮᱫᱟ ᱡᱮ ᱚᱱᱮ ᱚᱱᱠᱟᱱ ᱪᱚᱰᱚᱨ ᱵᱟᱫ ᱠᱟᱛᱮ ᱱᱮᱥᱟ ᱢᱩᱠᱛᱚ ᱥᱚᱢᱟᱡᱽ ᱪᱮᱫ ᱞᱮᱠᱟ ᱠᱟᱛᱮ ᱵᱚᱱ ᱛᱚᱨᱟᱣ ᱨᱟᱠᱟᱵᱟ, ᱱᱚᱣᱟ ᱫᱚ ᱥᱩᱫᱷᱩ ᱢᱟᱱᱮ ᱤᱧ ᱟᱢ ᱨᱚᱲ ᱠᱟᱛᱮ ᱦᱚᱸ ᱵᱟᱝ ᱦᱩᱭᱩᱜᱼᱟ᱾ ᱱᱚᱣᱟ ᱪᱤᱠᱟ ᱠᱟᱛᱮ ᱚᱱᱠᱟᱱ ᱡᱟᱭᱜᱟ ᱨᱮ ᱯᱳᱸᱣᱪᱷᱟᱣ ᱦᱩᱭᱩᱜᱼᱟ, ᱱᱚᱣᱟ ᱠᱟᱛᱷᱟ ᱢᱟᱱᱮ ᱚᱱᱛᱤᱢ ᱵᱮᱠᱛᱤ ᱫᱚ ᱢᱟᱱᱮ ᱥᱮᱥ ᱦᱚᱲ ᱯᱚᱨᱡᱚᱱᱛᱚ ᱪᱤᱠᱟ ᱠᱟᱛᱮ ᱵᱚᱱ ᱯᱳᱸᱣᱪᱷᱟᱣᱟ᱾ ᱤᱧ ᱫᱩᱧ ᱢᱮᱱᱫᱟ ᱟᱵᱚ ᱯᱟᱛᱟ ᱴᱟᱺᱰᱤ ᱨᱮᱱᱟᱜ ᱵᱚᱱ ᱵᱟᱠᱷᱮᱲ ᱮᱫᱟ, ᱱᱚᱣᱟ ᱠᱟᱛᱷᱟ ᱡᱮᱢᱚᱱ ᱠᱤᱪᱷᱩ ᱦᱚᱲ ᱠᱚ ᱵᱟᱠᱷᱮᱲ ᱮᱫᱟ ᱡᱮ ᱟᱜᱮ ᱟᱛᱳ ᱨᱮ ᱪᱮᱫᱟᱜ ᱟᱜᱮ ᱵᱟᱵᱚᱱ ᱵᱚᱱᱫᱚ ᱞᱮᱠᱷᱟᱱ ᱪᱤᱠᱟᱹᱜᱼᱟ? ᱤᱧ ᱦᱚᱸ ᱚᱱᱠᱟ ᱜᱤᱧ ᱢᱮᱱᱟ ᱡᱮ ᱟᱵᱚ ᱡᱩᱫᱤ ᱟᱛᱳ ᱚᱲᱟᱜ ᱯᱚᱨᱡᱚᱱᱛᱚ ᱮᱠᱵᱟᱨᱮ ᱵᱮᱠᱛᱤ ᱵᱮᱠᱛᱤ ᱯᱚᱨᱡᱚᱱᱛᱚ ᱪᱤᱠᱟᱛᱮ ᱱᱚᱣᱟ ᱠᱷᱚᱵᱚᱨ ᱵᱚᱱ ᱯᱳᱸᱣᱪᱷᱟᱣᱟ᱾ ᱡᱚᱛᱚ ᱦᱚᱲ ᱠᱚ ᱵᱟᱲᱟᱭᱟ ᱡᱮ ᱦᱟᱺᱰᱤ ᱫᱚ ᱠᱷᱚᱛᱤ ᱜᱮᱭᱟ, ᱮᱱᱛᱮ ᱨᱮᱦᱚᱸ ᱥᱟᱱᱟᱢ ᱦᱚᱲ ᱠᱚ ᱚᱱᱟ ᱡᱟᱭᱜᱟ ᱠᱷᱚᱱ ᱵᱟᱠᱚ ᱩᱰᱩᱠ ᱫᱟᱲᱮᱭᱟᱜ ᱠᱟᱱᱟ᱾ ᱛᱟᱨ ᱢᱟᱱᱮ ᱱᱚᱣᱟ ᱫᱚ ᱢᱟᱱᱮ ᱟᱹᱰᱤ ᱡᱚᱴᱤᱞ ᱢᱟᱱᱮ ᱨᱳᱜᱽ ᱠᱟᱱᱟ, ᱢᱟᱱᱮ ᱱᱚᱰᱮ ᱠᱷᱚᱱ ᱩᱰᱩᱠᱚᱜ ᱩᱱᱟᱹᱜ ᱥᱚᱦᱚᱡ ᱫᱚ ᱵᱟᱝ ᱠᱟᱱᱟ᱾ ᱛᱟᱦᱞᱮ ᱱᱚᱣᱟ ᱠᱚᱫᱚ ᱪᱮᱫ ᱞᱮᱠᱟ ᱢᱤᱫᱴᱮᱱ ᱢᱟᱱᱮ ᱫᱷᱟᱨᱟᱵᱟᱦᱤᱠᱚᱛᱟ ᱵᱷᱟᱵᱛᱮ ᱡᱩᱫᱤ ᱵᱚᱱ ᱠᱟᱹᱢᱤ ᱞᱮᱠᱷᱟᱱ, ᱠᱤᱪᱷᱩ ᱫᱚ ᱦᱩᱭᱩᱜ ᱠᱟᱱᱟ ᱥᱚᱨᱠᱟᱨᱟᱜ ᱯᱚᱞᱤᱥᱤ, ᱫᱤᱛᱤᱭᱚ ᱫᱚ ᱦᱩᱭᱩᱜ ᱠᱟᱱᱟ ᱱᱚᱜᱼᱚᱭ ᱡᱮ ᱱᱚᱣᱟ ᱡᱟᱦᱟᱸ ᱢᱟᱫᱽᱫᱷᱚᱢ ᱛᱮᱵᱚᱱ ᱨᱚᱲᱮᱫ, ᱤᱧ ᱫᱩᱧ ᱢᱮᱱᱫᱟ ᱟᱵᱚᱣᱟᱜ ᱥᱚᱢᱟᱡᱽ ᱨᱮᱱᱟᱜ ᱡᱮ ᱦᱤᱞᱳᱜ ᱫᱚᱨᱯᱚᱱ ᱥᱮ ᱱᱩᱠᱩ ᱟᱵᱚᱨᱮᱱ ᱢᱤᱰᱤᱭᱟ ᱠᱚ ᱥᱚᱡᱟᱜᱚᱜᱼᱟ, ᱯᱨᱚᱛᱛᱮᱠᱴᱤ ᱯᱟᱛᱟ ᱴᱟᱺᱰᱤ ᱨᱮ ᱡᱟᱦᱟᱸ ᱡᱟᱭᱜᱟ ᱨᱮᱜᱮ ᱱᱚᱝᱠᱟᱱᱟᱜ ᱚᱨᱥᱚᱝ, ᱢᱟᱱᱮ ᱠᱷᱟᱨᱟᱯ ᱚᱨᱥᱚᱝ ᱧᱮᱞᱚᱜᱼᱟ, ᱚᱱᱟ ᱡᱩᱫᱤ ᱥᱚᱢᱟᱡᱽ ᱨᱮᱠᱚ ᱥᱟᱵ ᱛᱩᱞᱟᱹᱣ ᱫᱟᱲᱮᱭᱟᱜᱼᱟ, ᱤᱧ ᱫᱩᱧ ᱢᱮᱱᱫᱟ ᱡᱟᱦᱟᱸ ᱟᱵᱚ ᱯᱟᱛᱟ ᱴᱟᱺᱰᱤ, ᱡᱟᱦᱟᱸ ᱯᱟᱴᱟᱵᱤᱸᱫᱟᱹ ᱜᱮ ᱡᱩᱫᱤᱧ ᱢᱮᱱᱟ 10,000 ᱦᱚᱲ ᱠᱚ ᱦᱤᱡᱩᱜ ᱠᱟᱱᱟ ᱥᱮ ᱟᱵᱚ 1 ᱞᱟᱠᱷ ᱦᱚᱲ ᱠᱚ ᱦᱤᱡᱩᱜ ᱠᱟᱱᱟ, ᱚᱸᱰᱮ ᱟᱵᱚ ᱥᱟᱵ ᱠᱟᱜ ᱢᱮ, ᱯᱨᱟᱭ ᱥᱟᱵ ᱠᱟᱜ ᱢᱮ 1% ᱦᱚᱲ, 100 ᱡᱚᱱ ᱨᱮ ᱢᱤᱫ ᱦᱚᱲ, ᱥᱮ ᱟᱵᱚ ᱚᱱᱠᱟ ᱡᱩᱫᱤ ᱵᱚᱱ ᱢᱮᱱᱟ 10,000 ᱦᱚᱲ ᱨᱮ 1,000 ᱦᱚᱲ, ᱟᱵᱚ ᱩᱱᱠᱩ ᱦᱟᱺᱰᱤ ᱯᱟᱹᱣᱨᱟᱹ ᱛᱮ ᱡᱟᱦᱟᱸ ᱩᱱᱠᱩᱣᱟᱜ ᱥᱚᱢᱚᱥᱥᱟ ᱵᱚᱱ ᱧᱮᱞ ᱮᱫᱟ, ᱱᱚᱣᱟ ᱡᱩᱫᱤ ᱵᱚᱱ ᱥᱟᱵ ᱨᱟᱠᱟᱵ ᱫᱟᱲᱮᱭᱟᱜᱼᱟ᱾ ᱱᱤᱛᱚᱜ ᱫᱚ ᱯᱨᱚᱛᱛᱮᱠᱴᱤ ᱚᱲᱟᱜ ᱨᱮᱜᱮ ᱢᱳᱵᱟᱭᱤᱞ ᱢᱮᱱᱟᱜᱼᱟ᱾ ᱥᱮᱠᱷᱮᱛᱨᱮ ᱟᱵᱚ ᱤᱭᱩᱴᱩᱵ ᱥᱮ ᱟᱵᱚ ᱯᱷᱮᱥᱵᱩᱠ ᱠᱚ ᱧᱮᱞᱮᱜᱼᱟ, ᱠᱤᱱᱛᱩ ᱱᱚᱣᱟ ᱡᱩᱫᱤ ᱢᱤᱱᱤᱢᱟᱢ ᱥᱟᱵ ᱠᱟᱜ ᱢᱮ, ᱟᱵᱚ ᱡᱟᱦᱟᱸ ᱛᱤᱱᱟᱹᱜ ᱜᱮ ᱟᱵᱚ ᱯᱚᱯᱩᱞᱮᱥᱚᱱ 2011 ᱦᱤᱥᱟᱹᱵ ᱨᱮ ᱡᱩᱫᱤᱢ ᱧᱮᱞᱟ, ᱠᱚᱢ ᱥᱮ ᱠᱚᱢ ᱯᱨᱟᱭ 85 ᱞᱚᱠᱠᱷᱚ ᱥᱮ 90 ᱞᱚᱠᱠᱷᱚ ᱞᱮᱠᱟ ᱱᱤᱛᱚᱜ ᱟᱵᱚ ᱦᱚᱭᱛᱳ ᱠᱳᱴᱤ ᱵᱚᱱ ᱯᱟᱨᱚᱢᱟ᱾ ᱱᱩᱠᱩ ᱢᱩᱫᱽᱨᱮ ᱠᱚᱢ ᱥᱮ ᱠᱚᱢ ᱡᱩᱫᱤ ᱢᱤᱱᱤᱢᱟᱢ 20 ᱞᱚᱠᱠᱷᱚ ᱦᱚᱲ ᱡᱩᱫᱤ ᱠᱚ ᱧᱮᱞᱟ, ᱤᱧ ᱛᱚᱧ ᱢᱮᱱᱟ ᱱᱚᱣᱟ ᱢᱤᱫᱴᱮᱱ, ᱢᱟᱱᱮ ᱢᱤᱫᱴᱮᱱ ᱱᱚᱣᱟ ᱪᱮᱛᱟᱱ ᱨᱮ ᱢᱤᱫᱴᱮᱱ ᱛᱟᱨᱠᱚᱜᱼᱟ, ᱢᱤᱫᱴᱮᱱ ᱟᱞᱟᱫᱟ ᱵᱷᱟᱭᱵᱨᱮᱥᱚᱱᱚᱜᱼᱟ᱾ ᱱᱚᱣᱟ ᱟᱵᱚ ᱪᱤᱠᱟ ᱠᱟᱛᱮ ᱦᱟᱺᱰᱤ ᱯᱟᱹᱣᱨᱟᱹ ᱥᱚᱢᱟᱡᱽ ᱨᱮᱵᱚᱱ ᱢᱟᱱᱮ ᱡᱟᱹᱥᱛᱤ ᱠᱷᱚᱡ ᱵᱚᱱ ᱠᱚᱢᱟ, ᱥᱮ ᱱᱚᱣᱟ ᱪᱮᱫᱟᱜ ᱵᱚᱱ ᱠᱚᱢᱟ, ᱱᱚᱣᱟ ᱨᱮᱱᱟᱜ ᱠᱤᱱᱛᱩ ᱥᱟᱱᱟᱢ ᱦᱚᱲ ᱠᱚ ᱯᱨᱚᱥᱱᱚᱭᱟ᱾ ᱟᱵᱚ ᱡᱩᱫᱤ ᱱᱚᱣᱟ ᱢᱤᱰᱤᱭᱟ ᱥᱟᱱᱟᱢ ᱡᱟᱦᱟᱸ ᱛᱤᱱᱟᱹᱜ ᱱᱚᱝᱠᱟ ᱪᱷᱤᱛᱤᱨ ᱵᱤᱛᱤᱨ ᱢᱮᱱᱟᱜ ᱟᱠᱟᱫ ᱠᱚᱣᱟ, ᱢᱤᱫ ᱪᱷᱟᱢᱰᱟ ᱞᱟᱛᱟᱨ ᱨᱮᱠᱚ ᱦᱤᱡᱩᱜᱼᱟ, ᱟᱨ ᱡᱟᱦᱟᱸ ᱠᱚᱨᱮ ᱯᱟᱛᱟ ᱪᱷᱟᱛᱟ ᱟᱵᱚᱣᱟᱜ ᱦᱩᱭᱩᱜ ᱠᱟᱱᱟ, ᱱᱚᱣᱟ ᱠᱚᱨᱮ ᱩᱱᱠᱩ ᱟᱨ ᱠᱤᱪᱷᱩ ᱠᱤᱪᱷᱩ ᱟᱵᱚ ᱵᱚᱱ ᱧᱮᱞᱮᱫ ᱠᱚᱣᱟ ᱤᱭᱚᱝᱥᱴᱟᱨ ᱠᱚ ᱟᱵᱚ ᱱᱚᱣᱟ ᱵᱤᱨᱩᱫᱽ ᱨᱮᱠᱚ ᱨᱚᱲ ᱮᱫᱟ᱾ ᱵᱤᱵᱷᱤᱱᱱᱚ ᱡᱟᱭᱜᱟ ᱨᱮ ᱱᱚᱣᱟ ᱫᱚᱨᱠᱷᱟᱥᱛᱚ ᱠᱟᱛᱮ ᱯᱟᱛᱟ ᱴᱟᱺᱰᱤ ᱦᱚᱸ ᱡᱟᱦᱟᱸᱭ ᱠᱞᱟᱵ ᱥᱮ ᱩᱱᱠᱩ ᱠᱚ ᱚᱱᱟ ᱯᱚᱨᱤᱪᱟᱞᱚᱱᱟᱭᱮᱫᱟ, ᱩᱱᱠᱩ ᱦᱚᱸ ᱫᱚᱨᱠᱷᱟᱥᱛᱚ ᱠᱟᱛᱮ ᱡᱮ ᱟᱯᱮ ᱱᱚᱣᱟ ᱦᱟᱺᱰᱤ ᱯᱟᱹᱣᱨᱟᱹ ᱪᱮᱛᱟᱱ ᱨᱮ ᱪᱮᱫ ᱯᱮ ᱪᱤᱠᱟᱹᱭᱮᱫᱟ, ᱛᱟᱦᱞᱮ ᱚᱱᱟ ᱡᱩᱫᱤ ᱚᱱᱠᱟ ᱫᱚᱨᱠᱷᱟᱥᱛᱚ ᱠᱚ ᱮᱢᱟ ᱠᱚᱣᱟ, ᱛᱟᱦᱞᱮ ᱚᱱᱟ ᱫᱚᱨᱠᱷᱟᱥᱛᱚ ᱪᱮᱛᱟᱱ ᱡᱩᱫᱤ, ᱚᱱᱟ ᱫᱚᱨᱠᱷᱟᱥᱛᱚ ᱡᱩᱫᱤ ᱵᱷᱟᱭᱨᱟᱞᱚᱜᱼᱟ, ᱚᱱᱟ ᱵᱷᱟᱭᱨᱟᱞ ᱠᱚᱯᱤ ᱪᱮᱛᱟᱱ ᱡᱩᱫᱤ ᱟᱵᱚ ᱱᱩᱠᱩ ᱡᱟᱦᱟᱸ ᱛᱤᱱᱟᱹᱜ ᱢᱤᱰᱤᱭᱟ ᱢᱮᱱᱟᱜ ᱠᱚᱣᱟ, ᱱᱩᱠᱩ ᱡᱩᱫᱤ ᱚᱱᱟ ᱪᱮᱛᱟᱱ ᱨᱮᱠᱚ ᱯᱨᱚᱥᱱᱚ ᱠᱚᱣᱟ, ᱤᱧ ᱛᱚᱧ ᱢᱮᱱᱟ ᱢᱤᱰᱤᱭᱟ ᱡᱟᱦᱟᱸ ᱠᱚ ᱠᱟᱹᱢᱤ ᱫᱟᱲᱮᱭᱟᱜᱼᱟ ᱱᱤᱛᱚᱜ ᱵᱚᱨᱛᱚᱢᱟᱱ ᱡᱩᱜᱽ ᱨᱮᱧ ᱧᱮᱞ ᱮᱫᱟ, ᱠᱟᱨᱚᱱ ᱟᱵᱚ ᱵᱚᱱ ᱧᱮᱞ ᱮᱫᱟ ᱪᱳᱛᱷᱟ ᱥᱛᱚᱢᱵᱷᱚ ᱠᱟᱱᱟ ᱢᱤᱰᱤᱭᱟ ᱫᱚ ᱚᱱᱠᱟᱱᱟᱜ, ᱠᱤᱱᱛᱩ ᱟᱵᱚ ᱥᱚᱢᱟᱡᱽ ᱨᱮᱦᱚᱸ ᱠᱤᱱᱛᱩ ᱱᱚᱣᱟ ᱠᱤᱱᱛᱩ ᱟᱵᱚ ᱡᱩᱫᱤ ᱵᱚᱱ ᱵᱮᱵᱚᱦᱟᱨ ᱫᱟᱲᱮᱭᱟᱜᱼᱟ, ᱥᱚᱵ ᱪᱟᱭᱛᱮ ᱤᱧ ᱟᱢ ᱢᱮᱱ, ᱱᱚᱣᱟ ᱫᱚ ᱤᱧ ᱦᱚᱸᱛᱚᱧ ᱢᱮᱱ ᱠᱮᱫᱟ, ᱵᱮᱥᱤ ᱦᱚᱲ ᱠᱤᱱᱛᱩ ᱵᱟᱠᱚ ᱟᱸᱡᱚᱢᱟ᱾ ᱵᱟᱲᱟᱭᱟᱠᱚ ᱡᱮ ᱱᱚᱣᱟ ᱥᱟᱹᱨᱤ ᱠᱟᱛᱷᱟ ᱠᱟᱱᱟ, ᱠᱤᱱᱛᱩ ᱟᱫᱚ ᱵᱟᱭ ᱚᱱᱟ ᱯᱟᱹᱛᱭᱟᱹᱣ ᱟᱭ, ᱠᱟᱨᱡᱚ ᱵᱟᱭ ᱠᱟᱨᱡᱚ ᱛᱟᱢᱟ᱾ ᱠᱤᱱᱛᱩ ᱢᱤᱰᱤᱭᱟ ᱨᱮᱱᱟᱜ ᱱᱤᱛᱚᱜ ᱡᱟᱦᱟᱸ ᱨᱮᱱᱟᱜ ᱯᱟᱣᱟᱨ ᱦᱮᱡ ᱟᱠᱟᱱᱟ, ᱱᱩᱠᱩ ᱡᱩᱫᱤ ᱱᱚᱣᱟ ᱯᱨᱚᱛᱛᱮᱠᱴᱤ ᱟᱛᱳ ᱨᱮ ᱥᱩᱫᱷᱩ ᱟᱵᱚ ᱦᱟᱺᱰᱤ ᱯᱟᱹᱣᱨᱟᱹ ᱫᱚ ᱵᱟᱝ, ᱟᱵᱚ ᱯᱨᱚᱠᱨᱤᱛᱤᱠ ᱦᱚᱲ ᱠᱟᱱᱟ ᱵᱚᱱ, ᱡᱟᱦᱟᱸ ᱛᱤᱱᱟᱹᱜ ᱟᱵᱚᱣᱟᱜ ᱥᱚᱢᱟᱡᱽ ᱨᱮ ᱚᱱᱱᱟᱱᱱᱚ ᱠᱤᱪᱷᱩ ᱦᱩᱭᱩᱜ ᱠᱟᱱᱟ, ᱱᱚᱣᱟ ᱡᱩᱫᱤ ᱠᱚ ᱥᱟᱵ ᱨᱟᱠᱟᱵᱟ, ᱤᱧ ᱫᱩᱧ ᱢᱮᱱᱫᱟ ᱠᱤᱪᱷᱩ ᱠᱤᱪᱷᱩ ᱚᱱᱮᱠ ᱦᱚᱲ ᱠᱚ ᱢᱮᱱᱟ ᱟᱵᱚᱣᱟᱜ ᱱᱚᱝᱠᱟᱱ ᱵᱟᱹᱲᱤᱡ ᱡᱤᱱᱤᱥ ᱥᱟᱵ ᱨᱟᱠᱟᱵ, ᱚᱱᱟ ᱢᱟᱱᱮ ᱟᱵᱚᱣᱟᱜ ᱪᱮᱫᱟᱜ ᱵᱚᱱ ᱦᱟᱭᱞᱟᱭᱤᱴᱟ? ᱤᱧ ᱫᱩᱧ ᱢᱮᱱᱫᱟ ᱫᱚᱨᱠᱟᱨ ᱢᱮᱱᱟᱜᱼᱟ, ᱵᱟᱹᱲᱤᱡ ᱡᱤᱱᱤᱥ ᱮᱢ ᱠᱚᱨᱟᱣ ᱮᱫᱟ ᱢᱟᱱᱮ ᱟᱢ ᱱᱚᱣᱟ ᱪᱮᱫᱟᱜ ᱵᱚᱱ ᱦᱟᱭᱞᱟᱭᱤᱴᱟ? ᱡᱮᱦᱮᱛᱩ ᱟᱵᱚᱨᱮᱱ ᱥᱴᱨᱚᱝ ᱚᱜᱼᱟ ᱠᱚ, ᱟᱵᱚᱨᱮᱱ ᱥᱟᱢᱵᱟᱫᱤᱠ ᱠᱚ, ᱟᱵᱚᱣᱟᱜ ᱡᱟᱦᱟᱸ ᱛᱤᱱᱟᱹᱜ ᱱᱚᱣᱟ ᱯᱨᱮᱥ ᱠᱞᱟᱵ ᱢᱮᱱᱟᱜᱼᱟ, ᱱᱚᱜᱼᱚᱭ ᱢᱤᱫᱴᱮᱡ ᱠᱚ ᱵᱮᱱᱟᱣ ᱠᱟᱫᱟ ᱱᱟᱣᱟ, ᱱᱩᱠᱩ ᱡᱩᱫᱤ ᱠᱚ ᱥᱴᱨᱚᱝ ᱚᱜᱼᱟ, ᱤᱧ ᱫᱩᱧ ᱢᱮᱱᱟ ᱟᱵᱚ ᱟᱨᱚ ᱟᱵᱚ ᱯᱚᱥᱪᱤᱢ ᱵᱚᱝᱜᱚ ᱥᱮ ᱚᱱᱱᱟᱱᱱᱚ ᱡᱟᱭᱜᱟ ᱱᱚᱝᱠᱟ ᱡᱩᱫᱤ ᱥᱴᱮᱯ ᱠᱚ ᱦᱟᱛᱟᱣᱟ, ᱱᱤᱥᱪᱚᱭ ᱠᱤᱱᱛᱩ ᱮᱠᱵᱟᱨᱮ ᱱᱚᱣᱟ ᱟᱵᱚᱣᱟᱜ ᱢᱟᱱᱮ ᱱᱚᱣᱟ ᱰᱤᱵᱮᱴ ᱨᱮ ᱥᱮ ᱱᱚᱣᱟ ᱵᱤᱪᱟᱹᱨ ᱨᱮᱠᱚ ᱦᱮᱡ ᱫᱟᱲᱮᱭᱟᱜᱼᱟ ᱟᱵᱚᱨᱮᱱ ᱱᱤᱛᱚᱜ ᱢᱟᱱᱮ ᱢᱟᱹᱡᱷᱤ ᱠᱚ ᱥᱮ ᱯᱟᱨᱜᱟᱱᱟ ᱵᱟᱵᱟ ᱠᱚ, ᱱᱚᱣᱟ ᱱᱤᱥᱪᱚᱭ ᱱᱚᱣᱟ ᱵᱤᱪᱟᱹᱨ ᱨᱮᱠᱚ ᱦᱤᱡᱩᱜᱼᱟ᱾ ᱟᱨ ᱵᱤᱪᱟᱹᱨ ᱨᱮᱠᱚ ᱦᱮᱡ ᱞᱮᱱᱠᱷᱟᱱ ᱜᱮ ᱱᱚᱣᱟ ᱨᱮᱱᱟᱜ ᱠᱤᱱᱛᱩ ᱟᱵᱚ ᱢᱟᱱᱮ ᱱᱚᱣᱟ ᱨᱮᱱᱟᱜ ᱦᱚᱨ ᱰᱟᱦᱟᱨ ᱵᱚᱱ ᱧᱮᱞ ᱧᱟᱢᱟ᱾ ᱱᱚᱣᱟ ᱜᱮ ᱦᱩᱭᱩᱜ ᱠᱟᱱᱟ ᱤᱧᱟᱹᱜ ᱟᱹᱭᱩᱢᱟᱹᱱ ᱛᱮᱫᱚ ᱥᱮᱥ ᱠᱟᱛᱷᱟ᱾ ᱮᱠᱟᱞ, ᱮᱠᱟᱞ, ᱮᱠᱟᱞ ᱜᱚᱢᱠᱮ᱾ ᱢᱤᱛᱷᱩᱱ ᱪᱚᱱᱫᱨᱚ ᱴᱩᱰᱩ ᱜᱚᱢᱠᱮ, ᱞᱟᱹᱭ ᱛᱟᱵᱚᱱ ᱢᱮ, ᱱᱚᱣᱟ ᱨᱮᱱᱟᱜ ᱢᱩᱪᱟᱹᱫ ᱫᱚ ᱚᱠᱟ ᱞᱮᱠᱟ ᱠᱟᱛᱮ ᱵᱚᱱ ᱢᱩᱪᱟᱹᱫᱟ ᱥᱮ ᱵᱟᱵᱚᱱ ᱢᱩᱪᱟᱹᱫᱟ? ᱱᱚᱝᱠᱟ ᱜᱮ ᱟᱨᱦᱚᱸ ᱟᱵᱚᱣᱟᱜ ᱥᱟᱶᱛᱟ ᱥᱚᱢᱟᱡᱽ ᱵᱚᱱ ᱱᱚᱝᱠᱟ ᱵᱚᱱ ᱰᱟᱢᱟᱰᱳᱞᱟ, ᱟᱨ ᱱᱚᱛᱮ ᱫᱚᱵᱚᱱ ᱞᱟᱹᱭᱫᱟ ᱟᱹᱰᱤ ᱨᱤᱞᱟᱹᱢᱟᱞᱟ ᱥᱟᱶᱛᱟ ᱥᱚᱢᱟᱡᱽ, ᱟᱨ ᱱᱚᱛᱮ ᱫᱚ ᱵᱷᱟᱜᱽᱣᱟ ᱵᱷᱩᱲᱤᱡᱚᱜ ᱫᱷᱟᱹᱨᱤᱡ ᱟᱵᱚ ᱵᱚᱱ ᱧᱩᱭᱮᱫᱼᱟ, ᱯᱮᱱᱴ ᱠᱚ ᱵᱷᱩᱲᱤᱡᱚᱜ ᱠᱟᱱᱟ, ᱜᱚᱡ ᱦᱚᱸᱵᱚᱱ ᱜᱩᱡᱩᱜ ᱠᱟᱱᱟ᱾ ᱯᱨᱚᱛᱛᱮᱠᱴᱤ ᱯᱟᱛᱟ ᱨᱮᱜᱮ ᱡᱟᱦᱟᱸ ᱡᱟᱦᱟᱸ ᱯᱟᱛᱟ ᱠᱚ ᱟᱵᱚ ᱵᱚᱱ ᱵᱟᱲᱟᱭᱟ, ᱵᱚᱨᱚ ᱯᱟᱛᱟ, ᱪᱟᱹᱰᱨᱤ ᱪᱷᱟᱛᱟ, ᱪᱟᱠᱚᱞᱛᱟᱹᱲᱤ ᱪᱷᱟᱛᱟ, ᱱᱚᱜᱼᱚᱭ ᱥᱤᱞᱫᱟᱹ ᱯᱟᱛᱟ, ᱟᱨ ᱱᱚᱜᱼᱚᱭ ᱡᱟᱦᱟᱸ ᱫᱚ ᱠᱤᱪᱷᱩ ᱫᱤᱱ ᱢᱟᱲᱟᱝ ᱯᱟᱨᱚᱢᱮᱱ ᱥᱚᱛᱨᱩᱜᱷᱚᱱ ᱵᱟᱹᱵᱩ ᱡᱟᱦᱟᱸᱭ ᱞᱟᱹᱭ ᱠᱮᱫᱟ, ᱡᱷᱟᱱᱴᱤ ᱯᱟᱛᱟ, ᱱᱚᱜᱼᱚ ᱱᱚᱣᱟ ᱠᱚᱨᱮ, ᱦᱮᱸ, ᱱᱚᱜᱼᱚ ᱱᱚᱣᱟ ᱠᱚᱨᱮ ᱡᱟᱦᱟᱸ ᱠᱚᱫᱚ ᱧᱩᱛᱩᱢᱟᱱ ᱯᱟᱛᱟ ᱥᱮ ᱱᱟᱜᱟᱢᱟᱱᱟᱜ ᱯᱟᱛᱟ, ᱟᱹᱰᱤ ᱜᱚᱨᱚᱵᱽ ᱵᱚᱱ ᱟᱹᱭᱠᱟᱹᱣᱟ, ᱨᱤᱞᱟᱹᱢᱟᱞᱟ ᱵᱚᱱ ᱟᱹᱭᱠᱟᱹᱣᱟ, ᱟᱨ ᱱᱚᱣᱟ ᱠᱚᱨᱮ ᱜᱮ ᱱᱚᱝᱠᱟ ᱵᱚᱱ ᱵᱚᱠᱚᱞ ᱵᱚᱰᱮᱭᱮᱫᱟ᱾ ᱱᱚᱣᱟ ᱫᱚᱵᱚᱱ ᱢᱩᱪᱟᱹᱫᱟ ᱥᱮ ᱵᱟᱵᱚᱱ ᱢᱩᱪᱟᱹᱫᱟ? ᱱᱚᱣᱟ ᱫᱚ ᱮᱠᱟᱞ ᱜᱮ ᱢᱤᱫ ᱠᱟᱛᱷᱟ ᱛᱮ ᱢᱩᱪᱟᱹᱫ ᱫᱚ ᱫᱚᱨᱠᱟᱨ ᱜᱮᱭᱟ, ᱮᱠ ᱱᱚᱢᱵᱚᱨ᱾ ᱫᱤᱛᱤᱭᱚ ᱱᱚᱢᱵᱚᱨ ᱦᱩᱭᱩᱜ ᱠᱟᱱᱟ, ᱥᱩᱫᱷᱩ ᱯᱟᱛᱟ ᱨᱮᱫᱚ ᱵᱟᱝ, ᱟᱨᱚ ᱚᱨᱠᱮᱥᱴᱨᱟ ᱡᱟᱦᱟᱸ ᱠᱚᱨᱮ ᱦᱩᱭᱩᱜ ᱠᱟᱱᱟ, ᱱᱚᱣᱟ ᱢᱤᱫᱴᱟᱝ ᱞᱟᱹᱭ ᱫᱚᱨᱠᱟᱨ ᱡᱮ ᱚᱨᱠᱮᱥᱴᱨᱟ ᱡᱟᱦᱟᱸ ᱠᱚᱨᱮ ᱦᱩᱭᱩᱜ ᱠᱟᱱᱟ, ᱚᱸᱰᱮ ᱢᱟ ᱢᱟᱱᱮ ᱟᱨᱚ ᱢᱟᱱᱮ ᱵᱤᱯᱚᱫᱡᱚᱱᱚᱠ ᱟᱨᱠᱤ᱾ ᱢᱟᱱᱮ ᱢᱤᱫᱴᱟᱝ ᱠᱚᱲᱟ ᱜᱤᱫᱽᱨᱟᱹᱭ ᱪᱟᱞᱟᱜ ᱠᱟᱱᱟ, ᱢᱤᱫᱴᱟᱝ ᱠᱩᱲᱤ ᱜᱤᱫᱽᱨᱟᱹ ᱠᱟᱱᱟᱭ, ᱡᱮᱢᱚᱱ ᱱᱚᱣᱟ ᱤᱧ ᱨᱮᱱ ᱜᱤᱫᱽᱨᱟᱹᱭ ᱪᱟᱞᱟᱜ ᱠᱟᱱᱟ, ᱤᱧᱟᱹᱜ ᱢᱤᱫᱴᱟᱝ ᱥᱚᱪᱮᱛᱚᱱᱚᱛᱟ, ᱜᱟᱨᱡᱮᱱᱟᱜ ᱢᱤᱫᱴᱟᱝ ᱥᱚᱪᱮᱛᱚᱱᱚᱛᱟ ᱫᱚᱨᱠᱟᱨ, ᱤᱧ ᱚᱠᱟᱨᱤᱧ ᱠᱩᱞᱮ ᱠᱟᱱᱟ᱾ ᱟᱥᱚᱞᱮ ᱱᱚᱣᱟ ᱜᱞᱳᱵᱟᱞᱟᱭᱡᱮᱥᱚᱱ ᱡᱩᱜᱽ ᱨᱮ ᱮᱛᱚ ᱥᱟᱫᱷᱤᱱᱚᱛᱟ ᱡᱤᱱᱤᱥ ᱴᱮᱡ ᱠᱚ ᱵᱩᱡᱷᱟᱹᱣ ᱟᱠᱟᱫᱟ ᱜᱤᱫᱟᱹᱨ ᱠᱚ, ᱦᱮᱸ, ᱢᱟᱹᱭ ᱵᱟᱹᱵᱩ ᱛᱟᱠᱚ᱾ ᱥᱟᱫᱷᱤᱱᱚᱛᱟ ᱢᱟᱱᱮ ᱡᱮ ᱵᱮᱵᱷᱤᱪᱟᱨ ᱫᱚ ᱵᱟᱝ ᱠᱟᱱᱟ, ᱚᱱᱟ ᱡᱤᱱᱤᱥ ᱵᱟᱠᱚ ᱵᱩᱡᱷᱟᱹᱣ ᱫᱟᱲᱮᱭᱟᱜ ᱠᱟᱱᱟ᱾ ᱥᱟᱫᱷᱤᱱᱚᱛᱟ ᱢᱟᱱᱮ ᱦᱩᱭᱩᱜ ᱠᱟᱱᱟ ᱵᱮᱯᱚᱨᱟ ᱫᱚ ᱵᱟᱝ ᱠᱟᱱᱟ, ᱚᱱᱟ ᱡᱤᱱᱤᱥ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚ ᱱᱚᱣᱟ ᱞᱟᱹᱜᱤᱫ ᱫᱚ ᱮᱠᱮᱵᱟᱨᱮ ᱜᱚᱱᱰᱚ ᱢᱩᱨᱠᱷᱚ ᱦᱚᱲ ᱠᱟᱱᱟ ᱠᱚ, ᱚᱱᱠᱟ ᱵᱮᱯᱟᱨ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱚᱱᱮ ᱟᱡᱟᱨ, ᱡᱟᱦᱟᱸ ᱟᱡᱟᱨ, ᱱᱚᱣᱟ ᱫᱚ ᱟᱥᱛᱮ ᱟᱥᱛᱮ ᱥᱚᱪᱮᱛᱚᱱᱚᱛᱟ ᱵᱳᱫᱷ ᱡᱮᱢᱚᱱ ᱢᱤᱫᱴᱟᱝ ᱛᱟᱦᱮᱸ ᱫᱚᱨᱠᱟᱨ, ᱜᱟᱨᱡᱮᱱ ᱠᱚᱣᱟᱜ ᱢᱤᱫᱴᱟᱝ ᱮᱠᱴᱤᱵᱷᱤᱴᱤᱥ ᱛᱟᱦᱮᱸ ᱫᱚᱨᱠᱟᱨ᱾ ᱢᱤᱫᱴᱟᱝ ᱜᱟᱨᱡᱮᱱ ᱪᱟᱞᱟᱜ ᱠᱟᱱᱟᱭ, ᱟᱢ ᱫᱚ ᱠᱚᱲᱟ ᱜᱤᱫᱽᱨᱟᱹᱭ ᱪᱟᱞᱟᱜ ᱠᱟᱱᱟᱭ, ᱥᱟᱫᱷᱤᱱᱚᱛᱟ ᱛᱟᱦᱮᱱ ᱛᱟᱭ ᱜᱮᱭᱟ, ᱠᱤᱱᱛᱩ ᱩᱱᱤ ᱠᱚᱲᱟ ᱜᱤᱫᱽᱨᱟᱹ ᱟᱢ ᱫᱚ ᱤᱫᱤᱭᱮᱢ ᱥᱮ, ᱟᱢ ᱱᱤᱡᱮ ᱜᱮ ᱦᱮᱞᱟᱜ ᱢᱮ, ᱟᱢ ᱦᱚᱸ ᱦᱮᱞᱟᱜ ᱢᱮ᱾ ᱡᱮ ᱵᱟᱝ, ᱪᱚᱞ ᱚᱨᱠᱮᱥᱴᱨᱟ ᱞᱟᱝ ᱧᱮᱞ ᱟᱹᱜᱩ ᱞᱮᱜᱮ᱾ ᱪᱮᱫ ᱠᱟᱱᱟ ᱚᱥᱩᱵᱤᱫᱷᱟ? ᱩᱱᱟᱹᱜ ᱡᱚᱠᱷᱚᱱ ᱯᱷᱨᱤᱠᱩᱭᱮᱱᱴᱞᱤ ᱦᱮᱱᱟᱜ ᱛᱟᱵᱚᱱᱟ, ᱩᱱᱟᱹᱜ ᱡᱩᱫᱤ ᱵᱷᱟᱵᱽᱱᱟ ᱦᱮᱱᱟᱜ ᱛᱟᱵᱚᱱᱟ, ᱛᱚ ᱵᱟᱱᱟᱨ ᱞᱟᱝ ᱧᱮᱞ ᱟᱹᱜᱩ ᱞᱮᱜᱮ᱾ ᱮᱠᱤ ᱛᱚ ᱡᱤᱱᱤᱥ, ᱵᱷᱟᱹᱞᱤ ᱢᱚᱱᱫᱚ ᱟᱞᱟᱝ ᱞᱟᱝ ᱧᱮᱞ ᱟᱹᱜᱩ᱾ ᱛᱟᱦᱞᱮ ᱦᱚᱸᱜᱼᱚ ᱠᱚ ᱡᱤᱱᱤᱥ ᱨᱮ ᱢᱤᱫᱴᱟᱝ ᱯᱚᱫᱽᱫᱷᱚᱛᱤᱜᱚᱛᱚ ᱠᱤᱪᱷᱩ ᱵᱷᱩᱞ ᱱᱤᱥᱪᱚᱭ ᱦᱮᱱᱟᱜ ᱛᱟᱵᱚᱱᱟ᱾ ᱱᱚᱣᱟ ᱠᱚ ᱴᱮᱠᱟᱣ ᱫᱟᱨᱟᱢ ᱫᱚᱨᱠᱟᱨ ᱠᱟᱱᱟ᱾ ᱢᱤᱫ ᱧᱤᱫᱟᱹ ᱟᱵᱚ ᱫᱚ ᱚᱨᱠᱮᱥᱴᱨᱟ ᱵᱟᱝᱜᱮ ᱵᱟᱵᱚᱱ ᱠᱚᱨᱟᱣ ᱠᱚᱣᱟ, ᱱᱚᱣᱟ ᱢᱤᱫᱴᱟᱝ ᱵᱮᱯᱟᱨ ᱢᱮᱱᱟᱜᱼᱟ᱾ ᱟᱵᱚ ᱫᱚ 7ᱴᱟ 8ᱴᱟ ᱫᱷᱟᱹᱨᱤᱡ ᱤᱡᱤᱞᱤ ᱵᱚᱱ ᱠᱚᱨᱟᱣ ᱫᱟᱲᱮᱭᱟᱜᱼᱟ᱾ ᱜᱤᱫᱽᱨᱟᱹ, ᱠᱚᱲᱟ ᱜᱤᱫᱽᱨᱟᱹ, ᱠᱩᱲᱤ ᱜᱤᱫᱽᱨᱟᱹ, ᱛᱟᱨᱯᱚᱨ ᱠᱚ ᱨᱩᱣᱟᱹᱲ ᱦᱮᱡ ᱮᱱᱟ, ᱢᱤᱫ ᱧᱤᱫᱟᱹ ᱪᱮᱠᱟᱭᱟᱠᱚ? ᱨᱩᱣᱟᱹᱲ ᱦᱮᱡ ᱮᱱᱟ, ᱚᱥᱩᱵᱤᱫᱷᱟ ᱫᱚ ᱵᱟᱹᱱᱩᱜᱼᱟ᱾ ᱱᱚᱣᱟ ᱢᱤᱫᱴᱟᱝ ᱵᱮᱯᱟᱨ ᱠᱟᱱᱟ᱾ ᱟᱨ ᱢᱤᱫᱴᱟᱝ ᱦᱩᱭᱩᱜ ᱠᱟᱱᱟ ᱡᱮ ᱥᱟᱱᱟᱢ ᱠᱚᱜᱮ ᱡᱟᱦᱟᱸ ᱛᱤᱱᱟᱹᱜ ᱜᱮ ᱟᱵᱚ ᱵᱚᱱ ᱢᱮᱱᱫᱟ ᱡᱮ ᱚᱱᱮᱠ ᱦᱚᱲ ᱮᱱᱴᱟᱨᱴᱮᱱᱢᱮᱱᱴ ᱦᱤᱥᱟᱹᱵ ᱛᱮᱠᱚ ᱱᱚᱣᱟ ᱫᱚᱠᱚ ᱵᱮᱵᱚᱦᱟᱨ ᱮᱫᱟ᱾ ᱟᱵᱚᱨᱮᱱ ᱚᱱᱮᱠ ᱥᱤᱠᱠᱷᱤᱛᱚ ᱪᱟᱹᱠᱨᱤᱣᱟᱱ ᱦᱚᱲ ᱢᱤᱫ ᱫᱤᱱ ᱚᱠᱟᱨᱮ ᱪᱟᱞᱟᱜ ᱠᱟᱱᱟᱭ, ᱩᱱᱤ ᱫᱚ ᱚᱱᱟ ᱯᱟᱹᱣᱨᱟᱹ ᱟᱛᱮ ᱜᱮᱭ ᱪᱟᱞᱟᱜ ᱠᱟᱱᱟ᱾ ᱤᱧ ᱚᱱᱮᱠ ᱦᱚᱲᱤᱧ ᱧᱮᱞ ᱟᱠᱟᱫ ᱠᱚᱣᱟ ᱱᱚᱝᱠᱟ ᱩᱫᱟᱦᱚᱨᱚᱱ, ᱡᱮ ᱪᱟᱹᱠᱨᱤ ᱠᱟᱱᱟᱭ, ᱵᱷᱟᱹᱞᱤ ᱚᱯᱷᱤᱥᱟᱨ ᱠᱟᱱᱟᱭ, ᱩᱱᱤ ᱫᱚ ᱚᱱᱟ ᱟᱨᱟᱜ ᱯᱟᱹᱣᱨᱟᱹ ᱤᱫᱤ ᱠᱟᱛᱮ ᱚᱸᱰᱮ ᱜᱚᱦᱚᱲ ᱪᱟᱞᱟᱜ ᱠᱟᱱᱟᱭ᱾ ᱪᱮᱫᱟᱜ ᱟᱢ ᱫᱚ ᱪᱮᱫᱟᱜ ᱮᱢ ᱜᱚᱦᱚᱲ ᱮᱫᱟ? ᱠᱟᱨᱚᱱ ᱟᱢ ᱧᱮᱞᱛᱮ ᱠᱤᱱᱛᱩ ᱟᱨᱚ 10 ᱡᱚᱱ ᱦᱚᱲ ᱠᱚ ᱚᱱᱟ ᱫᱚᱠᱚ ᱠᱤᱱᱛᱩ ᱠᱚ ᱚᱱᱩᱠᱚᱨᱚᱱ ᱮᱫᱟ᱾ ᱟᱢ ᱫᱚ ᱢᱤᱫᱴᱟᱝ ᱥᱤᱠᱠᱷᱤᱛᱚ ᱦᱚᱲ, ᱱᱚᱣᱟ ᱮᱠᱫᱚᱢ ᱤᱧᱟᱹᱝ ᱡᱟ ᱢᱟᱱᱮ ᱢᱚᱱᱮ ᱦᱩᱭᱩᱜ ᱠᱟᱱᱟ, ᱱᱚᱣᱟ ᱫᱚ ᱢᱤᱫ ᱫᱤᱱ ᱨᱮ ᱵᱟᱝ ᱪᱟᱵᱟᱜ ᱨᱮᱦᱚᱸ ᱱᱚᱣᱟ ᱪᱟᱵᱟ ᱫᱚᱨᱠᱟᱨ᱾ ᱡᱩᱫᱤ ᱚᱱᱟ ᱥᱟᱶᱛᱟ ᱟᱢ ᱨᱤᱞᱟᱹᱢᱟᱞᱟ ᱢᱮᱱᱛᱮᱢ ᱢᱮᱱ ᱞᱮᱠᱷᱟᱭᱟ, ᱠᱷᱟᱹᱞᱤ ᱡᱩᱫᱤ ᱜᱤᱫᱟᱹᱨ ᱯᱤᱫᱟᱹᱨ ᱦᱟᱯᱮᱱ ᱫᱤᱱ ᱠᱚ ᱯᱚᱯᱚᱝᱲᱟ ᱠᱚ ᱞᱟᱹᱜᱤᱫ ᱡᱩᱫᱤ ᱠᱷᱟᱹᱞᱤ ᱥᱳᱥᱟᱭᱴᱤᱢ ᱫᱚᱦᱚ ᱦᱚᱴᱚ ᱞᱟᱹᱜᱤᱫᱚᱜᱼᱟ, ᱛᱟᱦᱞᱮ ᱱᱚᱣᱟ ᱫᱚ ᱢᱩᱪᱟᱹᱫ ᱫᱚᱨᱠᱟᱨ ᱠᱟᱱᱟ᱾ ᱮᱠᱫᱚᱢ ᱢᱩᱪᱟᱹᱫ ᱵᱚᱞᱛᱮ ᱡᱟᱦᱟᱸᱧ ᱢᱮᱱᱫᱟ, ᱮᱠᱮᱵᱟᱨᱮ ᱴᱳᱴᱟᱞ ᱡᱟᱦᱟᱸ ᱟᱵᱚ ᱯᱩᱡᱟᱹ ᱯᱟᱥᱟ, ᱚᱱᱟ ᱠᱚ ᱵᱮᱯᱟᱨ ᱛᱮ ᱤᱧ ᱫᱚ ᱵᱟᱹᱧ ᱪᱟᱞᱟᱜ ᱠᱟᱱᱟ, ᱚᱱᱛᱮ ᱫᱚ ᱵᱷᱤᱛᱤᱨ ᱥᱮᱫ ᱵᱟᱹᱧ ᱵᱚᱞᱚᱜ ᱠᱟᱱᱟ᱾ ᱚᱱᱟ ᱵᱟᱫ ᱫᱤᱭᱮ ᱡᱟᱦᱟᱸ ᱟᱵᱚ ᱧᱩ ᱠᱟᱛᱮ ᱟᱵᱚᱣᱟᱜ ᱢᱚᱱᱮ ᱡᱤᱣᱤ ᱞᱟᱥᱮᱨ ᱫᱟᱭ, ᱟᱵᱚᱣᱟᱜ ᱥᱚᱨᱤᱨ ᱱᱚᱥᱴᱚᱭᱮᱫᱟᱭ, ᱡᱟᱦᱟᱸ ᱦᱚᱛᱮᱡ ᱛᱮ ᱥᱟᱶᱛᱟ ᱰᱩᱵᱩᱡ ᱨᱮᱱᱟᱜ ᱵᱚᱱ ᱟᱹᱭᱠᱟᱹᱣ ᱮᱫᱟ, ᱥᱚᱢᱟᱡᱽ ᱵᱚᱱ ᱵᱟᱹᱲᱤᱡ ᱮᱫᱟ, ᱦᱚᱸᱜᱼᱚ ᱱᱚᱝᱠᱟᱱ ᱡᱤᱱᱤᱥ ᱫᱚ ᱮᱠᱟᱞ ᱜᱮ ᱵᱚᱱᱫᱚ᱾ ᱜᱚᱝᱠᱮ, ᱟᱨ ᱢᱤᱫᱴᱮᱱ ᱠᱩᱠᱞᱤ, ᱡᱟᱦᱟᱸ ᱫᱚ ᱢᱩᱪᱟᱹᱫ ᱨᱮ ᱠᱷᱟᱴᱚ ᱢᱟᱪᱷᱟᱛᱮ ᱱᱚᱣᱟ ᱨᱮᱱᱟᱜ ᱛᱮᱞᱟᱧ ᱠᱷᱚᱡᱚᱜᱼᱟ, ᱡᱮ ᱤᱱᱠᱟᱢ ᱨᱮᱱᱟᱜ ᱥᱳᱨᱥ ᱞᱮᱠᱟᱛᱮ ᱠᱚ ᱧᱮᱞᱮᱜᱼᱟ ᱯᱟᱹᱣᱨᱟᱹ ᱦᱟᱺᱰᱤ, ᱧᱮᱞᱚᱜ ᱠᱟᱱᱟ ᱫᱟᱨᱮ ᱵᱩᱴᱟᱹ ᱠᱚᱨᱮ ᱦᱚᱸ ᱦᱟᱺᱰᱤ ᱠᱚ ᱟᱹᱠᱷᱨᱤᱧ ᱮᱫᱟ, ᱯᱟᱹᱣᱨᱟᱹ ᱠᱚ ᱟᱹᱠᱷᱨᱤᱧ ᱮᱫᱟ, ᱥᱟᱱᱟᱢ ᱡᱟᱭᱜᱟ ᱨᱮᱜᱮ, ᱡᱟᱦᱟᱸ ᱫᱚ ᱢᱮᱱᱚᱜ ᱠᱟᱱᱟ ᱯᱷᱩᱴᱵᱚᱞ ᱴᱟᱺᱰᱤ ᱨᱮ, ᱯᱷᱩᱴᱵᱚᱞ ᱢᱟᱴᱷ ᱨᱮ, ᱯᱷᱩᱴᱵᱚᱞ ᱠᱷᱮᱞᱳᱜ ᱚᱠᱛᱮ ᱨᱮ, ᱚᱨᱠᱮᱥᱴᱨᱟ ᱨᱮ, ᱥᱤᱢ ᱛᱟᱯᱟᱢ ᱨᱮ, ᱥᱮ ᱟᱨᱚ ᱡᱟᱦᱟᱸ ᱠᱚᱨᱮ ᱯᱟᱛᱟ ᱯᱩᱱᱟᱹᱭ ᱨᱮ, ᱱᱚᱣᱟ ᱠᱚᱨᱮ ᱧᱮᱞᱚᱜ ᱠᱟᱱᱟ᱾ ᱟᱫᱚ ᱚᱱᱟ ᱤᱱᱠᱟᱢ ᱨᱮᱱᱟᱜ ᱥᱳᱨᱥ ᱠᱚ ᱧᱮᱞᱮᱜᱼᱟ, ᱱᱚᱣᱟ ᱨᱮᱱᱟᱜ ᱵᱤᱠᱚᱞᱯᱚ ᱡᱟᱦᱟᱱᱟᱜ ᱵᱚᱱ ᱵᱮᱵᱚᱥᱛᱷᱟ ᱟᱠᱚ ᱠᱷᱟᱱ, ᱡᱟᱦᱟᱸᱭ ᱠᱚ ᱢᱮᱱᱮᱜᱼᱟ ᱡᱮ ᱱᱚᱣᱟ ᱠᱷᱚᱱᱟᱜ ᱤᱧᱟᱹᱜ ᱤᱱᱠᱟᱢ ᱦᱩᱭᱩᱜ ᱠᱟᱱ ᱛᱤᱧᱟᱹ, ᱥᱚᱝᱥᱟᱨ ᱪᱟᱞᱟᱜ ᱠᱟᱱ ᱛᱤᱧᱟᱹ, ᱱᱚᱣᱟ ᱚᱠᱟ ᱞᱮᱠᱟᱢ ᱧᱮᱞᱟ? ᱥᱳᱥᱟᱞ ᱢᱤᱰᱤᱭᱟ ᱨᱮ ᱚᱱᱮᱠ ᱦᱚᱲ ᱠᱚ ᱢᱮᱱᱫᱟ, ᱟᱯᱮ ᱱᱚᱣᱟ ᱠᱚ ᱵᱚᱱᱫᱚ ᱞᱟᱦᱟᱨᱮ ᱞᱟᱦᱟᱛᱮ ᱢᱮᱛᱟ ᱠᱚᱯᱮ ᱡᱮ ᱟᱯᱮᱭᱟᱜ ᱩᱱᱤ ᱤᱱᱠᱟᱢ ᱥᱳᱨᱥ ᱯᱮ ᱵᱟᱛᱞᱟᱣ ᱠᱚᱯᱮ᱾ ᱥᱳᱨᱥ ᱨᱮᱱᱟᱜ ᱱᱚᱣᱟ ᱫᱚ ᱢᱤᱫᱴᱮᱱ ᱢᱮᱱᱴᱟᱞᱤᱴᱤ ᱨᱮᱱᱟᱜ ᱵᱮᱯᱟᱨ᱾ ᱢᱤᱫ ᱦᱚᱲ, ᱤᱧ ᱩᱫᱟᱦᱚᱨᱚᱱ ᱤᱧ ᱮᱢᱟ ᱠᱟᱱᱟ, ᱢᱤᱫ ᱦᱚᱲ ᱠᱩᱢᱵᱽᱲᱩ ᱠᱟᱛᱮ ᱫᱤᱱᱮ ᱪᱟᱞᱟᱣ ᱮᱫᱟᱭ, ᱩᱱᱤᱭᱟᱜ ᱢᱮᱱᱴᱟᱞᱤᱴᱤ, ᱟᱨ ᱢᱤᱫ ᱦᱚᱲ ᱥᱚᱛ ᱩᱯᱟᱭᱮ ᱨᱳᱡᱽᱜᱟᱨ ᱮᱫᱟᱭ, ᱚᱸᱰᱮ ᱜᱮ ᱦᱩᱭᱩᱜ ᱠᱟᱱᱟ ᱰᱤᱯᱷᱟᱨᱮᱱᱥ᱾ ᱟᱢᱟᱜ ᱟᱭᱤᱱᱜᱚᱛᱚ ᱫᱤᱠ ᱛᱷᱮᱠᱮ ᱫᱚ ᱡᱟᱦᱟᱸ ᱢᱟᱱ ᱛᱟᱦᱟᱸ ᱦᱟᱺᱰᱤ ᱯᱟᱹᱣᱨᱟᱹ ᱫᱚ ᱵᱟᱢ ᱟᱹᱠᱷᱨᱤᱧ ᱫᱟᱲᱮᱭᱟᱜᱼᱟ, ᱟᱭᱤᱱ ᱨᱮᱱᱟᱜ ᱵᱟᱫᱷᱟ ᱢᱮᱱᱟᱜᱼᱟ᱾ ᱚᱱᱟ ᱟᱭᱤᱱ ᱟᱢ ᱫᱚ ᱞᱮᱵᱮᱫ ᱞᱚᱴᱚᱢ ᱠᱟᱛᱮ ᱟᱢ ᱫᱚ ᱠᱤᱱᱛᱩ ᱟᱹᱠᱷᱨᱤᱧ ᱮᱢ ᱪᱟᱞᱟᱜ ᱠᱟᱱᱟ, ᱤᱪᱪᱷᱟᱹ ᱞᱮᱱᱠᱷᱟᱱ ᱯᱩᱞᱤᱥ ᱠᱚ ᱥᱟᱵ ᱫᱟᱲᱮᱭᱟᱢᱟ᱾ ᱱᱚᱣᱟ ᱫᱚ ᱠᱤᱱᱛᱩ ᱟᱢ ᱫᱚ ᱚᱱᱠᱟ ᱵᱮᱯᱟᱨ ᱫᱚ ᱵᱟᱝ ᱠᱟᱱᱟ, ᱟᱢ ᱯᱟᱹᱣᱨᱟᱹ ᱯᱨᱚᱠᱟᱥ ᱵᱟᱢ ᱟᱹᱠᱷᱨᱤᱧ ᱫᱟᱲᱮᱭᱟᱜᱼᱟ, ᱟᱢᱟᱜ ᱞᱟᱭᱥᱮᱱᱥ ᱫᱚᱨᱠᱟᱨᱟ᱾ ᱛᱟᱦᱞᱮ ᱚᱱᱠᱟᱱ ᱞᱟᱭᱥᱮᱱᱥ ᱠᱷᱟᱡ ᱫᱚ ᱟᱢ ᱫᱚ ᱯᱨᱚᱛᱤ ᱯᱟᱲᱟ ᱨᱮᱫᱚ ᱵᱟᱠᱚ ᱮᱢᱟᱢ ᱠᱟᱱᱟ ᱛᱚ ᱞᱟᱭᱥᱮᱱᱥ ᱫᱚ᱾ ᱢᱤᱫᱴᱟᱝ ᱴᱚᱞᱟ ᱨᱮ ᱦᱚᱭᱛᱳ ᱢᱤᱫᱴᱟᱝ ᱞᱟᱭᱥᱮᱱᱥ, ᱟᱨ ᱚᱸᱰᱮ ᱛᱤᱱᱟᱹᱜ ᱜᱟᱱ ᱦᱚᱲ ᱠᱚ ᱪᱟᱞᱟᱜᱼᱟ? ᱢᱤᱱᱤᱢᱟᱢ ᱦᱚᱲ ᱠᱚ ᱪᱟᱞᱟᱜᱼᱟ, ᱡᱚᱛᱚ ᱦᱚᱲ ᱫᱚ ᱵᱟᱠᱚ ᱪᱟᱞᱟᱜᱼᱟ, ᱡᱚᱛᱚ ᱦᱚᱲ ᱫᱚ ᱵᱟᱠᱚ ᱠᱤᱨᱤᱧ ᱠᱚ ᱦᱮᱞᱟᱜᱼᱟ᱾ ᱛᱚ ᱱᱚᱣᱟ ᱫᱚ ᱢᱤᱫᱴᱟᱝ ᱢᱮᱱᱴᱟᱞᱤᱴᱤ ᱨᱮᱱᱟᱜ ᱵᱮᱯᱟᱨ᱾ ᱤᱧ ᱫᱚ ᱢᱚᱱᱮᱭᱟᱹᱧ ᱚᱱᱟ ᱡᱷᱟᱹᱨᱤ ᱵᱟ ᱚᱱᱟ ᱦᱟᱺᱰᱤ, ᱚᱱᱟ ᱯᱟᱹᱣᱨᱟᱹ ᱵᱟᱝ ᱟᱹᱠᱷᱨᱤᱧ ᱠᱟᱛᱮ ᱮᱴᱟᱜ ᱠᱟᱛᱮ ᱦᱚᱸ ᱠᱤᱱᱛᱩ ᱤᱧ ᱥᱚᱝᱥᱟᱨᱤᱧ ᱪᱟᱞᱟᱣ ᱫᱟᱲᱮᱭᱟᱜᱼᱟ᱾ ᱦᱟᱡᱟᱨ ᱨᱚᱠᱚᱢ ᱡᱤᱱᱤᱥ ᱦᱮᱱᱟᱜᱼᱟ, ᱪᱚᱯ ᱯᱚᱠᱚᱲᱤ ᱠᱷᱚᱱ ᱟᱨᱟᱢᱵᱷᱚ ᱠᱟᱛᱮ ᱡᱟᱦᱟᱸ ᱤᱧ ᱧᱮᱞ ᱟᱠᱟᱫᱟᱹᱧ᱾ ᱤᱧ ᱢᱤᱫᱴᱟᱝ ᱯᱟᱛᱟ ᱨᱤᱧ ᱪᱟᱞᱟᱣ ᱞᱮᱱᱟ, ᱟᱞᱮᱭᱟᱜ ᱚᱱᱟ ᱟᱹᱛᱩ ᱨᱮᱱᱟᱜ ᱚᱱᱟ ᱤᱭᱟᱹ ᱯᱟᱛᱟ ᱠᱚ ᱢᱮᱛᱟᱜᱼᱟ, ᱚᱸᱰᱮ ᱫᱚ ᱠᱤᱱᱛᱩ ᱦᱟᱺᱰᱤ ᱯᱟᱹᱣᱨᱟᱹ ᱫᱚ ᱵᱟᱝ ᱪᱟᱹᱞᱩᱜᱼᱟ᱾ ᱧᱮᱞ ᱟᱠᱟᱫᱟᱹᱧ ᱟᱵᱚᱨᱮᱱ ᱦᱚᱲ ᱦᱚᱸ ᱚᱸᱰᱮ ᱢᱤᱫᱴᱟᱝ ᱯᱚᱠᱚᱲᱤ ᱟᱹᱠᱷᱨᱤᱧ ᱫᱟ, ᱚᱸᱰᱮ ᱤᱭᱟᱹ ᱦᱚᱛᱮ ᱯᱟᱨᱮ ᱱᱚᱣᱟ ᱨᱮᱱᱟᱜ ᱢᱮᱠᱥᱤᱢᱟᱢ ᱦᱚᱭᱛᱳ ᱴᱟᱠᱟ ᱨᱮᱱᱟᱜ ᱤᱭᱟᱹ ᱦᱮᱱᱟᱜᱼᱟ, ᱦᱮᱸ, ᱠᱤᱱᱛᱩ ᱱᱤᱭᱟᱹ ᱵᱟᱫ ᱠᱟᱛᱮ ᱦᱚᱸ ᱵᱟᱠᱚ ᱢᱮᱱᱟ, ᱠᱩᱢᱵᱽᱲᱩ ᱠᱷᱚᱡ ᱫᱚ ᱤᱧ ᱫᱚ ᱥᱚᱛ ᱩᱯᱟᱭ ᱡᱩᱫᱤ 2 ᱴᱟᱠᱟ ᱨᱳᱡᱽᱜᱟᱨ ᱠᱟᱛᱮᱧ ᱛᱟᱦᱮᱱᱟ, ᱚᱱᱟ ᱦᱚᱸ ᱥᱟᱱᱛᱤᱧ ᱵᱩᱡᱟ᱾ ᱛᱟᱦᱞᱮ ᱚᱱᱟ ᱟᱡ ᱵᱩᱡᱽ ᱦᱩᱭᱩᱜ ᱛᱟᱭᱟ ᱞᱟᱦᱟᱛᱮ᱾ ᱟᱡ ᱢᱚᱱᱮ ᱦᱩᱭᱩᱜ ᱛᱟᱭᱟ ᱡᱮ ᱵᱟᱝ, ᱠᱩᱢᱵᱽᱲᱩ ᱡᱤᱱᱤᱥ ᱫᱚ ᱵᱟᱹᱲᱤᱡ ᱜᱮᱭᱟ, ᱱᱚᱣᱟ ᱫᱚ ᱵᱷᱟᱹᱜᱤ ᱡᱤᱱᱤᱥ ᱠᱟᱱᱟ᱾ ᱚᱛᱚᱭᱮᱵ ᱦᱟᱺᱰᱤ ᱯᱟᱹᱣᱨᱟᱹ ᱵᱟᱹᱜᱤ ᱠᱟᱛᱮ ᱦᱚᱸ ᱤᱧ ᱪᱚᱯ ᱯᱚᱠᱚᱲᱤ ᱠᱷᱟᱹᱡᱟᱹᱲᱤ ᱡᱟᱦᱟᱱᱟᱜ ᱠᱚ ᱟᱹᱠᱷᱨᱤᱧ ᱠᱟᱛᱮ ᱦᱚᱸ ᱤᱧᱟᱹᱝ ᱫᱚ ᱪᱟᱞᱟᱣ ᱫᱟᱲᱮᱭᱟᱜᱼᱟ, ᱚᱱᱟ ᱵᱳᱫᱷ ᱦᱮᱡ ᱫᱚᱨᱠᱟᱨ᱾ ᱮᱠᱟᱞ, ᱮᱠᱟᱞ, ᱮᱠᱟᱞ᱾ ᱥᱚᱛᱨᱩᱜᱷᱚᱱ ᱜᱚᱢᱠᱮ, ᱟᱢ ᱚᱠᱟ ᱞᱮᱠᱟᱢ ᱧᱮᱞᱮᱜᱼᱟ ᱱᱚᱜᱼᱚ ᱱᱚᱣᱟᱴᱟᱜ ᱵᱤᱥᱚᱭ ᱟᱨᱠᱤ, ᱱᱚᱣᱟ ᱟᱨᱱᱤᱝ ᱨᱮᱱᱟᱜ, ᱨᱳᱡᱽᱜᱟᱨ ᱨᱮᱱᱟᱜ ᱵᱤᱥᱚᱭ ᱛᱮ? ᱡᱚᱛᱚ ᱦᱚᱲ, ᱟᱭᱢᱟ ᱦᱚᱲ ᱜᱮ, ᱟᱨ ᱥᱮ ᱢᱟᱹᱡᱷᱤ ᱵᱟᱵᱟ ᱠᱚᱦᱚᱸ, ᱟᱨ ᱢᱤᱫᱴᱮᱱ ᱠᱩᱠᱞᱤ ᱱᱚᱰᱮ ᱦᱟᱸᱜ ᱟᱢ ᱴᱷᱮᱱᱤᱧ ᱞᱟᱫᱮ ᱠᱟᱜ ᱠᱟᱱᱟ, ᱱᱚᱣᱟ ᱨᱮᱱᱟᱜ ᱛᱮᱞᱟ ᱮᱢ ᱛᱟᱞᱟᱝ ᱢᱮ, ᱡᱮ ᱚᱱᱟ ᱟᱛᱩ ᱨᱮᱱ ᱫᱚ ᱯᱩᱞᱤᱥ ᱯᱨᱚᱥᱟᱥᱚᱱ ᱨᱮᱱᱟᱜ ᱢᱤᱫᱴᱮᱱ ᱠᱟᱛᱷᱟ ᱨᱟᱠᱟᱵ ᱮᱱᱟ ᱡᱮ ᱯᱩᱞᱤᱥ ᱯᱨᱚᱥᱟᱥᱚᱱ ᱠᱚ ᱨᱮᱰ ᱫᱟᱲᱮᱭᱟᱜᱼᱟ᱾ ᱟᱛᱩ ᱨᱮ ᱯᱩᱞᱤᱥ ᱯᱨᱚᱥᱟᱥᱚᱱ ᱠᱚ ᱨᱮᱰ ᱞᱮᱠᱷᱟᱱ ᱩᱱ ᱡᱚᱠᱷᱟᱱ ᱫᱚ ᱢᱟᱹᱡᱷᱤ ᱵᱟᱵᱟ ᱠᱚ ᱛᱤᱸᱜᱩᱱᱟ, ᱟᱵᱚᱨᱮᱱ ᱟᱛᱩ ᱦᱚᱲ ᱜᱮᱠᱚ ᱛᱤᱸᱜᱩ ᱫᱟᱨᱟᱢᱟ ᱡᱮ ᱵᱟᱝ, ᱱᱩᱭᱮ ᱨᱳᱡᱽᱜᱟᱨᱮᱫ ᱛᱟᱦᱮᱸᱫ, ᱱᱩᱭᱟᱜ ᱱᱚᱣᱟ ᱱᱚᱰᱮ ᱵᱟᱢ ᱨᱮᱰ ᱫᱟᱲᱮᱭᱟᱜᱼᱟ, ᱟᱞᱮ ᱟᱛᱩ ᱨᱮ ᱵᱟᱢ ᱵᱚᱞᱚ ᱫᱟᱲᱮᱭᱟᱜᱼᱟ, ᱱᱚᱣᱟ ᱠᱚ ᱵᱟᱢ ᱠᱚᱨᱟᱣ ᱫᱟᱲᱮᱭᱟᱜᱼᱟ᱾ ᱪᱮᱫ ᱮᱢ ᱢᱮᱱᱟ, ᱥᱚᱛᱨᱩᱜᱷᱚᱱ ᱜᱚᱢᱠᱮ? ᱡᱟᱦᱟᱸ ᱯᱨᱚᱥᱱᱚ ᱞᱟᱦᱟ ᱛᱮᱱᱟᱜ, ᱡᱮ ᱱᱚᱜᱼᱚᱭ ᱟᱨᱱᱤᱝ ᱞᱮᱠᱟᱛᱮ ᱠᱤᱪᱷᱩ ᱦᱚᱲ ᱠᱚ ᱧᱮᱞᱮᱜᱼᱟ᱾ ᱟᱫᱚ ᱤᱧ ᱫᱩᱧ ᱢᱚᱱᱮᱭᱟ ᱟᱨᱱᱤᱝ ᱫᱚ ᱢᱟᱱᱮ ᱱᱤᱡᱮᱨ ᱵᱤᱵᱮᱠ ᱪᱮᱛᱟᱱ ᱜᱮ, ᱢᱟᱱᱮ ᱥᱚᱢᱟᱡᱽ ᱨᱮᱱᱟᱜ ᱵᱷᱟᱹᱞᱟᱹᱭ ᱥᱮ ᱡᱟᱦᱟᱸ ᱦᱤᱡᱩᱜᱼᱟ, ᱱᱚᱜᱼᱚ ᱱᱚᱝᱠᱟᱱᱟᱜ ᱱᱤᱝᱠᱟ ᱨᱮᱵᱚᱱ ᱢᱮᱱᱟ, ᱟᱵᱚ ᱥᱟᱱᱛᱟᱲ ᱥᱚᱢᱟᱡᱽ ᱢᱟᱱᱮ ᱠᱳᱱᱳ ᱚᱱᱠᱟᱱᱟᱜ ᱢᱟᱱᱮ ᱵᱟᱵᱚᱱ ᱠᱟᱹᱢᱤᱭᱟ, ᱢᱟᱱᱮ ᱥᱚᱛ ᱯᱚᱛᱷ ᱨᱮᱵᱚᱱ ᱛᱟᱦᱮᱱᱟ, ᱚᱱᱠᱟᱱ ᱴᱷᱚᱠᱵᱟᱡᱤ ᱨᱮ ᱵᱟᱵᱚᱱ ᱛᱟᱦᱮᱱᱟ᱾ ᱛᱟᱦᱞᱮ ᱱᱚᱝᱠᱟᱱ ᱢᱤᱫᱴᱮᱱ ᱨᱤᱞᱟᱹᱢᱟᱞᱟ ᱥᱟᱶᱛᱟ ᱨᱮᱱ ᱦᱚᱲ ᱠᱚ, ᱤᱧ ᱫᱚ ᱢᱤᱫᱴᱮᱱ ᱚᱱᱠᱟᱱ ᱢᱤᱫᱴᱮᱱ ᱢᱟᱹᱱᱢᱤᱧ ᱞᱮᱠᱷᱟᱜ ᱠᱟᱱᱟ ᱥᱟᱱᱛᱟᱲ ᱥᱚᱢᱟᱡᱽ ᱨᱮᱱ ᱦᱚᱲ ᱞᱮᱠᱟᱛᱮ᱾ ᱛᱟᱦᱞᱮ ᱚᱸᱰᱮ ᱤᱧ ᱦᱟᱺᱰᱤ ᱟᱹᱠᱷᱨᱤᱧ ᱠᱟᱛᱮ ᱥᱮ ᱯᱟᱹᱣᱨᱟᱹ ᱟᱹᱠᱷᱨᱤᱧ ᱠᱟᱛᱮ ᱢᱤᱫ ᱦᱚᱲᱟᱜ ᱥᱚᱝᱥᱟᱨᱤᱧ ᱪᱟᱵᱟᱭᱮᱜᱼᱟ᱾ ᱱᱚᱜᱼᱚ ᱱᱚᱣᱟ ᱠᱤᱱᱛᱩ ᱚᱱᱟ ᱦᱚᱸ ᱢᱟᱱᱮ ᱵᱩᱡᱽ ᱫᱚᱨᱠᱟᱨ᱾ ᱤᱧ ᱫᱩᱧ ᱢᱮᱱᱟ ᱥᱟᱱᱛᱟᱲ ᱠᱟᱛᱮ ᱟᱵᱚ ᱥᱟᱱᱛᱟᱲ ᱥᱚᱢᱟᱡᱽ ᱨᱮ ᱜᱚᱨᱚᱵᱽ, ᱟᱹᱰᱤ ᱵᱚᱱ ᱜᱚᱨᱚᱵᱚᱜᱼᱟ ᱡᱮ ᱟᱵᱚ ᱫᱚ ᱠᱳᱱᱳ ᱴᱷᱚᱠᱵᱟᱡᱽ ᱵᱟᱹᱱᱩᱜ ᱠᱚᱣᱟ, ᱟᱵᱚᱨᱮᱱ ᱠᱳᱱᱳ ᱱᱚᱝᱠᱟ ᱠᱚᱠᱚᱭ ᱦᱚᱲ ᱵᱟᱹᱱᱩᱜ ᱠᱚᱣᱟ᱾ ᱤᱧ ᱫᱩᱧ ᱢᱮᱱᱫᱟ ᱛᱮᱦᱮᱧ ᱡᱩᱫᱤ ᱦᱟᱺᱰᱤ ᱟᱹᱠᱷᱨᱤᱧ ᱠᱟᱛᱮ ᱢᱤᱫᱴᱮᱡ ᱦᱚᱲᱟᱜ ᱥᱚᱝᱥᱟᱨ ᱤᱧ ᱵᱟᱹᱲᱤᱡ ᱮᱫᱟ, ᱚᱸᱰᱮ ᱡᱟᱦᱟᱸᱭ ᱤᱧ ᱦᱟᱺᱰᱤᱧ ᱟᱹᱠᱷᱨᱤᱧ ᱮᱫᱟ, ᱦᱟᱺᱰᱤ ᱧᱩ ᱠᱟᱛᱮ ᱩᱱᱤ ᱚᱲᱟᱜ ᱥᱮᱱ ᱠᱟᱛᱮ ᱩᱱᱤ ᱚᱲᱟᱜ ᱨᱮ ᱟᱡᱨᱮᱱ ᱡᱟᱦᱟᱸ ᱛᱤᱱᱟᱹᱜ ᱦᱮᱱᱟᱜ ᱠᱚᱣᱟ ᱩᱱᱠᱩᱭ ᱫᱟᱞ ᱢᱟᱜᱟᱞᱮᱫ ᱠᱚᱣᱟ᱾ ᱛᱟᱦᱞᱮ ᱱᱚᱜᱼᱚ ᱱᱚᱣᱟ ᱤᱧ ᱛᱤᱧ ᱢᱮᱱᱟ ᱟᱨᱚ ᱴᱷᱚᱠᱵᱟᱡᱽ᱾ ᱛᱟᱦᱞᱮ ᱱᱚᱝᱠᱟ ᱨᱮᱫᱚ ᱵᱚᱱ ᱵᱟᱠᱷᱮᱲ ᱮᱫᱟ ᱥᱟᱱᱛᱟᱲ ᱥᱚᱢᱟᱡᱽ ᱨᱮ ᱤᱧ ᱡᱟᱦᱟᱸ ᱜᱤᱧ ᱵᱤᱡᱽᱱᱮᱥᱟ ᱚᱸᱰᱮ ᱠᱳᱱᱳ ᱴᱷᱚᱠᱵᱟᱡᱽ ᱵᱟᱝ ᱛᱟᱦᱮᱱᱟ᱾ ᱛᱟᱦᱞᱮ ᱱᱚᱰᱮ ᱫᱚ ᱤᱧ ᱫᱩᱧ ᱢᱮᱱᱫᱟ ᱟᱵᱚ ᱡᱟᱦᱟᱸ ᱵᱚᱱ ᱢᱮᱱᱫᱟ ᱵᱤᱡᱽᱱᱮᱥ ᱞᱮᱠᱟᱛᱮ, ᱛᱟᱦᱞᱮ ᱱᱚᱣᱟ ᱴᱷᱚᱠᱵᱟᱡᱽ ᱠᱷᱚᱱ ᱫᱚ ᱥᱚᱨᱟ, ᱡᱟᱦᱟᱸ ᱚᱱᱠᱟᱱᱟᱜ ᱡᱤᱱᱤᱥ ᱤᱧ ᱠᱚᱨᱟᱣᱟ ᱡᱟᱦᱟᱸ ᱴᱷᱚᱠᱵᱟᱡᱽ ᱵᱟᱹᱱᱩᱜᱼᱟ᱾ ᱛᱟᱦᱞᱮ ᱱᱚᱜᱼᱚ ᱱᱚᱝᱠᱟ ᱡᱩᱫᱤ ᱟᱵᱚᱨᱮᱱ ᱥᱚᱢᱟᱡᱽ ᱦᱚᱲ ᱠᱚ, ᱢᱟᱱᱮ ᱡᱟᱦᱟᱸᱭ ᱠᱚ ᱟᱹᱠᱷᱨᱤᱧ ᱮᱫᱟ, ᱱᱚᱜᱼᱚ ᱱᱚᱣᱟ ᱡᱩᱫᱤ ᱟᱵᱚ ᱵᱚᱦᱚᱜ ᱨᱮᱵᱚᱱ ᱥᱟᱢᱵᱟᱣ ᱠᱚᱣᱟ, ᱛᱚᱵᱮ ᱠᱷᱟᱱ ᱜᱮ ᱥᱮ ᱟᱵᱚ ᱥᱟᱶᱛᱟ ᱦᱚᱲ ᱦᱚᱸ ᱠᱤᱱᱛᱩ ᱱᱚᱣᱟ ᱡᱤᱱᱤᱥ ᱤᱭᱟᱹ ᱥᱟᱢᱵᱟᱣ ᱠᱚᱣᱟ᱾ ᱟᱵᱚ ᱡᱮ ᱠᱚᱠᱚᱭ ᱦᱚᱲ ᱵᱟᱹᱱᱩᱜ ᱠᱚᱣᱟ, ᱴᱷᱚᱠᱵᱟᱡᱽ ᱦᱚᱲ ᱵᱟᱝ ᱠᱟᱱᱟ ᱵᱚᱱ, ᱟᱵᱚ ᱪᱮᱫᱟᱜ ᱦᱟᱺᱰᱤ ᱯᱟᱹᱣᱨᱟᱹ ᱵᱚᱱ ᱟᱹᱠᱷᱨᱤᱧᱟ? ᱤᱧ ᱫᱩᱧ ᱢᱮᱱᱫᱟ ᱚᱠᱚᱭ ᱫᱤᱠᱩ ᱯᱩᱥᱤ ᱠᱚ ᱟᱹᱠᱷᱨᱤᱧ ᱮᱫᱟ ᱚᱱᱟ ᱫᱚ ᱟᱞᱟᱫᱟ ᱠᱟᱛᱷᱟ, ᱟᱞᱟᱫᱟ ᱠᱟᱛᱷᱟ᱾ ᱤᱧ ᱫᱩᱧ ᱢᱮᱱᱫᱟ ᱟᱵᱚ ᱟᱵᱚ ᱡᱩᱫᱤ ᱢᱤᱫᱴᱮᱱ ᱥᱟᱱᱛᱟᱲ ᱯᱟᱛᱟ ᱨᱮ ᱡᱩᱫᱤ ᱫᱤᱠᱩ ᱯᱩᱥᱤ ᱦᱟᱺᱰᱤ ᱟᱹᱠᱷᱨᱤᱧᱟ, ᱩᱱᱤ ᱫᱟᱞ ᱨᱟᱠᱟᱵ ᱫᱚ ᱠᱳᱱᱳ ᱵᱮᱯᱟᱨ ᱜᱮ ᱵᱟᱝ ᱠᱟᱱᱟ᱾ ᱡᱚᱠᱷᱚᱱ ᱜᱮ ᱥᱟᱱᱛᱟᱲ ᱦᱚᱲᱮ ᱟᱹᱠᱷᱨᱤᱧᱟ, ᱱᱚᱰᱮ ᱛᱮᱜᱮ ᱩᱱᱠᱩ ᱰᱤᱵᱮᱴ ᱦᱤᱡᱩᱜᱼᱟ ᱡᱮ ᱟᱨᱱᱤᱝ ᱮᱫᱟᱭ ᱥᱮ ᱱᱚᱝᱠᱟᱭ ᱮᱫᱟᱭ᱾ ᱛᱚ ᱤᱧ ᱫᱩᱧ ᱢᱮᱱᱫᱟ, ᱟᱵᱚᱣᱟᱜ ᱯᱟᱹᱦᱤᱞ ᱡᱟᱦᱟᱸ ᱪᱚᱨᱤᱛᱨᱚ ᱠᱟᱱ ᱛᱟᱵᱚᱱᱟ ᱥᱟᱶᱛᱟ ᱨᱮᱱᱟᱜ, ᱡᱮ ᱟᱵᱚ ᱴᱷᱚᱠᱵᱟᱡᱽ ᱦᱚᱲ ᱵᱟᱝ ᱠᱟᱱᱟ ᱵᱚᱱ, ᱛᱟᱦᱞᱮ ᱚᱱᱟ ᱞᱮᱠᱟᱛᱮ ᱟᱵᱚᱣᱟᱜ ᱦᱟᱺᱰᱤ ᱟᱹᱠᱷᱨᱤᱧ ᱦᱚᱸ ᱠᱤᱱᱛᱩ ᱱᱚᱣᱟ ᱴᱷᱚᱠᱵᱟᱡᱽ ᱞᱮᱠᱟ ᱢᱤᱫᱴᱮᱡ ᱠᱟᱹᱢᱤᱭᱮᱫᱟ᱾ ᱱᱚᱰᱮ ᱠᱷᱚᱡ ᱦᱚᱸ ᱟᱵᱚ ᱥᱟᱦᱟ ᱫᱚᱨᱠᱟᱨ᱾ ᱟᱵᱚ ᱡᱩᱫᱤ ᱚᱱᱟ ᱱᱟᱭ ᱱᱟᱯᱟᱭ ᱟᱨ ᱟᱵᱚᱣᱟᱜ ᱢᱟᱱᱮ ᱥᱟᱶᱛᱟ ᱵᱚᱱ ᱫᱚᱦᱚ ᱫᱟᱲᱮᱭᱟᱜᱼᱟ, ᱟᱵᱚᱣᱟᱜ ᱡᱟᱦᱟᱸ ᱪᱚᱨᱤᱛᱨᱚ ᱵᱚᱱ ᱫᱚᱦᱚ ᱫᱟᱲᱮᱭᱟᱜᱼᱟ ᱥᱟᱱᱛᱟᱲ ᱥᱚᱢᱟᱡᱽ ᱨᱮᱱᱟᱜ, ᱛᱚ ᱤᱧ ᱫᱩᱧ ᱢᱚᱱᱮᱭᱟ ᱟᱵᱚ ᱫᱚ ᱱᱚᱣᱟ ᱦᱟᱺᱰᱤ ᱯᱟᱹᱣᱨᱟᱹ ᱟᱹᱠᱷᱨᱤᱧ ᱢᱟᱱᱮ ᱴᱷᱚᱠᱵᱟᱡᱽ ᱞᱮᱠᱟ ᱵᱚᱱ ᱠᱟᱹᱢᱤᱭᱮᱫᱟ᱾ ᱚᱸᱰᱮ ᱠᱷᱚᱡ ᱵᱚᱱ ᱥᱚᱨᱟᱜ ᱢᱟ, ᱟᱵᱚ ᱥᱟᱶᱛᱟ ᱨᱤᱞᱟᱹᱢᱟᱞᱟ ᱫᱚᱦᱚ ᱞᱟᱹᱜᱤᱫ ᱤᱧᱟᱹᱜ ᱱᱚᱣᱟ ᱫᱚ ᱟᱵᱮᱫᱚᱱ᱾ ᱯᱩᱞᱤᱥ ᱠᱚ ᱡᱚᱠᱷᱚᱱ ᱠᱚ ᱫᱤᱛᱤᱭᱚ ᱠᱟᱛᱷᱟ ᱫᱚ ᱦᱩᱭᱩᱜ ᱠᱟᱱᱟ, ᱫᱚᱥᱟᱨ ᱠᱟᱛᱷᱟ ᱚᱱᱮ ᱚᱱᱟ, ᱯᱩᱞᱤᱥ ᱡᱚᱠᱷᱚᱱ ᱠᱚ ᱨᱮᱰ ᱞᱮᱠᱷᱟᱱ ᱛᱚᱠᱷᱚᱱ ᱫᱚ ᱟᱹᱛᱩ ᱦᱚᱲ ᱜᱮᱵᱚᱱ ᱛᱤᱸᱜᱩ ᱫᱟᱨᱟᱢᱟ, ᱚᱱᱮ ᱚᱱᱟ ᱠᱚ, ᱚᱱᱟ ᱠᱟᱛᱷᱟ ᱠᱟᱹᱴᱤᱡ ᱞᱟᱹᱭ ᱛᱟᱵᱚᱱ ᱢᱮ᱾ ᱦᱮᱸ, ᱱᱚᱜᱼᱚᱭ ᱡᱮ ᱟᱵᱚ ᱡᱮᱵᱚᱱ ᱢᱮᱱ ᱮᱫᱟ, ᱚᱱᱮᱠ ᱥᱚᱢᱚᱭ ᱱᱚᱜᱼᱚᱭ ᱵᱚᱨᱛᱚᱢᱟᱱ ᱨᱮ ᱡᱩᱜᱽ ᱨᱮ ᱟᱵᱚ ᱡᱩᱫᱤ ᱵᱚᱱ ᱧᱮᱞᱟ ᱥᱟᱶᱛᱟ ᱨᱮᱱᱟᱜ ᱠᱟᱴᱷᱟᱢᱳ, ᱢᱟᱹᱡᱷᱤ ᱥᱤᱥᱴᱮᱢ, ᱟᱵᱚᱣᱟᱜ ᱛᱮᱦᱮᱧ ᱧᱮᱞ ᱢᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱡᱤᱥᱴᱟᱨ ᱥᱮ ᱟᱱᱨᱮᱡᱤᱥᱴᱟᱨ, ᱱᱚᱣᱟ ᱪᱮᱫᱟᱜ ᱫᱚᱨᱠᱟᱨ ᱮᱱᱟ? ᱛᱮᱦᱮᱧ ᱢᱟᱹᱡᱷᱤ ᱠᱚ ᱚᱱᱟ ᱡᱟᱭᱜᱟ ᱨᱮ ᱵᱟᱹᱱᱩᱜ ᱠᱚᱣᱟ᱾ ᱢᱟᱱᱮ ᱡᱩᱫᱤ ᱠᱳᱱᱳ ᱢᱤᱫᱴᱮᱱ ᱢᱮᱲᱦᱮᱫ ᱡᱩᱫᱤ ᱢᱚᱱᱮ ᱠᱚᱨ ᱥᱟᱵ ᱠᱟᱜ ᱢᱮ ᱢᱩᱨᱪᱷᱟᱹᱣ ᱟᱠᱟᱱᱟ, ᱚᱱᱟ ᱢᱮᱲᱦᱮᱫ ᱡᱩᱫᱤ ᱠᱮᱨᱳᱥᱤᱱᱮᱢ ᱫᱩᱞᱟᱜᱼᱟ, ᱛᱚ ᱚᱱᱟ ᱢᱮᱲᱦᱮᱫ ᱫᱚ ᱚᱱᱟ ᱢᱩᱨᱪᱷᱟ ᱪᱟᱵᱟᱜᱼᱟ᱾ ᱛᱮᱢᱱᱤ ᱚᱱᱟ ᱢᱟᱹᱡᱷᱤ ᱥᱤᱥᱴᱮᱢ, ᱚᱱᱟ ᱫᱚ ᱢᱩᱨᱪᱷᱟᱹᱣ ᱟᱠᱟᱱᱟ᱾ ᱢᱟᱹᱡᱷᱤ ᱯᱟᱨᱜᱟᱱᱟ ᱨᱮᱡᱤᱥᱴᱟᱨ, ᱟᱱᱨᱮᱡᱤᱥᱴᱟᱨ, ᱩᱱᱠᱩ ᱫᱚ ᱚᱱᱟ ᱠᱮᱨᱳᱥᱤᱱ ᱞᱮᱠᱟ ᱚᱱᱟ ᱢᱮᱲᱦᱮᱫ ᱠᱚ ᱥᱟᱯᱷᱟ ᱠᱚ ᱫᱷᱩᱨᱟᱹᱣ ᱮᱱᱟ᱾ ᱛᱟᱨ ᱢᱟᱱᱮ ᱱᱚᱜᱼᱚᱭ ᱡᱮ ᱟᱵᱚᱣᱟᱜ ᱥᱟᱶᱛᱟ ᱥᱚᱢᱟᱡᱽ ᱨᱮ ᱢᱟᱹᱡᱷᱤ ᱯᱟᱨᱜᱟᱱᱟ ᱥᱤᱥᱴᱮᱢ ᱦᱮᱡ ᱮᱱᱟ, ᱨᱮᱡᱤᱥᱴᱟᱨ, ᱟᱱᱨᱮᱡᱤᱥᱴᱟᱨ, ᱠᱤᱱᱛᱩ ᱥᱟᱶᱛᱟ ᱫᱚ ᱢᱟᱱᱮ ᱮᱠᱵᱟᱨᱮ ᱪᱷᱤᱝ ᱪᱷᱟᱹᱛᱩᱨ ᱟᱠᱟᱱᱟ᱾ ᱛᱚᱵᱮ ᱡᱟᱹᱱᱤᱡ ᱱᱚᱣᱟ ᱠᱚ ᱡᱚᱱᱢᱚᱭ ᱦᱟᱛᱟᱣ ᱮᱫᱟ᱾ ᱡᱟᱦᱟᱸᱴᱟᱜ ᱜᱮ ᱢᱤᱫᱴᱮᱱ ᱠᱚᱢᱡᱩᱨᱤᱜᱼᱟ, ᱚᱱᱟ ᱦᱚᱲᱢᱚ ᱡᱩᱫᱤ ᱠᱚᱢᱡᱩᱨᱤᱜᱼᱟ, ᱛᱚ ᱱᱚᱣᱟ ᱯᱮᱪᱷᱚᱱ ᱨᱮ ᱨᱳᱜᱽ ᱩᱰᱩᱠᱚᱜᱼᱟ᱾ ᱛᱚ ᱨᱳᱜᱽ ᱩᱰᱩᱠ ᱞᱮᱱᱠᱷᱟᱱ ᱵᱟᱦᱨᱮ ᱠᱷᱚᱱ ᱚᱱᱠᱟ ᱴᱨᱤᱴᱢᱮᱱᱴ ᱫᱚᱨᱠᱟᱨ ᱢᱮᱱᱟᱜᱼᱟ᱾ ᱛᱚ ᱚᱱᱠᱟᱜᱮ ᱱᱚᱜᱼᱚᱭ ᱡᱮ ᱴᱨᱤᱴᱢᱮᱱᱴ ᱮᱫᱟ ᱠᱚ ᱱᱚᱣᱟ ᱥᱟᱶᱛᱟ ᱥᱚᱢᱟᱡᱽ, ᱟᱵᱚᱣᱟᱜ ᱢᱟᱹᱡᱷᱤ ᱡᱟᱦᱟᱸ ᱛᱤᱱᱟᱹᱜ ᱟᱛᱳ ᱦᱚᱲᱟᱜ ᱢᱟᱹᱡᱷᱤ ᱠᱚ ᱢᱮᱱᱟᱜ ᱠᱚᱣᱟ, ᱤᱧ ᱫᱩᱧ ᱢᱮᱱᱫᱟ, ᱢᱟᱱᱮ ᱱᱚᱝᱠᱟ ᱜᱮ ᱡᱩᱫᱤ, ᱤᱧ ᱫᱩᱧ ᱢᱮᱱᱫᱟ, ᱡᱩᱫᱤ ᱠᱳᱱᱳ ᱡᱟᱭᱜᱟ ᱨᱮ ᱟᱢᱟᱜ ᱚᱱᱠᱟᱱᱟᱜ ᱨᱮᱰ ᱦᱩᱭᱩᱜ ᱠᱟᱱᱟ, ᱚᱱᱠᱟ ᱯᱨᱚᱛᱤᱵᱟᱫ, ᱤᱧ ᱫᱩᱧ ᱢᱮᱱᱫᱟ ᱥᱟᱱᱟᱢ ᱡᱤᱱᱤᱥ ᱨᱮᱜᱮ ᱯᱨᱚᱛᱤᱵᱟᱫ ᱢᱮ, ᱛᱚᱵᱮ ᱛᱚ᱾ ᱟᱨ ᱚᱱᱟᱨᱮ ᱛᱤᱱᱟᱹᱜ ᱜᱟᱱ ᱦᱩᱭᱩᱜ ᱠᱟᱱᱟ, ᱵᱟᱝ ᱦᱩᱭᱩᱜ ᱠᱟᱱᱟ, ᱱᱚᱣᱟ ᱪᱮᱛᱟᱱ ᱦᱚᱸ ᱢᱤᱫᱴᱮᱱ ᱵᱤᱪᱟᱹᱨ ᱫᱚᱨᱠᱟᱨ ᱢᱮᱱᱟᱜᱼᱟ᱾ ᱥᱩᱫᱷᱩ ᱨᱮᱰ ᱮᱫ ᱛᱮ, ᱤᱧ ᱫᱩᱧ ᱢᱮᱱᱫᱟ ᱨᱮᱰ ᱟᱭ ᱪᱟ, ᱤᱧ ᱢᱟᱱᱮ ᱚᱱᱟ ᱡᱟᱭᱜᱟ ᱨᱮᱜᱮ ᱵᱟᱹᱧ ᱪᱟᱞᱟᱜᱼᱟ ᱡᱮ ᱟᱞᱮ ᱫᱚ ᱱᱚᱣᱟ ᱫᱚ ᱢᱤᱫᱴᱮᱱ ᱦᱟᱺᱰᱤ ᱯᱟᱹᱣᱨᱟᱹ ᱟᱹᱠᱷᱨᱤᱧ ᱫᱚ ᱴᱷᱚᱠᱵᱟᱡᱽ ᱠᱟᱱᱟ, ᱥᱚᱱᱚᱛ ᱥᱟᱶᱛᱟ ᱱᱟᱯᱟᱭ ᱫᱚᱦᱚ ᱞᱟᱹᱜᱤᱫ ᱱᱚᱣᱟ ᱫᱚ ᱵᱟᱹᱧ ᱠᱚᱨᱟᱣᱟ᱾ ᱟᱢᱟᱜ ᱨᱮᱰ ᱜᱮ ᱵᱟᱭ ᱦᱤᱡᱩᱜᱼᱟ, ᱟᱡ ᱟᱡ ᱛᱮᱜᱮ ᱟᱵᱚᱣᱟᱜ ᱥᱟᱶᱛᱟ ᱱᱟᱯᱟᱭᱚᱜᱼᱟ᱾ ᱱᱚᱰᱮ ᱡᱩᱫᱤ ᱵᱚᱱ ᱵᱩᱡᱷᱟᱹᱣᱟ, ᱛᱚ ᱩᱱᱟᱹᱜ ᱛᱚᱠᱚ ᱟᱵᱚᱣᱟᱜ ᱢᱟᱱᱮ ᱡᱚᱵᱟᱵ ᱨᱮᱱᱟᱜ ᱠᱟᱛᱷᱟ ᱜᱮ ᱵᱟᱹᱱᱩᱜᱼᱟ᱾ ᱡᱩᱫᱤ ᱵᱚᱱ ᱵᱩᱡᱟ ᱡᱮ ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱚᱱᱠᱟᱱᱟᱜ ᱟᱵᱚ ᱵᱳᱭᱥᱤᱥᱴᱚ ᱠᱚ ᱫᱚᱦᱚ ᱦᱚᱴᱚ ᱟᱠᱟᱫᱟ, ᱱᱚᱣᱟ ᱡᱩᱫᱤ ᱚᱠᱠᱷᱚᱨ ᱚᱠᱠᱷᱚᱨ ᱵᱚᱱ ᱯᱟᱞᱚᱱᱟ, ᱤᱧ ᱫᱩᱧ ᱢᱮᱱᱟ ᱟᱵᱚ ᱡᱟᱦᱟᱸ ᱥᱚᱢᱚᱥᱥᱟ ᱛᱮᱵᱚᱱ ᱜᱟᱞᱢᱟᱨᱟᱜ ᱠᱟᱱᱟ, ᱟᱡ ᱟᱡ ᱛᱮᱜᱮ ᱥᱚᱢᱟᱫᱷᱟᱱᱚᱜᱼᱟ᱾ ᱛᱚ ᱡᱟᱭᱦᱳᱠ, ᱱᱚᱛᱮ ᱡᱩᱫᱤ ᱪᱟᱞᱟᱣ ᱞᱮᱱᱠᱷᱟᱱ ᱟᱢᱫᱟ ᱨᱚᱠᱚᱢ ᱦᱩᱭᱩᱜᱼᱟ᱾ ᱟᱵᱚ ᱡᱩᱫᱤ ᱱᱚᱣᱟ ᱠᱚᱨᱮ ᱫᱚ ᱟᱵᱚ ᱯᱚᱧᱪᱚ ᱛᱚᱯᱥᱤᱞ ᱵᱟᱹᱱᱩᱜᱼᱟ, ᱥᱮ ᱠᱷᱮᱛᱨᱮ ᱟᱵᱚᱨᱮᱱ ᱢᱟᱹᱡᱷᱤ ᱠᱚᱣᱟᱜ ᱚᱱᱠᱟᱱᱟᱜ ᱰᱟᱴ ᱯᱨᱚᱥᱟᱥᱚᱱ ᱪᱮᱛᱟᱱ ᱵᱟᱝ ᱞᱟᱹᱜᱩᱜ ᱛᱟᱦᱮᱱᱟ, ᱧᱮᱞ ᱟᱠᱟᱫᱟ᱾ ᱠᱟᱨᱚᱱ ᱱᱚᱰᱮ ᱫᱚ ᱡᱮᱱᱟᱨᱮᱞ ᱵᱷᱟᱵᱛᱮ ᱥᱟᱱᱟᱢ ᱠᱤᱪᱷᱩ ᱜᱮ ᱱᱚᱰᱮ ᱫᱚ ᱢᱟᱱᱮ ᱵᱮᱵᱚᱦᱟᱨᱚᱜ ᱠᱟᱱᱟ᱾ ᱥᱮ ᱠᱷᱮᱛᱨᱮ ᱟᱵᱚᱣᱟᱜ ᱚᱱᱟ ᱡᱟᱦᱟᱸ ᱵᱚᱱ ᱢᱮᱱᱮᱫ, ᱟᱵᱚᱣᱟᱜ ᱩᱱᱠᱩᱣᱟᱜ ᱡᱟᱦᱟᱸ ᱟᱹᱭᱤᱱ, ᱩᱱᱠᱩ ᱡᱟᱦᱟᱸ ᱢᱮᱱ ᱨᱮᱱᱟᱜ ᱦᱚᱠᱫᱟᱨ, ᱚᱱᱠᱟᱱ ᱠᱤᱱᱛᱩ ᱵᱟᱹᱱᱩᱜ ᱛᱟᱠᱚᱣᱟ᱾ ᱛᱟᱦᱞᱮ ᱱᱚᱰᱮ ᱢᱮᱱ ᱠᱟᱛᱮ ᱦᱚᱸ ᱢᱤᱫᱴᱮᱱ ᱚᱸᱰᱮ ᱠᱮᱥ ᱰᱤᱵᱮᱴ ᱨᱮ ᱪᱟᱞᱟᱜ ᱠᱟᱱᱟ, ᱦᱚᱭᱛᱳ ᱠᱮᱥ ᱟᱫᱮᱭᱟ ᱠᱚ, ᱡᱟᱦᱟᱸᱭ ᱵᱤᱨᱳᱫᱷᱟᱭ ᱩᱱᱤ ᱠᱚ ᱠᱮᱥ ᱟᱫᱮᱭᱟ᱾ ᱛᱟᱦᱞᱮ ᱱᱚᱜᱼᱚ ᱱᱚᱝᱠᱟ ᱠᱟᱛᱮ ᱢᱤᱫᱴᱮᱱ ᱮᱢᱚᱱ ᱡᱟᱭᱜᱟ ᱨᱮᱵᱚᱱ ᱯᱟᱲᱟᱣ ᱟᱠᱟᱱᱟ, ᱢᱟᱱᱮ ᱥᱟᱶᱛᱟ ᱟᱨ ᱢᱤᱫᱴᱮᱱ ᱥᱚᱨᱠᱟᱨ ᱥᱟᱶ ᱥᱟᱶᱛᱮ ᱱᱚᱜᱼᱚ ᱱᱚᱣᱟ ᱛᱟᱞᱟᱨᱮ ᱟᱵᱚᱣᱟᱜ ᱵᱟᱝ ᱥᱚᱨᱠᱟᱨᱟᱜ ᱱᱤᱭᱚᱢ ᱱᱤᱛᱤ ᱛᱮᱢ ᱪᱟᱞᱟᱜ, ᱵᱟᱝ ᱫᱚ ᱟᱵᱚᱣᱟᱜ ᱱᱤᱭᱚᱢ ᱱᱤᱛᱤ ᱛᱮᱢ ᱪᱟᱞᱟᱜ, ᱢᱟᱱᱮ ᱠᱤᱱᱛᱩ ᱮᱢᱚᱱ ᱢᱤᱫᱴᱮᱱ ᱯᱚᱨᱤᱥᱛᱷᱤᱛᱤ ᱨᱮᱵᱚᱱ ᱯᱟᱲᱟᱣ ᱟᱠᱟᱱᱟ, ᱠᱤᱪᱷᱩ ᱠᱤᱪᱷᱩ ᱡᱤᱱᱤᱥ ᱫᱚ ᱢᱟᱱᱮ ᱟᱵᱚ ᱫᱮᱭᱟ ᱞᱟᱜᱟᱣ ᱵᱚᱱᱟ᱾ ᱱᱤᱛᱚᱜ ᱵᱚᱨᱛᱚᱢᱟᱱ ᱡᱚᱛᱚ ᱡᱩᱫᱤ ᱵᱚᱱ ᱥᱟᱵ ᱫᱚᱦᱚᱭᱟ, ᱟᱵᱚ ᱦᱚᱸ ᱠᱤᱱᱛᱩ ᱵᱟᱵᱚᱱ ᱢᱟᱱᱮ ᱵᱟᱧᱪᱟᱣ ᱫᱟᱲᱮᱭᱟᱜᱼᱟ᱾ ᱡᱮᱢᱚᱱ ᱱᱤᱛᱚᱜ ᱟᱵᱚᱣᱟᱜ ᱱᱚᱣᱟ ᱵᱚᱨᱥᱟ ᱥᱤᱡᱤᱱ ᱯᱟᱨᱚᱢᱮᱱᱟ, ᱪᱟᱛᱚᱢ ᱟᱛᱮ ᱵᱚᱱ ᱫᱟᱬᱟ ᱵᱟᱲᱟ ᱠᱮᱫᱟ, ᱟᱵᱚ ᱯᱩᱥ ᱵᱚᱸᱜᱟ ᱦᱤᱡᱩᱜᱼᱟ, ᱚᱱᱠᱟ ᱜᱮ ᱠᱟᱱᱛᱷᱟ ᱥᱮ ᱯᱤᱪᱷᱚᱲᱤ ᱟᱛᱮ ᱵᱟᱦᱨᱮ ᱫᱟᱬᱟᱱ ᱵᱚᱱ ᱪᱟᱞᱟᱜᱼᱟ, ᱯᱮᱲᱟ ᱚᱲᱟᱜ ᱵᱚᱱ ᱪᱟᱞᱟᱜᱼᱟ᱾ ᱱᱚᱜᱼᱚ ᱱᱚᱝᱠᱟ ᱡᱩᱫᱤ ᱵᱟᱵᱚᱱ ᱵᱩᱡᱽ ᱫᱟᱲᱮᱭᱟᱜᱼᱟ, ᱥᱟᱶᱛᱟ ᱥᱚᱢᱟᱡᱽ ᱠᱤᱱᱛᱩ ᱟᱵᱚ ᱵᱟᱵᱚᱱ ᱴᱮᱠᱟᱣ ᱫᱟᱨᱟᱢ ᱫᱟᱲᱮᱭᱟᱜᱼᱟ᱾ ᱢᱤᱫᱴᱮᱡ ᱡᱤᱱᱤᱥ ᱪᱮᱛᱟᱱ ᱨᱮ, ᱢᱤᱫᱴᱮᱡ ᱡᱤᱱᱤᱥ ᱨᱮ ᱰᱤᱵᱮᱴ ᱫᱚᱦᱚ ᱠᱟᱛᱮ ᱢᱟᱱᱮ ᱟᱵᱚ ᱛᱤᱥ ᱦᱚᱸ ᱚᱱᱟ ᱨᱮᱱᱟᱜ ᱩᱛᱛᱚᱨ ᱵᱟᱢ ᱧᱟᱢᱟ᱾ ᱠᱟᱨᱚᱱ ᱚᱱᱟ ᱨᱮᱱᱟᱜ ᱵᱤᱵᱷᱤᱱᱱᱚ ᱨᱚᱠᱚᱢ ᱥᱚᱯᱚᱠᱠᱷᱚ ᱵᱤᱯᱚᱠᱠᱷᱚ ᱛᱟᱦᱮᱱ ᱜᱮᱭᱟ, ᱩᱛᱛᱚᱨ ᱫᱚ ᱛᱟᱦᱮᱱ ᱜᱮᱭᱟ, ᱠᱤᱱᱛᱩ ᱚᱠᱟᱴᱟᱜ ᱛᱮ ᱟᱵᱚᱣᱟᱜ ᱥᱚᱢᱟᱡᱽ ᱵᱷᱟᱹᱞᱟᱹᱭᱚᱜᱼᱟ, ᱱᱚᱣᱟ ᱠᱤᱱᱛᱩ ᱟᱵᱚ ᱱᱚᱣᱟ ᱥᱟᱱᱟᱢ ᱦᱚᱲ ᱴᱷᱮᱱ ᱜᱮ᱾ ᱚᱱᱟ ᱦᱚᱛᱮᱡ ᱛᱮ ᱢᱮᱱ ᱜᱟᱱᱚᱜ ᱠᱟᱱᱟ, ᱢᱮᱱ ᱦᱩᱭᱩᱜ ᱠᱟᱱᱟ ᱡᱮ ᱫᱤᱥᱚᱢ ᱦᱚᱲ ᱴᱷᱮᱱ ᱱᱚᱣᱟ ᱟᱲᱟᱜ ᱦᱩᱭᱩᱜ ᱠᱟᱱᱟ, ᱱᱚᱣᱟ ᱠᱩᱠᱞᱤ ᱨᱮᱱᱟᱜ ᱩᱛᱛᱚᱨ ᱟᱵᱚ ᱫᱤᱥᱚᱢ ᱦᱚᱲ ᱢᱟ ᱵᱤᱪᱟᱹᱨ ᱛᱟᱵᱚᱱ ᱯᱮ᱾ ᱱᱤᱥᱪᱚᱭ ᱱᱚᱣᱟ ᱵᱚᱱ ᱵᱤᱪᱟᱹᱨ ᱞᱮᱠᱷᱟᱱ ᱱᱚᱣᱟ ᱨᱮᱱᱟᱜ ᱠᱤᱱᱛᱩ ᱠᱩᱠᱞᱤ ᱨᱮᱱᱟᱜ ᱩᱛᱛᱚᱨ ᱵᱚᱱ ᱧᱟᱢᱟ, ᱦᱚᱨ ᱰᱟᱦᱟᱨ ᱵᱚᱱ ᱧᱟᱢᱟ᱾ ᱡᱟᱦᱟᱸ ᱞᱮᱠᱟᱱᱟᱜ ᱱᱚᱜᱼᱚᱭ ᱡᱮ ᱟᱵᱚ ᱱᱚᱣᱟ ᱪᱮᱱᱮᱞ ᱜᱚᱢᱠᱮ ᱯᱨᱚᱥᱱᱚᱭᱮᱫᱼᱟ, ᱱᱚᱣᱟ ᱨᱮᱱᱟᱜ ᱩᱛᱛᱚᱨ ᱠᱤᱱᱛᱩ ᱟᱵᱚ ᱵᱚᱱ ᱮᱠᱵᱟᱨᱮ ᱱᱤᱝᱠᱟᱱ ᱦᱚᱲ ᱵᱟᱝ ᱮᱢ ᱠᱟᱛᱮ ᱫᱤᱥᱚᱢ ᱦᱚᱲ ᱠᱚ ᱦᱟᱛᱮ ᱠᱚ ᱮᱢᱟ᱾ ᱤᱧᱟᱹᱜ ᱫᱚ ᱱᱚᱣᱟ ᱟᱭ ᱩᱢᱟᱹᱱ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱵᱟᱱᱟᱨ ᱢᱟᱱᱚᱛᱟᱱ ᱜᱚᱢᱠᱮ ᱠᱤᱱ ᱩᱱ ᱜᱷᱟᱹᱲᱤᱡ ᱥᱚᱢᱚᱭ ᱮᱢ ᱦᱚᱛᱮᱡ ᱛᱮ᱾ ᱟᱹᱰᱤ ᱜᱷᱟᱹᱲᱤᱡ ᱵᱚᱱ ᱨᱚᱯᱚᱲ ᱜᱟᱯᱟᱞᱢᱟᱨᱟᱣ ᱮᱱᱟ᱾ ᱟᱨ ᱡᱟᱦᱟᱸᱭ ᱠᱚ ᱧᱮᱧᱮᱞᱤᱭᱟᱹ ᱠᱚ, ᱱᱩᱠᱩ ᱠᱚᱴᱷᱮᱱ ᱱᱮᱦᱚᱨ ᱛᱟᱦᱮᱱ ᱠᱟᱱᱟ, ᱤᱧ ᱯᱟᱥᱴᱟ ᱥᱮᱫ ᱠᱷᱚᱱ ᱦᱚᱸ, ᱫᱟ ᱦᱩᱞ ᱱᱤᱭᱩᱡᱽ ᱯᱟᱥᱴᱟ ᱥᱮᱫ ᱠᱷᱚᱱ ᱦᱚᱸ, ᱟᱵᱚ ᱧᱩ ᱡᱚᱢ ᱨᱮᱫᱚ ᱢᱟᱱᱟ ᱵᱟᱹᱱᱩᱜᱼᱟ ᱱᱤᱛ ᱫᱷᱟᱹᱨᱤᱡ ᱫᱚ, ᱢᱮᱱᱠᱷᱟᱱ ᱵᱷᱟᱹᱞᱤ ᱵᱟᱹᱲᱤᱡ ᱟᱵᱚ ᱵᱚᱱ ᱟᱸᱡᱚᱢ ᱠᱮᱫᱟ, ᱵᱷᱟᱹᱞᱤ ᱵᱟᱹᱲᱤᱡ ᱟᱵᱚ ᱵᱚᱱ ᱵᱤᱪᱟᱹᱨ ᱫᱟᱲᱮᱭᱟᱜ ᱠᱟᱱ ᱜᱮᱭᱟ᱾ ᱮᱱᱛᱮ ᱨᱮᱦᱚᱸ ᱟᱵᱚ ᱵᱚᱱ ᱩᱱᱟᱹᱜ ᱵᱚᱱ ᱧᱩ ᱡᱚᱢ ᱮᱫᱟ, ᱥᱟᱶᱛᱟ ᱥᱚᱢᱟᱡᱽ ᱵᱚᱱ ᱰᱩᱵᱩᱡ ᱮᱫᱟ, ᱥᱚᱝᱥᱟᱨ ᱠᱚᱵᱚᱱ ᱰᱩᱵᱩᱡ ᱮᱫᱟ, ᱪᱷᱤᱛᱤᱨ ᱵᱤᱛᱤᱨᱚᱜ ᱠᱟᱱᱟ ᱵᱚᱱ, ᱜᱚᱡ ᱟᱫᱚᱜ ᱠᱟᱱᱟ ᱵᱚᱱ, ᱟᱵᱚᱨᱮᱱ ᱱᱤᱡᱮᱨᱮᱱ ᱵᱟᱹᱦᱩ ᱠᱚᱜᱮ ᱛᱟᱞᱟᱢᱟᱞᱟ ᱩᱢᱮᱨ ᱨᱮᱵᱚᱱ ᱨᱟᱺᱰᱤ ᱦᱚᱴᱚ ᱠᱟᱠᱚ ᱠᱟᱱᱟ, ᱜᱤᱫᱟᱹᱨ ᱯᱤᱫᱟᱹᱨ ᱠᱚᱵᱚᱱ ᱦᱟᱞᱮ ᱰᱟᱞᱮ ᱦᱚᱴᱚ ᱠᱟᱠᱚ ᱠᱟᱱᱟ, ᱮᱱᱛᱮ ᱨᱮᱦᱚᱸ ᱵᱚᱱ ᱧᱩᱭᱮᱫ ᱜᱮᱭᱟ ᱦᱟᱺᱰᱤ ᱯᱟᱹᱣᱨᱟᱹ᱾ ᱟᱫᱚ ᱫᱮᱱ ᱟᱫᱚ ᱵᱩᱡᱷᱟᱹᱜ ᱛᱟᱵᱚᱱ ᱢᱟ, ᱫᱮᱱ ᱫᱤᱥ ᱦᱩᱫᱤᱥᱚᱜ ᱛᱟᱵᱚᱱ ᱢᱟ, ᱫᱮᱱ ᱱᱚᱣᱟ ᱠᱚᱫᱚ ᱟᱫᱚ ᱵᱟᱹᱭ ᱵᱟᱹᱭ ᱛᱮ ᱡᱟᱦᱟᱸ ᱠᱚ ᱥᱚᱛᱨᱩᱜᱷᱚᱱ ᱜᱚᱢᱠᱮ ᱢᱩᱪᱟᱹᱫ ᱨᱮ ᱢᱮᱱ ᱠᱮᱫ ᱞᱮᱠᱟ, ᱡᱟᱦᱟᱸ ᱠᱚ ᱵᱟᱹᱲᱤᱡ ᱡᱤᱱᱤᱥ, ᱱᱚᱣᱟ ᱫᱚ ᱫᱮᱭᱟᱭ ᱢᱮ᱾ ᱨᱤᱛᱩ ᱡᱟᱦᱟᱸ ᱞᱮᱠᱟ ᱯᱚᱨᱤᱵᱚᱨᱛᱚᱱᱚᱜᱼᱟ, ᱚᱱᱠᱟ ᱜᱮ ᱟᱵᱚ ᱦᱚᱸ ᱯᱚᱨᱤᱵᱚᱨᱛᱚᱱ ᱦᱩᱭᱩᱜ ᱞᱟᱹᱠᱛᱤ ᱠᱟᱱᱟ᱾ ᱟᱢ ᱯᱩᱥ ᱵᱚᱸᱜᱟᱢ ᱩᱭᱩ ᱟᱠᱟᱱᱟ, ᱠᱟᱱᱛᱷᱟ ᱛᱮᱢ ᱩᱭᱩ ᱟᱠᱟᱱᱟ, ᱥᱳᱭᱮᱴᱟᱨ ᱮᱢ ᱦᱚᱨᱚᱜ ᱟᱠᱟᱫᱟ, ᱟᱢ ᱵᱟᱹᱭᱥᱟᱹᱠᱷ ᱵᱚᱸᱜᱟ ᱫᱷᱟᱹᱨᱤᱡ ᱟᱢ ᱚᱱᱟ ᱠᱟᱱᱛᱷᱟ ᱵᱟᱢ ᱩᱭᱩ ᱫᱟᱲᱮᱭᱟᱜᱼᱟ, ᱥᱮ ᱚᱱᱟ ᱯᱤᱪᱷᱚᱲᱤ ᱵᱟᱢ ᱩᱭᱩ ᱫᱟᱲᱮᱭᱟᱜᱼᱟ, ᱟᱢ ᱥᱳᱭᱮᱴᱟᱨ ᱵᱟᱢ ᱦᱚᱨᱚᱜ ᱫᱟᱲᱮᱭᱟᱜᱼᱟ᱾ ᱛᱟᱦᱞᱮ ᱱᱚᱜᱼᱚ ᱱᱚᱣᱟ ᱠᱚ ᱡᱮᱢᱚᱱ ᱨᱤᱛᱩ ᱨᱮ ᱯᱚᱨᱤᱵᱚᱨᱛᱚᱱ ᱞᱟᱜᱟᱜ ᱠᱟᱱᱟ, ᱚᱱᱠᱟ ᱜᱮ ᱟᱵᱚ ᱦᱚᱸ ᱯᱚᱨᱤᱵᱚᱨᱛᱚᱱ ᱦᱩᱭᱩᱜ ᱫᱚᱨᱠᱟᱨ ᱠᱟᱱᱟ, ᱡᱩᱜᱽ ᱥᱟᱶᱛᱮ ᱡᱩᱜᱽ ᱵᱚᱫᱚᱞ ᱠᱟᱛᱮ ᱛᱟᱲᱟᱢ ᱞᱟᱹᱠᱛᱤ ᱠᱟᱱᱟ᱾ ᱢᱟ ᱮᱱᱠᱷᱟᱱ ᱵᱟᱹᱲᱤᱡ ᱡᱤᱱᱤᱥ ᱠᱚᱫᱚ ᱵᱚᱱ ᱫᱮᱭᱟᱭᱟ ᱟᱨ ᱵᱷᱟᱹᱞᱤᱭᱟᱜ ᱠᱚᱫᱚ ᱵᱚᱱ ᱟᱯᱱᱟᱨᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱛᱮᱦᱮᱧᱟᱜ ᱜᱟᱯᱟᱞᱢᱟᱨᱟᱣ ᱫᱚ ᱱᱚᱰᱮ ᱢᱩᱪᱟᱹᱫ ᱦᱩᱭᱩᱜ ᱠᱟᱱᱟ᱾ ᱵᱟᱱᱟᱨ ᱜᱚᱢᱠᱮ ᱜᱮ ᱢᱟᱱᱚᱛ ᱡᱚᱦᱟᱨ᱾